ᱟᱨ ᱵᱟᱠᱷᱟᱡ ᱟᱢ ᱚᱱᱟ 10 ᱦᱩᱠᱩᱢ ᱠᱷᱚᱡ ᱵᱟᱨᱦᱮ ᱪᱟᱞᱟᱜ ᱢᱮ, 10 ᱦᱩᱠᱩᱢ ᱫᱚ ᱢᱤᱫᱴᱮᱡ ᱦᱚᱸ ᱟᱞᱚᱢ ᱯᱟᱸᱡᱟᱭᱟ, ᱪᱮᱫ ᱦᱚᱸ ᱟᱞᱚᱢ ᱯᱟᱸᱡᱟᱭᱟ, ᱚᱱᱟ 10 ᱦᱩᱠᱩᱢ ᱫᱚ ᱚᱱᱟ ᱠᱷᱚᱡ ᱠᱷᱤᱞᱟᱯ ᱪᱟᱞᱟᱜ ᱢᱮ, ᱟᱨ ᱡᱤᱥᱩᱣᱟᱜ ᱧᱩᱛᱩᱢ ᱠᱟᱹᱴᱷᱤᱱ ᱧᱩᱢ ᱧᱩᱢ ᱢᱮ, ᱢᱮᱱᱠᱷᱟᱡ ᱫᱷᱚᱨᱚᱢ ᱫᱚ ᱛᱤᱥ ᱦᱚᱸ ᱵᱟᱝ ᱦᱩᱭᱩᱜ ᱛᱟᱢᱟ᱾ ᱵᱟᱝ ᱦᱩᱭᱩᱜᱼᱟ᱾ ᱦᱳᱭ, ᱦᱳᱭ, ᱚᱱᱟᱴᱟᱜ ᱡᱤᱱᱤᱥ ᱵᱩᱡᱷᱟᱹᱣ ᱢᱮ ᱟᱢ᱾ ᱟᱫᱚ ᱚᱱᱟ ᱤᱭᱟᱹᱛᱮ ᱤᱧ ᱚᱠᱟᱢ ᱠᱩᱞᱤ ᱠᱤᱫᱤᱧ, ᱤᱧ ᱚᱠᱟ ᱫᱷᱚᱨᱚᱢ ᱨᱮ ᱢᱤᱱᱟᱹᱧᱟ, ᱫᱷᱚᱨᱚᱢ ᱡᱤᱱᱤᱥ ᱫᱚ ᱮᱴᱟᱜᱟᱜ ᱠᱟᱱᱟ᱾ ᱟᱨ ᱚᱠᱟ ᱤᱧ ᱡᱟᱹᱛ ᱛᱮᱭᱟᱜ ᱫᱚ ᱱᱚᱛᱮ ᱫᱚᱧ ᱦᱚᱲ ᱠᱟᱱᱟ, ᱥᱟᱱᱛᱟᱞ ᱦᱚᱯᱚᱱ ᱠᱟᱹᱱᱟᱹᱧ᱾ ᱥᱟᱱᱛᱟᱞ ᱟᱫᱚ ᱪᱤᱞᱤ ᱫᱮᱵᱚᱛᱟᱢ ᱰᱚᱵᱚᱜ ᱟᱠᱚ ᱛᱮᱜᱮ ᱟᱢ ᱫᱚ? ᱦᱮᱸ? ᱪᱤᱞᱤ ᱫᱮᱵᱚᱛᱟᱢ ᱰᱚᱵᱚᱜ ᱟᱠᱚ ᱜᱮᱭᱟ? ᱰᱚᱵᱚᱜ ᱫᱚ ᱩᱱᱤ, ᱚᱠᱚᱭ ᱪᱟᱸᱫᱚ ᱠᱟᱱᱟᱭ, ᱚᱠᱚᱭ ᱢᱤᱫᱴᱮᱡ ᱪᱟᱸᱫᱚ ᱠᱟᱱᱟᱭ, ᱩᱱᱤᱧ ᱰᱚᱵᱚᱜ ᱟᱭᱟ᱾ ᱟᱫᱚ ᱪᱮᱫᱟᱜ, ᱱᱚᱜᱼᱚᱭ ᱟᱭᱢᱟ ᱦᱚᱲᱤᱧ ᱟᱸᱡᱚᱢ ᱟᱠᱟᱫ ᱠᱚᱣᱟ, ᱚᱠᱚᱭ ᱫᱚ ᱢᱟᱨᱟᱝ ᱵᱩᱨᱩᱭ ᱰᱚᱵᱚᱜ ᱟᱭᱟ, ᱚᱠᱚᱭ ᱫᱚ ᱡᱟᱦᱮᱨ ᱟᱭᱳ, ᱚᱠᱚᱭ ᱫᱚ ᱞᱤᱴᱟᱹ ᱜᱚᱲᱚᱢ ᱵᱟ᱾ ᱟᱨᱮ, ᱟᱭᱢᱟ ᱦᱚᱲ ᱫᱚ ᱞᱟᱠᱷᱚ ᱠᱚᱨᱚᱲᱟ, ᱦᱟᱱᱟ ᱠᱟᱱᱟ, ᱱᱚᱣᱟ ᱠᱟᱱᱟ, ᱢᱮᱱᱠᱷᱟᱱ ᱚᱱᱟ ᱫᱚ ᱵᱟᱝ ᱠᱟᱱᱟ᱾ ᱤᱧ ᱫᱚ ᱢᱟᱹᱡᱷᱤ ᱛᱷᱟᱱ ᱨᱮᱧ ᱪᱟᱞᱟᱜᱼᱟ᱾ ᱦᱮᱸ᱾ ᱚᱸᱰᱮ ᱦᱚᱸ ᱩᱱᱤ ᱪᱟᱸᱫᱚ ᱚᱠᱚᱭ ᱠᱟᱱᱟᱭ ᱥᱤᱥᱤᱨᱡᱟᱹᱣᱤᱡ, ᱩᱱᱤᱧ ᱰᱚᱵᱚᱜ ᱟᱭᱟ᱾ ᱡᱟᱦᱮᱨ ᱛᱷᱟᱱ ᱨᱮᱧ ᱪᱟᱞᱟᱜᱼᱟ, ᱡᱟᱦᱮᱨ ᱛᱷᱟᱱ ᱨᱮᱦᱚᱸ ᱩᱱᱤ ᱜᱮ ᱢᱮᱱᱟᱭᱟ, ᱚᱠᱚᱭ ᱫᱚᱭ ᱥᱤᱥᱤᱨᱡᱟᱹᱣᱤᱡ ᱠᱟᱱᱟ, ᱚᱠᱚᱭ ᱟᱵᱚᱭ ᱥᱤᱨᱡᱟᱹᱣ ᱟᱠᱟᱫ ᱵᱚᱱ, ᱚᱸᱰᱮ ᱦᱚᱸ ᱩᱱᱤ ᱜᱮ ᱢᱮᱱᱟᱭᱟ ᱟᱨ ᱩᱱᱤ ᱜᱤᱧ ᱰᱚᱵᱚᱜ ᱟᱭᱟ᱾ ᱟᱨ ᱡᱟᱦᱟᱸᱭᱟᱜ ᱧᱮᱞ ᱨᱮᱫᱚ ᱟᱢ ᱤᱧᱮᱢ ᱧᱮᱞᱮᱧᱟ, ᱚᱠᱚᱭ ᱦᱩᱱᱤ ᱰᱚᱵᱚᱜ ᱟᱭ ᱠᱟᱱᱟ, ᱱᱩᱭᱮ ᱰᱚᱵᱚᱜ ᱟᱭ ᱠᱟᱱᱟ, ᱚᱱᱟ ᱨᱮᱭᱟᱜ ᱠᱟᱛᱷᱟ ᱫᱚ ᱮᱱᱛᱮ ᱟᱢ ᱫᱚ ᱪᱮᱫ ᱞᱮᱠᱟᱢ ᱧᱮᱞᱮᱧᱟ, ᱚᱱᱟ ᱫᱚ ᱟᱢᱟᱜ ᱵᱮᱯᱟᱨ᱾ ᱢᱮᱱᱠᱷᱟᱱ ᱤᱧ ᱫᱚ ᱚᱠᱚᱭ ᱠᱟᱱᱟᱭ ᱥᱤᱥᱤᱨᱡᱟᱹᱣᱤᱡ, ᱚᱠᱚᱭ ᱢᱤᱫᱴᱮᱱ ᱪᱟᱸᱫᱚ, ᱡᱚᱛᱚ ᱦᱚᱲ ᱨᱮᱱ ᱪᱟᱸᱫᱚ, ᱥᱟᱱᱟᱢ ᱢᱟᱱᱣᱟ ᱨᱮᱱ ᱪᱟᱸᱫᱚ, ᱥᱟᱱᱟᱢ ᱡᱟᱱᱣᱟᱨ ᱨᱮᱱ ᱪᱟᱸᱫᱚ, ᱚᱠᱚᱭ ᱫᱷᱟᱹᱨᱛᱤ ᱥᱤᱨᱡᱟᱹᱣ ᱠᱮᱫ, ᱩᱱᱤ ᱢᱤᱫᱴᱮᱡ ᱪᱟᱸᱫᱚ, ᱩᱱᱤᱜᱤᱧ ᱰᱚᱵᱚᱜ ᱟᱭᱟ᱾ ᱟᱸᱡᱚᱢ ᱢᱮ, ᱪᱟᱦᱮ ᱫᱚ, ᱦᱳᱭ, ᱦᱚᱲ ᱦᱚᱯᱚᱱ ᱠᱟᱱ ᱤᱭᱟᱹᱛᱮᱧ, ᱥᱟᱱᱛᱷᱟᱞ ᱦᱚᱯᱚᱱ ᱠᱟᱱ ᱛᱮᱧ, ᱟᱞᱮᱭᱟᱜ ᱟᱥᱛᱷᱟᱱ, ᱚᱠᱟ ᱥᱟᱱᱛᱟᱞ ᱦᱚᱯᱚᱱᱟᱜ ᱟᱥᱛᱷᱟᱱ ᱢᱟᱹᱡᱷᱤ ᱛᱷᱟᱱ ᱠᱚ ᱵᱮᱱᱟᱣ ᱟᱠᱟᱫ, ᱚᱸᱰᱮ ᱢᱟᱹᱡᱷᱤ ᱛᱷᱟᱱ ᱨᱮᱜᱮ ᱩᱱᱤ ᱪᱟᱸᱫᱚ ᱜᱤᱧ ᱰᱚᱵᱚᱜ ᱟᱭᱟ, ᱚᱠᱚᱭ ᱫᱚᱭ ᱥᱤᱨᱡᱟᱹᱣ ᱟᱠᱟᱫ ᱫᱷᱟᱹᱨᱛᱤ, ᱚᱠᱚᱭ ᱤᱧᱮ ᱥᱤᱨᱡᱟᱹᱣ ᱟᱠᱟᱫᱤᱧ ᱟᱨ ᱡᱚᱛᱚ ᱦᱚᱲᱮ ᱥᱤᱨᱡᱟᱹᱣ ᱟᱠᱟᱫ ᱠᱚ, ᱩᱱᱤᱜᱤᱧ ᱰᱚᱵᱚᱜ ᱟᱭᱟ᱾ ᱡᱟᱦᱮᱨ ᱛᱷᱟᱱ ᱨᱮᱧ ᱪᱟᱞᱟᱜᱼᱟ, ᱡᱟᱦᱮᱨ ᱛᱷᱟᱱ ᱨᱮᱦᱚᱸ ᱩᱱᱤᱜᱤᱧ ᱰᱚᱵᱚᱜ ᱟᱭᱟ, ᱚᱠᱚᱭ ᱫᱚ ᱟᱵᱚᱭ ᱥᱤᱨᱡᱟᱹᱣ ᱟᱠᱟᱫ ᱵᱚᱱ ᱡᱚᱛᱚ ᱦᱚᱲ, ᱟᱨ ᱤᱧ ᱦᱚᱸᱭ ᱥᱤᱨᱡᱟᱹᱣ ᱟᱠᱟᱫᱤᱧ ᱟᱨ ᱥᱟᱱᱟᱢᱟᱜ ᱮ ᱥᱤᱨᱡᱟᱹᱣ ᱟᱠᱟᱫ᱾ ᱟᱨ ᱟᱢ ᱫᱚ ᱱᱤᱛ, ᱟᱨ ᱟᱢ ᱫᱚᱢ ᱞᱟᱹᱭᱟᱹᱧᱟ ᱢᱟᱨᱟᱝ ᱵᱩᱨᱩ ᱟᱨ ᱥᱮ ᱡᱟᱦᱟᱸᱭ ᱢᱟᱨᱟᱝ ᱵᱩᱨᱩ ᱥᱮ ᱪᱤᱞᱤ ᱵᱩᱨᱩ ᱠᱚᱪᱚ, ᱱᱚᱣᱟ ᱡᱟᱦᱟᱱ ᱵᱩᱨᱩ ᱫᱚ ᱵᱟᱝ, ᱮᱠᱮᱱ ᱪᱟᱦᱮ ᱫᱚ ᱢᱟᱨᱟᱝ ᱵᱩᱨᱩᱢ ᱢᱮᱛᱟᱭ, ᱪᱟᱦᱮ ᱫᱚ ᱡᱟᱦᱟᱸᱴᱟᱜ ᱜᱮᱢ ᱢᱮᱛᱟᱭ, ᱮᱱᱦᱚᱸ ᱢᱤᱫᱴᱮᱡ ᱜᱮᱭᱟᱭ ᱪᱟᱸᱫᱚ, ᱡᱚᱛᱚ ᱦᱚᱲ ᱨᱮᱱ ᱪᱟᱸᱫᱚ ᱤᱱᱤ ᱠᱟᱱ ᱜᱮᱭᱟ᱾ ᱟᱞᱟᱜᱽ ᱟᱞᱟᱜᱽ ᱪᱟᱸᱫᱚ ᱫᱚ ᱵᱟᱹᱱᱩᱜ ᱠᱚᱣᱟ᱾ ᱥᱮ ᱟᱢᱟᱜ ᱦᱩᱫᱤᱥ ᱨᱮ ᱟᱞᱟᱜᱽ ᱟᱞᱟᱜᱽ ᱢᱮᱱᱟᱜ ᱠᱚᱣᱟ? ᱠᱷᱨᱤᱥᱪᱟᱱ ᱨᱮᱱ ᱡᱩᱫᱟᱹ ᱢᱮᱱᱟᱜ ᱠᱚᱣᱟ, ᱢᱩᱥᱞᱟᱹ ᱨᱮᱱ ᱡᱩᱫᱟᱹ, ᱦᱤᱱᱫᱩ ᱨᱮᱱ ᱡᱩᱫᱟᱹ, ᱥᱟᱱᱛᱟᱞ ᱦᱚᱯᱚᱱ ᱨᱮᱱ ᱡᱩᱫᱟᱹ᱾ ᱵᱟᱝ, ᱚᱱᱟ ᱢᱤᱫᱴᱮᱡ ᱜᱮ ᱢᱮᱱᱟᱭᱟ᱾ ᱦᱳᱭ, ᱦᱳᱭ, ᱩᱱᱤ ᱢᱤᱫᱴᱮᱡ, ᱚᱠᱚᱭ ᱢᱤᱫᱴᱮᱡ ᱢᱮᱱᱟᱭ, ᱩᱱᱤ ᱜᱮ ᱤᱧ ᱫᱚᱧ ᱰᱚᱵᱚᱜ ᱟᱭ ᱠᱟᱱᱟ᱾ ᱟᱸᱡᱚᱢ ᱢᱮ, ᱱᱚᱜᱼᱚᱭ ᱩᱱᱠᱩ ᱨᱟᱢ ᱞᱚᱠᱠᱷᱚᱱ ᱛᱟᱹᱠᱤᱱᱟᱜ, ᱩᱱᱠᱤᱱᱟᱜ ᱵᱷᱩᱞ ᱦᱚᱸᱧ ᱧᱟᱢ ᱫᱟᱭ, ᱦᱮᱸ, ᱠᱨᱤᱥᱱᱚ ᱵᱚᱸᱜᱟ ᱦᱚᱸ ᱵᱷᱩᱞᱤᱧ ᱧᱟᱢ ᱫᱟ᱾ ᱛᱟᱨᱯᱚᱨᱮ ᱟᱨᱮ, ᱱᱚᱛᱮ ᱟᱸᱡᱚᱢ ᱢᱮ, ᱟᱢ ᱮᱴᱟᱜ ᱦᱚᱲᱟᱜ ᱵᱷᱩᱞ ᱨᱮᱭᱟᱜ ᱫᱚ ᱪᱮᱫᱟᱜ ᱮᱢ ᱪᱟᱞᱟᱜ ᱠᱟᱱᱟ? ᱩᱱᱠᱩ ᱫᱚᱠᱚ ᱪᱮᱫ ᱠᱚ ᱵᱷᱩᱞ ᱠᱮᱫ ᱥᱮᱠᱚ ᱪᱤᱠᱟ ᱠᱮᱫ, ᱚᱱᱟ ᱥᱚᱸᱜᱮ ᱫᱚ ᱟᱢ ᱫᱚᱢ ᱪᱮᱫᱟᱜ ᱪᱟᱞᱟᱜ ᱠᱟᱱᱟ? ᱩᱱᱠᱩᱣᱟᱜ ᱵᱷᱩᱞ ᱥᱮᱸᱫᱽᱨᱟ ᱨᱮᱫᱚ ᱪᱮᱫᱟᱜ ᱢᱮᱱᱟᱢᱟ? ᱟᱢᱟᱜ ᱵᱷᱩᱞ ᱥᱮᱸᱫᱽᱨᱟᱭ ᱢᱮ, ᱤᱧ ᱚᱠᱟ ᱴᱷᱮᱱ ᱤᱧ ᱵᱷᱩᱞ ᱫᱟ ᱚᱱᱟ᱾ ᱦᱮᱸ, ᱴᱷᱤᱠᱮᱢ ᱞᱟᱹᱭ ᱠᱮᱫᱟ᱾ ᱪᱮᱫᱟᱜ ᱢᱟᱥᱮ ᱞᱟᱹᱭ ᱢᱮ? ᱩᱱᱠᱩ ᱫᱚ ᱟᱵᱚ ᱞᱮᱠᱟᱱ ᱦᱚᱲ ᱠᱟᱱᱟ ᱠᱚ, ᱢᱚᱦᱟᱫᱮᱵ ᱛᱟᱠᱚ ᱥᱮ ᱠᱨᱤᱥᱱᱚ ᱛᱟᱠᱚ, ᱩᱱᱠᱩ ᱫᱚ ᱵᱟᱵᱚᱱ ᱰᱚᱵᱚᱜ ᱟᱠᱚᱣᱟ᱾ ᱢᱤᱫᱴᱮᱡ ᱠᱟᱱᱟ, ᱢᱟᱱᱮ ᱢᱤᱫᱴᱮᱡ ᱵᱚᱱ ᱰᱚᱵᱚᱜ ᱟᱭᱟ ᱠᱚ᱾ ᱩᱱᱠᱩ ᱫᱚ ᱚᱠᱚᱭ ᱠᱚ ᱞᱟᱹᱭᱟ, ᱤᱧ ᱫᱚ ᱢᱚᱦᱟᱫᱮᱵ ᱠᱟᱱ ᱛᱤᱧᱟᱹ ᱵᱷᱚᱜᱚᱵᱟᱱ, ᱩᱱᱤ ᱜᱤᱧ ᱰᱚᱵᱚᱜ ᱟᱭᱟ᱾ ᱟᱪᱪᱷᱟ, ᱚᱱᱟ ᱫᱚ ᱵᱷᱩᱞ ᱦᱩᱭᱩᱜ ᱠᱟᱱᱟ᱾ ᱪᱮᱫᱟᱜ ᱚᱱᱟ ᱢᱚᱦᱟᱫᱮᱵᱟᱜ ᱵᱷᱩᱞ ᱠᱟᱛᱷᱟᱧ ᱞᱟᱹᱭᱟ? ᱠᱨᱤᱥᱱᱚ ᱦᱚᱸ ᱵᱟᱹᱲᱤᱡ ᱮ ᱠᱟᱹᱢᱤ ᱠᱟᱫᱟᱭ᱾ ᱟᱨᱮ, ᱩᱱᱠᱩᱣᱟᱜ ᱵᱷᱩᱞ, ᱮᱴᱟᱜ ᱦᱚᱲᱟᱜ ᱵᱷᱩᱞ ᱫᱚ ᱪᱮᱫ ᱮᱢ ᱧᱮᱞ, ᱟᱢ ᱫᱚᱢ ᱧᱮᱧᱮᱞ ᱠᱟᱱᱟ? ᱟᱢᱟᱜ ᱵᱷᱩᱞ ᱧᱮᱞ ᱢᱮ, ᱟᱢ ᱪᱮᱫ ᱮᱢ ᱵᱷᱩᱞ ᱫᱟ ᱥᱮ ᱵᱟᱢ ᱵᱷᱩᱞ ᱫᱟ ᱚᱱᱟᱴᱟᱜ᱾ ᱩᱱᱠᱩ ᱫᱚ ᱡᱚ ᱠᱚ ᱵᱤᱛᱟᱹᱣ ᱠᱮᱫ ᱠᱚ ᱵᱤᱛᱟᱹᱣ ᱠᱮᱫᱟ᱾ ᱱᱤᱛᱚᱜ ᱟᱯᱱᱟᱨᱟᱜ ᱢᱮᱱᱟᱜᱼᱟ, ᱤᱧᱟᱹᱜ ᱢᱮᱱᱟᱜᱼᱟ, ᱟᱢᱟᱜ ᱢᱮᱱᱟᱜᱼᱟ, ᱟᱯᱱᱟᱨᱟᱜ ᱵᱚᱱ ᱧᱮᱞᱟ, ᱟᱯᱱᱟᱨ ᱚᱠᱟ ᱞᱮᱠᱟ ᱵᱚᱱ ᱵᱤᱛᱟᱹᱣᱟ᱾ ᱩᱱᱤ ᱚᱠᱚᱭ ᱵᱤᱛᱟᱹᱣ ᱠᱮᱫ, ᱚᱠᱟ ᱞᱮᱠᱟᱭ ᱵᱤᱛᱟᱹᱣ ᱠᱮᱫᱟ, ᱪᱟᱦᱮ ᱫᱚ ᱟᱢ ᱫᱚ ᱚᱠᱚᱭ ᱥᱤᱥᱤᱨᱡᱟᱹᱣᱤᱡ ᱠᱟᱱᱟᱭ, ᱚᱠᱚᱭ ᱪᱟᱸᱫᱚ ᱵᱟᱵᱟ ᱠᱟᱱᱟᱭ, ᱚᱠᱚᱭ ᱥᱤᱥᱤᱨᱡᱟᱹᱣᱤᱡ ᱠᱟᱱᱟᱭ, ᱚᱠᱚᱭ ᱥᱤᱨᱡᱟᱹᱣ ᱟᱠᱟᱫ ᱵᱚᱱ, ᱩᱱᱤ ᱫᱚ ᱚᱱᱟ ᱫᱚ ᱵᱟᱭ ᱢᱮᱱ ᱠᱟᱣᱟᱫ ᱢᱮᱭᱟ, ᱟᱢ ᱫᱚ ᱢᱤᱢᱤᱫ ᱢᱟᱱᱣᱟ ᱫᱚ ᱱᱚᱣᱟ ᱫᱚ ᱵᱟᱭ ᱢᱮᱱ ᱠᱟᱣᱟᱫ ᱢᱮᱭᱟ, ᱟᱢ ᱫᱚ ᱦᱟᱹᱱᱤᱭᱟᱜ ᱵᱷᱩᱞ ᱥᱮᱸᱫᱽᱨᱟᱭ ᱢᱮ, ᱱᱟᱹᱭᱟᱜ ᱵᱷᱩᱞ ᱥᱮᱸᱫᱽᱨᱟᱭ ᱢᱮ, ᱦᱟᱹᱱᱤ ᱱᱟᱣᱟᱭ ᱜᱟᱹᱞᱛᱤ ᱠᱮᱫᱟ, ᱱᱟᱣᱟᱭ ᱜᱟᱹᱞᱛᱤ ᱠᱮᱫᱟ, ᱚᱱᱟ ᱫᱚ ᱵᱟᱭ ᱢᱮᱱ ᱠᱟᱜ ᱢᱮᱭᱟ᱾ ᱩᱱᱤ ᱫᱚᱭ ᱢᱮᱱ ᱠᱟᱜ ᱢᱮᱭᱟ, ᱟᱢᱟᱜ ᱵᱷᱩᱞ ᱥᱤᱫᱷᱟᱹ ᱥᱩᱫᱷᱟᱹᱨ ᱛᱟᱢ ᱟᱨ ᱟᱢᱟᱜ ᱦᱚᱨ ᱢᱚᱡᱽ ᱫᱚᱦᱚᱭ ᱛᱟᱢ, ᱟᱢᱟᱜ ᱢᱚᱡᱽ ᱰᱟᱦᱟᱨ ᱨᱮ ᱛᱟᱲᱟᱢ ᱢᱮ᱾ ᱩᱱᱤ ᱫᱚ ᱚᱱᱟᱭ ᱢᱮᱱ ᱠᱟᱜ ᱢᱮᱭᱟ᱾ ᱦᱟᱹᱱᱤ ᱚᱠᱟ ᱰᱟᱦᱟᱨ ᱨᱮ ᱛᱟᱲᱟᱢ ᱫᱟ, ᱦᱟᱹᱱᱤ ᱫᱚ ᱦᱟᱱᱟ ᱰᱟᱦᱟᱨ ᱨᱮ ᱛᱟᱲᱟᱢ ᱫᱟ, ᱦᱟᱹᱱᱤ ᱵᱟᱹᱲᱤᱡ ᱰᱟᱦᱟᱨ ᱨᱮ ᱛᱟᱲᱟᱢ ᱫᱟ, ᱱᱩᱭ ᱦᱟᱱᱟᱭ ᱵᱷᱩᱞ ᱠᱮᱫᱟ, ᱚᱱᱟ ᱥᱮᱸᱫᱽᱨᱟ ᱫᱚ ᱵᱟᱭ ᱢᱮᱱ ᱠᱟᱣᱟᱫ ᱢᱮᱭᱟ, ᱥᱮᱭ ᱢᱮᱱ ᱠᱟᱣᱟᱫ ᱢᱮᱭᱟ? ᱵᱟᱭ ᱢᱮᱱ᱾ ᱟᱸᱡᱚᱢ ᱢᱮ, ᱤᱧ ᱫᱚ ᱱᱤᱭᱟᱹ ᱫᱚᱧ ᱢᱮᱱᱫᱟ, ᱩᱱᱠᱩ ᱠᱚ ᱰᱚᱵᱚᱜ ᱟᱠᱚ ᱛᱮᱜᱮ ᱚᱱᱟ ᱤᱭᱟᱹᱛᱮ ᱩᱱᱠᱩᱧ ᱢᱮᱛᱟ ᱠᱚᱜᱮᱭᱟ᱾ ᱪᱮᱫᱟᱜ? ᱧᱮᱞ ᱯᱮ, ᱢᱤᱫᱴᱮᱡ ᱠᱟᱱᱟ ᱵᱚᱞᱮ ᱢᱤᱫᱴᱮᱡ ᱜᱮᱵᱚᱱ ᱰᱚᱵᱚᱜᱟᱭᱟ᱾ ᱪᱮᱫᱟᱜ ᱩᱱᱠᱩ ᱦᱚᱸ ᱦᱚᱲ ᱠᱟᱱ ᱜᱮᱭᱟ ᱠᱚ, ᱚᱱᱟᱛᱮ ᱩᱱᱠᱩ ᱦᱚᱸ ᱵᱷᱩᱞ ᱦᱚᱸ ᱦᱩᱭ ᱫᱟᱲᱮᱭᱟᱜ ᱜᱮᱭᱟ, ᱦᱩᱭᱩᱜ ᱠᱟᱱ ᱜᱮᱭᱟ, ᱥᱮ ᱤᱧ ᱦᱚᱸ ᱵᱷᱩᱞ ᱜᱮ ᱦᱩᱭᱩᱜ ᱠᱟᱱ ᱜᱮᱭᱟ᱾ ᱤᱠᱷᱟᱹ ᱩᱱᱠᱩ ᱫᱚ ᱵᱟᱵᱚᱱ ᱰᱚᱵᱚᱜ ᱟᱠᱚᱣᱟ, ᱢᱤᱫᱴᱮᱡ ᱠᱟᱱᱟ ᱵᱚᱞᱮ ᱢᱤᱫᱴᱮᱡ ᱜᱮᱵᱚᱱ ᱰᱚᱵᱚᱜ ᱟᱭᱟ᱾ ᱫᱤᱭᱮ ᱟᱭᱢᱟ ᱟᱭᱢᱟ ᱦᱚᱲ ᱵᱟᱝ ᱮᱴᱟᱜ ᱮᱴᱟᱜ ᱠᱚ ᱠᱟᱛᱷᱟᱭᱟ, ᱠᱟᱡᱟᱠ ᱤᱧ ᱜᱮ ᱩᱞᱴᱟᱹ ᱛᱮᱠᱚ ᱵᱷᱟᱜᱟᱣ ᱤᱧᱟ᱾ ᱡᱮᱢᱚᱱ ᱱᱤᱛᱚᱜ ᱤᱧ ᱟᱢ ᱥᱟᱶᱛᱮᱧ ᱠᱟᱛᱷᱟᱭᱮᱫᱟ, ᱛᱤᱱᱟᱹᱜ ᱢᱚᱡᱽ ᱡᱩᱨᱤᱜ ᱠᱟᱱ ᱛᱟᱞᱟᱝᱟ, ᱢᱟᱥᱮ ᱞᱟᱹᱭ ᱢᱮ᱾ ᱦᱮᱸ᱾ ᱦᱮᱸ? ᱧᱮᱞ ᱢᱮ ᱟᱢ, ᱢᱤᱫ ᱦᱚᱲ ᱜᱮᱢ ᱧᱩᱢᱮ ᱠᱟᱱᱟ ᱥᱤᱨᱡᱚᱱᱤᱭᱟᱹ, ᱥᱤᱨᱡᱚᱱ ᱵᱟᱵᱟ, ᱥᱮ ᱵᱟᱝ? ᱟᱨ ᱛᱤᱱᱟᱹᱜ ᱢᱚᱡᱽ ᱮᱢ ᱧᱩᱢ ᱠᱮᱫᱮᱭᱟ᱾ ᱟᱨ ᱵᱟᱠᱷᱟᱡ ᱵᱟᱝ, ᱩᱱᱠᱩ ᱟᱨ ᱢᱮᱱᱟᱜ ᱠᱚᱣᱟ ᱮᱴᱟᱜ ᱮᱴᱟᱜ ᱰᱟᱦᱟᱨ ᱨᱮᱱ ᱵᱟᱝ, ᱩᱱᱠᱩ ᱫᱚ ᱥᱟᱹᱨᱤ ᱠᱟᱛᱷᱟ ᱵᱟᱠᱚ ᱞᱟᱹᱭᱟᱹᱧ ᱜᱮᱭᱟ᱾ ᱟᱢ ᱱᱤᱛᱚᱜ ᱵᱟᱝ, ᱚᱠᱟᱴᱟᱜ ᱠᱟᱱᱟ ᱥᱚᱛ, ᱚᱠᱟᱴᱟᱜ ᱠᱟᱱᱟ ᱥᱟᱹᱨᱤᱭᱟᱜ, ᱚᱱᱟ ᱜᱮ ᱢᱚᱡᱽ ᱮᱢ ᱞᱟᱹᱭᱟᱹᱧ ᱠᱟᱱᱟ᱾ ᱛᱟᱦᱚᱞᱮ? ᱡᱚᱛᱚ ᱦᱚᱲ ᱞᱟᱹᱜᱤᱫ ᱫᱷᱚᱨᱚᱢ ᱫᱚ ᱢᱤᱫᱴᱮᱡ ᱜᱮᱭᱟ, ᱪᱟᱦᱮ ᱫᱚᱭ ᱤᱥᱟᱹᱭ ᱠᱟᱱ, ᱪᱟᱦᱮ ᱫᱚᱭ ᱦᱤᱱᱫᱩ ᱠᱟᱱ, ᱪᱟᱦᱮ ᱫᱚᱭ ᱢᱩᱥᱞᱤᱢ ᱠᱟᱱ, ᱡᱚᱛᱚ ᱦᱚᱲ ᱞᱟᱹᱜᱤᱫ ᱫᱷᱚᱨᱚᱢ ᱫᱚ ᱢᱤᱫᱴᱮᱡ ᱜᱮᱭᱟ᱾ ᱡᱟᱦᱟᱸᱭ ᱫᱚᱠᱚ ᱢᱮᱱᱟ ᱵᱚᱞᱮ ᱚᱱᱟ ᱫᱚ ᱦᱚᱨ ᱫᱚ ᱡᱩᱫᱟᱹ ᱡᱩᱫᱟᱹ ᱜᱮᱭᱟ, ᱡᱟᱦᱟᱸᱭ ᱱᱚᱝᱠᱟ ᱨᱚᱲ ᱦᱚᱸᱧ ᱟᱸᱡᱚᱢ ᱟᱠᱟᱫ ᱠᱚᱣᱟ, ᱦᱚᱨ ᱡᱩᱫᱟᱹ ᱡᱩᱫᱟᱹ ᱜᱮᱭᱟ, ᱦᱟᱱᱠᱩ ᱦᱟᱱᱟ ᱦᱚᱨ, ᱱᱚᱣᱟ ᱦᱚᱨ᱾ ᱦᱚᱨ ᱫᱚ ᱵᱟᱝ ᱡᱩᱫᱟᱹᱣᱟ, ᱦᱚᱨ ᱫᱚ ᱢᱤᱫᱴᱮᱡ ᱜᱮᱭᱟ, ᱟᱨ ᱢᱤᱫᱴᱮᱡ ᱦᱚᱨ ᱛᱮᱜᱮᱢ ᱪᱟᱞᱟᱣ ᱫᱟᱲᱮᱭᱟᱜᱼᱟ᱾ ᱚᱱᱟ ᱫᱷᱚᱨᱚᱢ ᱡᱟᱭᱜᱟ ᱨᱮᱢ ᱪᱟᱞᱟᱜ ᱠᱟᱱ ᱠᱷᱟᱡ ᱫᱚ ᱢᱤᱫᱴᱮᱡ ᱦᱚᱨ ᱛᱮᱜᱮᱢ ᱪᱟᱞᱟᱣ ᱫᱟᱲᱮᱭᱟᱜᱼᱟ᱾ ᱚᱱᱟ ᱞᱟᱹᱜᱤᱫ ᱟᱯᱟᱱ ᱟᱹᱯᱤᱱ ᱦᱚᱨ ᱫᱚ ᱮᱴᱟᱜ ᱮᱴᱟᱜ ᱫᱚ ᱵᱟᱹᱱᱩᱜᱼᱟ, ᱢᱤᱫᱴᱮᱡ ᱜᱮᱭᱟ ᱦᱚᱨ ᱫᱚ᱾ ᱦᱮᱸ, ᱚᱱᱟ ᱫᱚ ᱪᱮᱫ ᱞᱮᱠᱟ ᱵᱚᱱ ᱧᱩᱛᱩᱢ ᱠᱟᱱᱟ? ᱟᱵᱚ ᱜᱮᱵᱚᱱ ᱧᱩᱛᱩᱢ ᱠᱟᱱᱟ ᱮᱴᱟᱜ ᱮᱴᱟᱜ ᱦᱚᱨ᱾ ᱦᱮᱸ᱾ ᱟᱨ ᱦᱚᱨ ᱫᱚ ᱢᱤᱫᱴᱮᱡ ᱜᱮᱭᱟ᱾ ᱦᱚᱨ ᱫᱚ ᱢᱤᱫᱴᱮᱡ ᱜᱮᱭᱟ᱾ ᱟᱨ ᱚᱸᱰᱮ ᱩᱱᱤ ᱥᱤᱥᱤᱨᱡᱟᱹᱣᱤᱡ ᱴᱷᱮᱡ ᱚᱸᱰᱮ ᱪᱟᱞᱟᱜ ᱞᱟᱹᱜᱤᱫ ᱫᱚ ᱢᱤᱫᱴᱮᱡ ᱜᱮ ᱦᱚᱨ, ᱵᱟᱨᱭᱟ ᱯᱮᱭᱟ ᱦᱚᱨ ᱫᱚ ᱵᱟᱹᱱᱩᱜᱼᱟ, ᱦᱟᱱᱟ ᱱᱟᱣᱟ ᱦᱚᱨ ᱫᱚ ᱵᱟᱹᱱᱩᱜᱼᱟ, ᱢᱤᱫᱴᱮᱡ ᱜᱮᱭᱟ᱾ ᱟᱫᱚ ᱟᱨ ᱵᱟᱠᱷᱟᱡ ᱧᱮᱞ ᱢᱮ, ᱮᱴᱟᱜ ᱮᱴᱟᱜ ᱡᱟᱹᱛ ᱠᱷᱚᱡ ᱟᱵᱚ ᱦᱚᱲ ᱡᱟᱹᱛ, ᱟᱵᱚ ᱥᱟᱱᱛᱟᱲ ᱜᱮᱵᱚᱱ ᱞᱟᱹᱴᱩᱣᱟ᱾ ᱟᱨ ᱡᱟ ᱫᱤᱠᱩ ᱠᱚ ᱪᱤᱞᱤ ᱠᱚᱪᱚ ᱠᱚ ᱢᱮᱱᱟᱜ ᱠᱚ, ᱩᱱᱠᱩ ᱡᱚᱛᱚ ᱠᱚ ᱠᱟᱹᱴᱤᱡ ᱜᱮᱭᱟ᱾ ᱟᱵᱚ ᱵᱚᱱ ᱞᱟᱦᱟᱣᱟ, ᱛᱟᱨᱯᱚᱨᱮ ᱩᱱᱠᱩ, ᱛᱟᱨᱯᱚᱨᱮ ᱪᱤᱞᱤ ᱠᱚᱪᱚ ᱡᱟᱹᱛ ᱢᱮᱱᱟᱜ ᱠᱚ, ᱩᱱᱠᱩ ᱠᱚ ᱛᱟᱭᱱᱚᱢ ᱟᱠᱚ᱾ ᱦᱮᱸ᱾ ᱟᱫᱚ ᱚᱱᱮ ᱚᱱᱟ ᱞᱮᱠᱟ ᱠᱟᱛᱷᱟ ᱠᱟᱱᱟ᱾ ᱟᱫᱚ ᱟᱢ ᱫᱚ ᱛᱤᱥ ᱠᱷᱚᱡ ᱮᱢ ᱱᱚᱣᱟ ᱫᱚᱢ ᱚᱱᱛᱮ ᱫᱚᱢ ᱵᱚᱫᱚᱞ ᱟᱠᱟᱱᱟ ᱟᱢ ᱫᱚ ᱤᱭᱟᱹ ᱠᱷᱚᱡ ᱫᱚ, ᱢᱟᱱᱞᱮᱢ ᱠᱷᱨᱤᱥᱪᱟᱱ ᱠᱟᱱᱟ, ᱛᱤᱱᱟᱹᱜ ᱫᱤᱱ ᱠᱷᱚᱡ? ᱡᱟ ᱡᱟᱹᱱᱤᱡ 25 ᱵᱚᱪᱷᱚᱨ ᱦᱩᱭᱩᱜ ᱠᱟᱱᱟ᱾ 25 ᱵᱚᱪᱷᱚᱨ? ᱦᱮᱸ᱾ ᱚ᱾ ᱟᱫᱚ ᱪᱮᱫ ᱞᱮᱠᱟ, ᱤᱧ ᱱᱤᱭᱟᱹ ᱠᱷᱨᱤᱥᱴᱟᱱ ᱨᱮ ᱢᱤᱱᱟᱹᱧ ᱛᱮ ᱟᱹᱰᱤ ᱢᱟ ᱜᱮᱭᱟᱱᱤᱧ ᱧᱟᱢ ᱟᱠᱟᱫᱟ᱾ ᱦᱮᱸ᱾ ᱟᱨ ᱛᱟᱨᱯᱚᱨᱮ ᱤᱧ ᱨᱮᱱ ᱠᱚᱲᱟ ᱠᱩᱲᱤ ᱠᱤᱱ ᱯᱟᱲᱦᱟᱜ ᱠᱟᱱᱟ, ᱤᱧ ᱨᱮᱱ ᱠᱚᱲᱟ ᱠᱩᱲᱤ ᱠᱟᱡᱟᱠ ᱯᱨᱚᱥᱱᱚ ᱠᱤᱱ ᱠᱩᱞᱤᱭᱤᱧᱟ᱾ ᱦᱮᱸ, ᱛᱟᱨᱯᱚᱨᱮ ᱤᱧ ᱦᱚᱸ ᱩᱱᱠᱩ ᱢᱚᱦᱟᱥᱚᱭ ᱛᱟᱠᱚ ᱴᱷᱮᱡ ᱥᱮ ᱜᱩᱨᱩ ᱛᱟᱠᱚ ᱴᱷᱮᱡ, ᱩᱱᱠᱩ ᱴᱷᱮᱡ ᱠᱷᱚᱡ ᱜᱮᱭᱟᱱ ᱤᱧ ᱦᱟᱛᱟᱣ ᱜᱮᱭᱟ, ᱩᱱᱠᱩ ᱦᱚᱸᱠᱚ ᱞᱟᱹᱭᱟᱹᱧ ᱜᱮᱭᱟ᱾ ᱢᱤᱛᱟᱹᱧᱟᱠᱚ ᱵᱮᱥᱤᱨ ᱵᱷᱟᱜᱽ ᱫᱚ ᱯᱨᱟᱭ ᱞᱮᱠᱟ ᱥᱟᱹᱨᱤ ᱥᱟᱹᱨᱤ ᱠᱟᱛᱷᱟ ᱫᱚ ᱩᱱᱠᱩ ᱡᱟᱦᱟᱸᱭ ᱠᱚ ᱩᱱᱠᱩ ᱫᱷᱚᱨᱢᱚ ᱠᱚᱠᱚ ᱯᱟᱥᱱᱟᱣ ᱮᱴᱟᱜ ᱮᱴᱟᱜ ᱫᱷᱚᱨᱢᱚ ᱨᱮ, ᱩᱱᱠᱩ ᱫᱚ ᱵᱷᱚᱜᱚᱵᱟᱱ ᱢᱤᱫ ᱦᱚᱲ ᱠᱟᱱ ᱜᱮᱭᱟ, ᱢᱟᱹᱞᱤᱠᱟᱜ ᱠᱟᱛᱷᱟ ᱩᱠᱩ ᱠᱟᱛᱮ ᱡᱮ ᱮᱴᱟᱜ ᱮᱴᱟᱜᱟᱜ ᱠᱚ ᱮᱦᱚᱵ ᱠᱟᱫᱟ ᱠᱚ᱾ ᱟᱨ ᱵᱟᱠᱷᱟᱡ ᱢᱟᱹᱞᱤᱠ ᱫᱚ ᱢᱤᱫᱴᱮᱡ ᱠᱟᱱ ᱜᱮᱭᱟ, ᱩᱱᱤ ᱦᱚᱸ ᱚᱱᱠᱟ ᱜᱮᱭ ᱢᱤᱛᱟᱹᱧ ᱠᱟᱱᱟ᱾ ᱟᱫᱚ ᱦᱮᱸ, ᱚᱱᱟᱴᱟᱜ ᱵᱩᱡᱷᱟᱹᱣ ᱢᱮ, ᱢᱟᱹᱞᱤᱠ ᱢᱤᱫᱴᱮᱡ ᱠᱟᱱ ᱜᱮᱭᱟ᱾ ᱚᱱᱟ ᱫᱚ ᱩᱱᱤ ᱢᱟᱹᱞᱤᱠ ᱴᱷᱮᱡ ᱫᱚ ᱟᱢ ᱚᱠᱟ ᱴᱷᱮᱡ ᱠᱷᱚᱡ ᱠᱟᱱᱟᱢ, ᱚᱸᱰᱮ ᱠᱷᱚᱡ ᱜᱮᱢ ᱥᱮᱱ ᱫᱟᱲᱮᱭᱟᱜᱼᱟ᱾ ᱦᱮᱸ᱾ ᱟᱨ ᱵᱟᱠᱷᱟᱱ, ᱟᱨ ᱠᱷᱟᱱ ᱱᱚᱜᱼᱚᱭ ᱡᱮ ᱠᱚ ᱞᱟᱹᱭᱟ ᱡᱮ ᱩᱱᱠᱩ ᱤᱥᱟᱹᱭ ᱰᱟᱦᱟᱨ ᱵᱚᱞᱚ ᱠᱟᱛᱮ ᱩᱱᱠᱩ ᱤᱝᱨᱮᱡᱟᱜ ᱨᱤᱛᱤ ᱨᱮᱣᱟᱡᱽ ᱠᱚ ᱯᱟᱸᱡᱟᱭᱮᱫᱟ᱾ ᱵᱟᱝ, ᱤᱧ ᱧᱮᱞ ᱢᱮ, ᱤᱧ ᱱᱤᱭᱟᱹ ᱡᱤᱥᱩᱣᱟᱜ ᱰᱟᱦᱟᱨ ᱨᱮ ᱢᱤᱱᱟᱹᱧᱟ, ᱵᱤᱫᱤᱱ ᱫᱷᱚᱨᱢᱚ ᱛᱮᱜᱤᱧ ᱵᱟᱯᱞᱟᱜ ᱠᱟᱱᱟ, ᱵᱤᱫᱤᱱ ᱫᱷᱚᱨᱢᱚ ᱛᱮᱜᱤᱧ ᱥᱚᱨᱦᱟᱭᱚᱜ ᱠᱟᱱᱟ, ᱟᱪᱪᱷᱟ᱾ ᱵᱤᱫᱤᱱ ᱫᱷᱚᱨᱢᱚ ᱛᱮᱜᱮ ᱡᱚᱛᱚ ᱵᱚᱞᱮᱧ ᱠᱷᱩᱞᱟᱹᱣ ᱮᱫᱟ᱾ ᱪᱮᱫ ᱵᱚᱞᱮᱢ ᱢᱤᱛᱟᱹᱧᱟ ᱮᱠᱮᱱ ᱢᱳᱴ ᱠᱚᱨᱮ? ᱟᱪᱪᱷᱟ, ᱪᱷᱟᱹᱴᱭᱟᱹᱨᱚᱜ ᱠᱟᱱ ᱜᱮᱭᱟᱢ, ᱪᱷᱟᱹᱴᱭᱟᱹᱨ? ᱦᱮᱸ᱾ ᱚᱱᱟ ᱡᱮᱫᱤᱱ ᱞᱮ ᱫᱟᱜ ᱢᱟᱹᱰᱤ, ᱦᱮᱸ, ᱥᱮᱫᱤᱱ ᱜᱚᱲᱚᱢᱟᱜ ᱧᱩᱛᱩᱢ ᱫᱚᱞᱮ ᱮᱢ ᱜᱮᱭᱟ ᱵᱚᱞᱮ᱾ ᱦᱮᱸ᱾ ᱦᱳᱭ, ᱦᱳᱭ᱾ ᱟᱹᱰᱤ ᱥᱮᱫᱟᱭ ᱢᱟᱹᱭᱞᱟᱹ ᱫᱚ ᱪᱮᱫᱟᱜ ᱮᱢ ᱚᱪᱚᱜ ᱜᱤᱰᱤ ᱠᱟᱜᱼᱟ? ᱥᱮᱫᱟᱭ ᱢᱟᱹᱭᱞᱟᱹ ᱫᱚ ᱪᱮᱫᱟᱜ ᱮᱢ ᱚᱪᱚᱜᱟ? ᱟᱨᱮ, ᱦᱳᱭ, ᱦᱳᱭ᱾ ᱚᱪᱚᱜ ᱞᱮᱠᱷᱟᱡ, ᱦᱮᱸ, ᱪᱚᱴ ᱪᱟᱸᱫᱳᱭ ᱨᱟᱸᱜᱟᱜᱼᱟᱭ᱾ ᱢᱟᱱᱮ, ᱤᱧ ᱫᱚ, ᱤᱧ ᱱᱚᱝᱠᱟᱧ ᱵᱮᱱᱟᱣ ᱠᱟᱜ ᱢᱮᱭᱟ, ᱱᱚᱝᱠᱟ, ᱱᱚᱝᱠᱟ ᱪᱮᱫᱟᱜ ᱮᱢ ᱤᱭᱟᱹᱜ ᱠᱟᱱᱟ, ᱩᱞᱴᱟᱹ ᱯᱟᱞᱴᱟᱜ ᱠᱟᱱᱟ᱾ ᱦᱮᱸ, ᱮᱱᱛᱮᱫ ᱠᱟᱛᱷᱟ ᱫᱚ ᱱᱚᱣᱟ ᱦᱚᱸ ᱵᱩᱡᱷᱟᱹᱣ ᱢᱮ, ᱡᱮᱭᱥᱮ ᱟᱢ ᱚᱠᱟᱢ ᱡᱟᱱᱟᱢ ᱟᱠᱟᱱᱟ, ᱥᱟᱱᱛᱷᱟᱞ ᱦᱚᱯᱚᱱ ᱨᱮᱢ ᱡᱟᱱᱟᱢ ᱟᱠᱟᱱᱟ, ᱟᱫᱚ ᱚᱱᱟ ᱫᱚ ᱟᱢᱟᱜ ᱢᱟᱹᱨᱡᱤ ᱥᱮ ᱩᱱᱤ ᱠᱩᱞ ᱟᱠᱟᱫ ᱢᱮᱭᱟ ᱚᱸᱰᱮ? ᱛᱤᱥ ᱜᱮ ᱵᱚᱞᱮ ᱚᱱᱟ ᱥᱟᱱᱛᱟᱲ ᱥᱚᱢᱟᱡᱽ ᱫᱚ ᱵᱟᱝ ᱟᱫᱚᱜᱼᱟ᱾ ᱟᱫᱚ ᱫᱤᱠᱷᱤᱱᱟᱜ ᱛᱮᱠᱚ ᱡᱷᱟᱢᱮᱞᱟ ᱠᱚᱣᱟ ᱤᱥᱟᱹᱭ ᱦᱚᱲ ᱫᱚᱠᱚ, ᱠᱟᱡᱟ ᱠᱚ ᱫᱟᱞ ᱠᱚᱣᱟ ᱠᱚ, ᱵᱟᱭᱵᱮᱞ ᱠᱚ ᱨᱟᱯᱟᱜ ᱛᱟᱠᱚᱣᱟ᱾ ᱦᱮᱸ, ᱚᱱᱟ ᱫᱚ ᱡᱟᱦᱟᱸᱭ ᱵᱟᱭ ᱵᱩᱡᱷᱟᱹᱣ ᱠᱟᱜ, ᱩᱱᱠᱩ ᱚᱱᱟ ᱫᱚ ᱤᱛᱟᱝ ᱠᱟᱹᱯᱨᱤ ᱵᱟᱞᱟ ᱩᱱᱠᱩ ᱦᱚᱲ ᱠᱚ ᱫᱟᱫᱟᱞ ᱟᱠᱚ, ᱮᱜᱮᱨ ᱟᱠᱚ᱾ ᱵᱟᱠᱷᱟᱱ ᱩᱱᱤ ᱫᱚ ᱛᱤᱥ ᱨᱮᱜᱮ ᱵᱟᱭ ᱯᱟᱞᱴᱟᱣ ᱫᱟᱲᱮᱭᱟᱜᱼᱟ᱾ ᱟᱫᱚ ᱟᱞᱮ ᱥᱮᱫ ᱛᱷᱚᱨ, ᱟᱯᱮ ᱥᱮᱫ ᱫᱚ ᱪᱮᱫ ᱞᱮᱠᱟ ᱠᱟᱱᱟ? ᱟᱞᱮ ᱥᱮᱫ ᱫᱚ ᱱᱚᱝᱠᱟ ᱡᱮᱭᱥᱮ ᱚᱠᱚᱭ ᱠᱷᱨᱤᱥᱪᱟᱱ ᱱᱟ ᱵᱟᱝ, ᱩᱱᱤ ᱫᱚ ᱡᱚᱛᱚᱣᱟᱜ ᱵᱚᱫᱚᱞ ᱪᱟᱵᱟ᱾ ᱩᱱᱤ ᱫᱚ ᱦᱚᱲ ᱦᱚᱯᱚᱱᱟᱜ ᱠᱟᱹᱢᱤ ᱦᱚᱨᱟ ᱫᱚ ᱢᱤᱫᱴᱮᱡ ᱦᱚᱸ ᱵᱟᱝ ᱛᱟᱦᱮᱱᱟ᱾ ᱩᱱᱤ ᱫᱚ ᱡᱟᱱᱟᱢ, ᱡᱮᱭᱥᱮ ᱪᱷᱟᱹᱴᱭᱟᱹᱨ ᱵᱟᱭ ᱪᱷᱟᱹᱴᱭᱟᱹᱨ, ᱪᱷᱟᱹᱴᱭᱟᱹᱨ ᱦᱚᱸ ᱵᱟᱝ ᱜᱟᱱᱚᱜ ᱛᱟᱠᱚᱣᱟ᱾ ᱵᱟᱯᱞᱟ ᱨᱮᱦᱚᱸ ᱡᱩᱫᱟᱹ ᱜᱮ, ᱩᱱᱠᱩ ᱫᱚ ᱡᱩᱫᱟᱹ ᱜᱮᱠᱚ ᱵᱟᱯᱞᱟᱜᱼᱟ, ᱵᱷᱟᱸᱰᱟᱱ ᱠᱚᱦᱚᱸ ᱡᱩᱫᱟᱹ ᱜᱮ᱾ ᱟᱪᱪᱷᱟ, ᱴᱷᱤᱠ ᱜᱮᱭᱟ, ᱟᱸᱡᱚᱢ ᱢᱮ᱾ ᱟᱪᱪᱷᱟ, ᱴᱷᱤᱠ ᱜᱮᱭᱟ, ᱟᱸᱡᱚᱢ ᱢᱮ᱾ ᱟᱢ ᱛᱤᱦᱤᱧ ᱠᱷᱚᱡ ᱰᱟᱭᱨᱮᱠᱴ, ᱦᱮᱸ, ᱩᱱᱠᱩ, ᱟᱢ ᱛᱤᱦᱤᱧ ᱠᱷᱚᱡ ᱰᱟᱭᱨᱮᱠᱴ ᱟᱯᱮ ᱥᱮ ᱡᱟᱦᱟᱸᱭ ᱩᱱᱠᱩ ᱤᱥᱟᱹᱭ ᱦᱚᱲ ᱠᱚᱠᱚ ᱯᱟᱞᱴᱟᱣᱮᱫ ᱠᱚ, ᱦᱮᱸ, ᱩᱱᱠᱩ ᱤᱥᱟᱹᱭ ᱦᱚᱲ ᱠᱚ ᱢᱮᱱᱮᱫ ᱠᱟᱱ ᱡᱮ ᱱᱚᱝᱠᱟ ᱱᱚᱝᱠᱟ ᱦᱚᱲ ᱥᱚᱢᱟᱡᱽ ᱵᱚᱱ ᱵᱟᱹᱜᱤᱭᱟ᱾ ᱩᱱᱠᱩ ᱟᱢ ᱛᱤᱦᱤᱧ ᱠᱷᱚᱡ ᱰᱟᱭᱨᱮᱠᱴ ᱪᱟᱞᱟᱣ ᱠᱟᱛᱮ ᱰᱟᱭᱨᱮᱠᱴ ᱮᱢ ᱢᱮᱛᱟ ᱠᱚᱣᱟ, ᱤᱧ ᱢᱤᱫ ᱦᱚᱲ ᱤᱥᱟᱹᱭ ᱦᱚᱲ ᱴᱷᱮᱱ ᱟᱞᱳᱪᱚᱱᱟ ᱠᱟᱫᱟ, ᱤᱠᱷᱟᱹ ᱩᱱᱤ ᱞᱟᱹᱭ ᱠᱮᱫᱟ, ᱱᱤᱭᱟᱹ ᱠᱚ ᱥᱚᱢᱟᱡᱽ ᱵᱟᱭ ᱟᱫ ᱠᱟᱱᱟ, ᱱᱤᱭᱟᱹ ᱥᱚᱢᱟᱡᱽ ᱛᱮᱜᱮ ᱵᱟᱯᱞᱟᱜ ᱠᱟᱱᱟ, ᱱᱤᱭᱟᱹ ᱥᱚᱢᱟᱡᱽ ᱛᱮᱜᱮ ᱪᱷᱟᱹᱴᱭᱟᱹᱨᱚᱜ ᱠᱟᱱᱟ, ᱟᱯᱮ ᱫᱚ ᱪᱮᱫᱟᱜ ᱯᱮ ᱯᱟᱞᱴᱟᱣᱮᱫ ᱠᱚᱣᱟ? ᱧᱮᱞᱟᱢ ᱦᱟᱸᱜ, ᱩᱱᱠᱩ ᱡᱟᱦᱟᱸᱭ ᱠᱚ ᱤᱥᱟᱹᱭ ᱠᱟᱱ ᱩᱱᱠᱩ ᱱᱤᱭᱟᱹ ᱠᱚ ᱩᱛᱛᱚᱨ ᱵᱟᱠᱚ ᱮᱢ ᱫᱟᱲᱮᱭᱟᱢᱟ᱾ ᱟᱨ ᱵᱟᱠᱷᱟᱡ ᱢᱮᱛᱟ ᱠᱚᱣᱟᱢ ᱡᱮ ᱛᱤᱥ ᱨᱮᱜᱮ ᱠᱳᱱᱳ ᱫᱤᱱ ᱤᱭᱟᱹ ᱫᱚ ᱵᱟᱝ ᱟᱫᱚᱜᱼᱟ, ᱥᱚᱢᱟᱡᱽ ᱫᱚ ᱵᱟᱝ ᱟᱫᱚᱜᱼᱟ᱾ ᱦᱮᱸ, ᱪᱮᱫᱟᱜ ᱯᱮ ᱚᱱᱠᱟ ᱠᱚᱣᱟ? ᱧᱮᱞ ᱯᱮ, ᱟᱞᱮ ᱜᱮ ᱞᱟᱹᱴᱩ ᱰᱚᱢ ᱠᱟᱱᱟᱞᱮ, ᱦᱮᱸ, ᱤᱧ ᱨᱮᱱ ᱜᱚᱲᱚᱢ ᱛᱟᱠᱚ ᱤᱭᱟᱹ ᱠᱟᱱᱟ ᱠᱚ, ᱩᱱᱠᱩ ᱠᱚ ᱫᱟᱜ ᱵᱟᱯᱞᱟ ᱨᱮ ᱢᱚᱡᱽ ᱠᱚ ᱰᱷᱚᱞ ᱠᱚᱠᱚ ᱤᱫᱤ, ᱰᱷᱚᱞ ᱠᱚ ᱤᱭᱟᱹ ᱠᱚ ᱥᱟᱱᱟᱢ ᱠᱚ᱾ ᱟᱞᱮ ᱥᱮᱫ ᱫᱚ ᱚᱱᱟ ᱠᱚᱫᱚ ᱛᱷᱚᱲᱟ ᱠᱚ ᱚᱱᱠᱟᱭᱮᱫᱟ᱾ ᱟᱞᱮ ᱥᱮᱫ ᱢᱟ ᱩᱱᱠᱩᱣᱟᱜ ᱢᱟ ᱦᱟᱸᱰᱮ ᱤᱭᱟᱹ ᱨᱮ ᱵᱟᱯᱞᱟ ᱦᱩᱭᱩᱜ, ᱤᱭᱟᱹ ᱨᱮ, ᱜᱤᱨᱡᱟᱹ ᱚᱲᱟᱜ ᱨᱮ᱾ ᱵᱟᱝ, ᱯᱷᱟᱫᱟᱨ ᱥᱤᱥᱴᱟᱨ ᱛᱟᱠᱚ ᱠᱚ ᱞᱟᱹᱭ ᱠᱮᱫᱟ, ᱢᱮᱱ ᱫᱟᱠᱚ ᱡᱮ, ᱢᱮᱱ ᱫᱟᱠᱚ, ᱦᱚᱲ ᱠᱟᱱᱟᱢ, ᱦᱚᱲ ᱥᱚᱢᱟᱡᱽ ᱛᱮᱜᱮ ᱵᱟᱯᱞᱟᱜ ᱢᱮ᱾ ᱮᱠ ᱦᱚᱲ ᱥᱚᱢᱟᱡᱽ ᱛᱮ ᱵᱟᱯᱞᱟ ᱛᱮᱫᱚ ᱵᱚᱞᱮ ᱠᱳᱱᱳ ᱪᱷᱩᱴ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱪᱮᱫᱟᱜ? ᱟᱢ ᱡᱮᱴᱟ ᱥᱚᱢᱟᱡᱽ ᱛᱮᱢ ᱵᱟᱯᱞᱟᱜ ᱠᱟᱱ, ᱚᱱᱟ ᱫᱚ ᱵᱷᱟᱜᱤ ᱜᱮᱭᱟ᱾ ᱢᱮᱱ ᱫᱟᱠᱚ, ᱦᱚᱲ ᱥᱚᱢᱟᱡᱽ ᱦᱚᱲ ᱢᱚᱡᱽ ᱜᱮᱠᱚ ᱰᱚᱵᱚᱜ ᱠᱚᱣᱟ ᱥᱮ ᱵᱟᱝ? ᱟᱨ ᱫᱤᱠᱩ ᱧᱮᱞ ᱢᱮ, ᱵᱟᱱᱟᱨ ᱡᱟᱸᱜᱟᱭ ᱰᱚᱵᱚᱜ ᱛᱟᱭ ᱟᱨ ᱵᱚᱦᱚᱜ ᱡᱚᱴᱮᱫᱟ᱾ ᱚᱱᱟ ᱫᱚ ᱟᱹᱰᱤ ᱢᱟᱨᱟᱝ ᱵᱷᱩᱞ ᱠᱟᱱᱟ᱾ ᱪᱮᱫᱟᱜ ᱥᱮ ᱵᱟᱱᱟᱨ ᱡᱟᱸᱜᱟᱢ ᱡᱚᱴᱮᱫ ᱛᱟᱭᱟ ᱟᱨ ᱛᱟᱨᱯᱚᱨ ᱵᱟᱱᱟᱨ ᱡᱟᱸᱜᱟ ᱡᱚᱴᱮᱫ ᱠᱟᱛᱮ ᱪᱟᱸᱫᱤ ᱨᱮᱢ ᱫᱚᱦᱚᱭᱟ ᱟᱢᱟᱜ ᱛᱤ᱾ ᱛᱟᱨ ᱢᱟᱱᱮ ᱩᱱᱤ ᱫᱚ ᱟᱢ ᱠᱷᱚᱡ ᱮ ᱞᱟᱹᱴᱩᱜ ᱠᱟᱱᱟ ᱟᱨ ᱟᱢ ᱫᱚᱢ ᱠᱟᱹᱴᱤᱡᱚᱜ ᱠᱟᱱᱟ᱾ ᱛᱟᱦᱞᱮ ᱩᱱᱠᱩ ᱫᱤᱠᱩ ᱥᱚᱢᱟᱡᱽ ᱥᱮ ᱡᱟᱦᱟᱱᱟᱜ ᱵᱮᱵᱚᱦᱟᱨᱮᱢ ᱞᱟᱹᱭ ᱠᱮᱭᱟ, ᱩᱱᱠᱩ ᱛᱤᱱᱟᱹᱜ ᱵᱷᱩᱞ ᱢᱟᱥᱮ ᱞᱟᱹᱭ ᱢᱮ᱾ ᱵᱟᱝ, ᱵᱟᱝ, ᱵᱟᱝ ᱵᱷᱩᱞ ᱛᱟᱠᱚᱣᱟ᱾ ᱩᱱᱠᱩᱣᱟᱜ ᱦᱚᱸ ᱟᱠᱚᱣᱟᱜ ᱟᱫᱷᱟᱨ ᱨᱮᱫᱚ ᱱᱟᱯᱟᱭ ᱜᱮᱛᱟ ᱠᱚᱣᱟ᱾ ᱩᱱᱠᱩ ᱦᱚᱸ ᱟᱠᱚᱣᱟᱜ ᱦᱤᱥᱟᱹᱵ ᱨᱮᱫᱚ ᱱᱟᱯᱟᱭ ᱜᱮᱭᱟ, ᱵᱟᱝ ᱵᱷᱩᱞ ᱛᱟᱠᱚᱣᱟ᱾ ᱩᱱᱠᱩ ᱦᱚᱸ ᱟᱠᱚ ᱠᱚ ᱠᱟᱹᱢᱤᱭᱮᱫᱟ, ᱩᱱᱠᱩᱣᱟᱜ ᱤᱭᱟᱹ ᱠᱟᱱᱟ, ᱩᱱᱠᱩᱣᱟᱜ ᱥᱤᱥᱴᱮᱢ ᱠᱟᱱᱟ, ᱩᱱᱠᱩ ᱚᱱᱠᱟ ᱜᱮ ᱮᱱᱛᱮᱫ ᱩᱱᱠᱩᱣᱟᱜ ᱥᱤᱥᱴᱮᱢ ᱠᱟᱱᱟ᱾ ᱟᱫᱚ ᱩᱱᱠᱩᱣᱟᱜ ᱫᱚ ᱪᱮᱫᱟᱜ ᱵᱷᱩᱞ ᱫᱚ ᱢᱮᱛᱟ ᱠᱚᱣᱟ? ᱟᱵᱚᱣᱟᱜ ᱫᱚ ᱟᱵᱚ ᱞᱮᱠᱟ, ᱟᱯᱱᱟᱨ ᱞᱮᱠᱟ, ᱩᱱᱠᱩ ᱫᱚ ᱩᱱᱠᱩᱣᱟᱜ ᱞᱮᱠᱟ, ᱩᱱᱠᱩᱣᱟᱜ ᱦᱚᱸ ᱵᱟᱝ ᱵᱷᱩᱞ ᱛᱟᱠᱚᱣᱟ, ᱟᱵᱚᱣᱟᱜ ᱦᱚᱸ ᱵᱟᱝ ᱵᱷᱩᱞ ᱛᱟᱠᱚᱣᱟ᱾ ᱟᱵᱚ ᱡᱮᱭᱥᱮ ᱩᱱᱠᱩ ᱠᱚ ᱚᱱᱠᱟᱭᱮᱫ ᱠᱷᱟᱡ, ᱩᱱᱠᱩ ᱠᱚ ᱢᱮᱱᱟ ᱱᱩᱠᱩ ᱥᱟᱱᱛᱟᱲᱟᱜ ᱫᱚ ᱵᱷᱩᱞ ᱜᱮᱛᱟ ᱠᱚᱣᱟ᱾ ᱵᱟᱝ, ᱩᱱᱠᱩ ᱦᱚᱸ ᱟᱠᱚ ᱞᱮᱠᱟ ᱛᱮᱫᱚ ᱢᱚᱡᱽ ᱜᱮᱛᱟ ᱠᱚᱣᱟ, ᱟᱵᱚ ᱦᱚᱸ ᱟᱵᱚ ᱞᱮᱠᱟᱛᱮ ᱢᱚᱡᱽ ᱛᱟᱵᱚᱱᱟ᱾ ᱤᱧ ᱫᱚ ᱱᱤᱭᱟᱹᱴᱟᱜ ᱤᱧ ᱢᱮᱱᱟ, ᱵᱷᱩᱞ ᱫᱚ ᱪᱮᱫᱟᱜ ᱮᱢ ᱢᱮᱱᱟ? ᱱᱤᱭᱟᱹ ᱟᱞᱮ ᱤᱥᱟᱹᱭ ᱰᱟᱦᱟᱨ ᱨᱮᱠᱚ ᱞᱟᱹᱭ ᱠᱮᱫᱟ ᱠᱚ, ᱢᱮᱱ ᱫᱟᱠᱚ ᱡᱮ ᱟᱢ ᱫᱚ ᱡᱟᱦᱟᱸ ᱡᱟᱹᱛ ᱠᱟᱱᱟ, ᱚᱱᱟ ᱡᱟᱹᱛ ᱛᱮᱜᱮ ᱵᱟᱯᱞᱟᱜ ᱢᱮ, ᱚᱱᱟ ᱡᱟᱹᱛ ᱛᱮᱜᱮ ᱛᱟᱦᱮᱱ ᱢᱮ᱾ ᱦᱳᱭ, ᱦᱳᱭ᱾ ᱟᱢ ᱫᱚ ᱮᱴᱟᱜ ᱡᱟᱹᱛ ᱛᱮᱫᱚ ᱵᱟᱢ ᱵᱟᱯᱞᱟ ᱫᱟᱲᱮᱭᱟᱜᱼᱟ᱾ ᱪᱮᱫᱟᱜ ᱢᱟᱥᱮ ᱞᱟᱹᱭ ᱢᱮ? ᱩᱱᱠᱩ ᱵᱟᱝ ᱠᱟᱴᱟ ᱠᱚ ᱡᱚᱴᱮᱫ ᱛᱟᱠᱚᱣᱟ ᱟᱨ ᱠᱚ ᱰᱚᱵᱚᱜ ᱟᱠᱚᱣᱟ᱾ ᱪᱮᱫᱟᱜ ᱟᱢ ᱫᱚᱢ ᱤᱭᱟᱹ ᱜᱮᱛᱮ? ᱦᱮᱸ, ᱵᱷᱚᱜᱚᱵᱟᱱ ᱠᱟᱱᱟ, ᱟᱢ ᱠᱟᱴᱟᱧ ᱡᱚᱴᱮᱫ ᱛᱟᱢᱟ᱾ ᱟᱨ ᱠᱟᱴᱟ ᱡᱚᱴᱮᱫ ᱫᱚ ᱩᱱᱤ ᱛᱷᱚᱨ ᱵᱟᱭ ᱡᱚᱴᱮᱫ ᱦᱚᱪᱚ ᱢᱮ, ᱮᱱᱛᱮ ᱩᱱᱠᱩᱣᱟᱜ ᱨᱮᱦᱚᱸ ᱚᱱᱟ ᱫᱚ ᱵᱟᱹᱱᱩᱜᱼᱟ ᱛᱷᱚᱨ, ᱩᱱᱤ ᱡᱚᱴᱮᱫ ᱦᱚᱪᱚᱭᱟ, ᱚᱱᱟ ᱫᱚ ᱵᱟᱝ ᱠᱟᱱᱟ᱾ ᱡᱚᱴᱮᱫ ᱫᱚ ᱩᱱᱤ ᱚᱠᱚᱭ ᱠᱟᱱᱟᱭ ᱡᱚᱴᱮᱫᱤᱡ, ᱩᱱᱤ ᱜᱮ ᱟᱡ ᱢᱟᱹᱨᱡᱤ ᱛᱮ ᱡᱚᱴᱮᱫᱟ ᱛᱷᱚᱨ᱾ ᱟᱨ ᱡᱟᱦᱟᱸ ᱩᱱᱤ ᱛᱷᱚᱨ ᱵᱟᱭ ᱢᱮᱱᱟ ᱵᱚᱞᱮ, "ᱦᱤᱡᱩᱜ ᱢᱮ, ᱤᱧᱟᱹᱜ ᱡᱟᱸᱜᱟ ᱡᱚᱴᱮᱫ ᱢᱮ", ᱩᱱᱤ ᱫᱚ ᱚᱠᱚᱭ ᱡᱚᱴᱮᱫ ᱮᱫᱟᱭ, ᱩᱱᱤ ᱫᱚ ᱟᱭᱟᱜ ᱢᱟᱹᱨᱡᱤ ᱛᱮ ᱩᱱᱤᱭᱟᱜ ᱡᱚᱴᱮᱫ ᱮᱫᱟ᱾ ᱩᱱᱠᱩᱣᱟᱜ ᱦᱚᱸ ᱢᱚᱡᱽ ᱜᱮᱛᱟ ᱠᱚᱣᱟ ᱟᱠᱚᱣᱟᱜ ᱦᱤᱥᱟᱹᱵ ᱨᱮᱫᱚ, ᱟᱵᱚᱣᱟᱜ ᱦᱚᱸ ᱟᱵᱚ ᱞᱮᱠᱟᱛᱮ ᱟᱵᱚᱣᱟᱜ ᱢᱚᱡᱽ ᱛᱟᱵᱚᱱᱟ, ᱟᱨ ᱩᱱᱠᱩ ᱦᱚᱸ ᱩᱱᱠᱩᱣᱟᱜ ᱞᱮᱠᱟᱛᱮ ᱩᱱᱠᱩᱣᱟᱜ ᱢᱚᱡᱽ ᱛᱟᱠᱚᱣᱟ᱾ ᱟᱸᱡᱚᱢ ᱢᱮ, ᱱᱚᱜᱼᱚᱭ ᱪᱮᱫᱠᱟ ᱦᱚᱲ ᱠᱚ ᱛᱟᱯᱟᱢ ᱠᱟᱱᱟ, ᱱᱚᱜᱼᱚᱭ ᱮᱴᱟᱜ ᱮᱴᱟᱜ ᱥᱮ ᱰᱟᱦᱟᱨ ᱟᱹᱭᱩᱨ ᱞᱟᱹᱜᱤᱫ, ᱮᱴᱟᱜ ᱮᱴᱟᱜ ᱥᱮ ᱰᱟᱦᱟᱨ ᱟᱹᱭᱩᱨ ᱞᱟᱹᱜᱤᱫ ᱤᱥᱟᱹᱭ ᱦᱚᱲ ᱦᱚᱸ ᱢᱮᱱᱟᱜ ᱠᱚᱣᱟ, ᱩᱱᱠᱩ ᱫᱚ ᱥᱟᱭᱛᱟᱱ ᱛᱚᱨᱚᱯ ᱠᱷᱚᱱ, ᱟᱨ ᱡᱟᱦᱟᱸᱭ ᱦᱚᱲ ᱢᱚᱡᱽ ᱤᱥᱟᱹᱭ ᱦᱚᱲ ᱢᱮᱱᱟᱜ ᱠᱚᱣᱟ, ᱩᱱᱠᱩ ᱫᱚ ᱢᱤᱫᱴᱮᱡ ᱢᱟᱹᱞᱤᱠ ᱠᱷᱚᱱ, ᱪᱚᱴ ᱨᱮᱱ ᱢᱟᱹᱞᱤᱠ ᱠᱷᱚᱱ᱾ ᱮᱠᱷᱟᱱ ᱱᱤᱭᱟᱹ ᱠᱚ ᱟᱢ ᱵᱟᱪᱷᱟᱣ ᱦᱩᱭᱩᱜ ᱛᱟᱢᱟ᱾ ᱦᱮᱸ, ᱟᱨ ᱡᱩᱫᱤ ᱡᱟᱦᱟᱸᱭ ᱮᱴᱟᱜ ᱴᱟᱨ ᱥᱮ ᱪᱟᱞᱟᱜ ᱠᱷᱟᱡ, ᱟᱞᱚᱢ ᱵᱟᱨᱚᱱᱮᱭᱟ, ᱵᱟᱹᱭ ᱵᱟᱹᱭ ᱛᱮ ᱩᱫᱩᱜ ᱡᱚᱝᱚᱜ ᱢᱮ, ᱩᱱᱤᱭᱟᱜ ᱠᱟᱛᱷᱟ ᱟᱞᱚᱢ ᱥᱮᱱᱟ᱾ ᱦᱮᱸ᱾ ᱦᱮᱸ, ᱤᱥᱟᱹᱭ ᱦᱚᱲ ᱱᱚᱜᱼᱚ ᱤᱥᱟᱹᱭ ᱦᱚᱲ, ᱵᱟᱹᱲᱤᱡ ᱦᱚᱲ ᱦᱚᱸ ᱢᱮᱱᱟᱜ ᱠᱚᱣᱟ, ᱢᱚᱡᱽ ᱦᱚᱲ ᱦᱚᱸ ᱢᱮᱱᱟᱜ ᱠᱚᱣᱟ᱾ ᱦᱮᱸ, ᱟᱸᱡᱚᱢ, ᱟᱸᱡᱚᱢ᱾ ᱟᱫᱚ ᱟᱞᱮ ᱥᱮᱫ ᱢᱟᱠᱚ ᱚᱱᱠᱟ ᱤᱥᱟᱹᱭ ᱦᱚᱲ ᱢᱟ ᱵᱚᱞᱮ ᱟᱢ ᱫᱚ ᱡᱟᱦᱟᱸᱴᱟᱜ ᱜᱮ ᱯᱟᱯ ᱢᱮ, ᱡᱟᱦᱟᱱᱟᱜ ᱜᱮ ᱠᱟᱹᱢᱤ ᱢᱮ, ᱟᱨ ᱟᱴᱷᱣᱟᱨ ᱦᱤᱞᱳᱜ ᱮᱢ ᱪᱟᱞᱟᱣ ᱞᱮᱱᱠᱷᱟᱱ ᱚᱸᱰᱮ ᱥᱟᱱᱟᱢ ᱯᱟᱯ ᱫᱚ ᱠᱟᱴᱟᱜ ᱛᱟᱢᱟ᱾ ᱚᱱᱟ ᱫᱚ ᱟᱨᱚ, ᱟᱫᱚ ᱚᱱᱠᱟ ᱠᱟᱱᱟ? ᱦᱮᱸ, ᱚᱱᱟ ᱫᱚ ᱟᱨᱚ ᱵᱷᱩᱞ ᱜᱮᱭᱟ ᱚᱱᱟ ᱫᱚ᱾ ᱦᱮᱸ, ᱟᱫᱚ ᱟᱞᱮ ᱥᱮᱫ ᱢᱟ ᱚᱱᱠᱟ ᱠᱚ ᱢᱮᱱ ᱛᱮ, ᱟᱫᱚ ᱚᱱᱟ ᱤᱭᱟᱹᱛᱮ ᱟᱞᱮ ᱥᱮᱫ ᱫᱚ ᱡᱟᱦᱟᱱᱟᱜ ᱜᱮᱠᱚ ᱪᱤᱠᱟᱹᱭᱟ ᱩᱱᱠᱩ ᱫᱚ᱾ ᱵᱟᱝ, ᱚᱱᱟ ᱫᱚ ᱟᱨᱚ ᱵᱷᱩᱞ ᱜᱮᱭᱟ᱾ ᱦᱟᱺᱰᱤ ᱠᱚᱢ ᱧᱩ ᱵᱟᱲᱟᱭ ᱜᱮᱭᱟ ᱟᱢ, ᱦᱟᱺᱰᱤ ᱠᱚ? ᱦᱮᱸ᱾ ᱦᱮᱸ? ᱦᱮᱸ, ᱧᱩ ᱜᱮᱪᱚ᱾ ᱟᱫᱚ ᱥᱚᱨᱦᱟᱭ ᱨᱮ, ᱵᱚᱲᱚ ᱫᱤᱱ ᱨᱮ ᱧᱩᱭᱟ, ᱟᱨ ᱵᱟᱠᱷᱟᱡ ᱤᱧ ᱫᱚ ᱩᱱᱠᱩ ᱢᱟᱛᱟᱞ ᱞᱮᱠᱟ ᱫᱚ 12 ᱢᱟᱥ ᱫᱚ, 12 ᱵᱚᱪᱷᱚᱨ ᱫᱤᱱ ᱫᱚ ᱵᱟᱹᱧ ᱧᱩᱭᱟ᱾ ᱤᱧ ᱫᱚ ᱚᱱᱟ ᱯᱚᱨᱚᱵᱽ ᱨᱮ ᱪᱷᱟᱲᱟ ᱵᱟᱹᱧ ᱧᱩᱭᱟ᱾ ᱟᱫᱚ ᱪᱮᱫ, ᱟᱫᱚ ᱧᱩ ᱫᱚ ᱴᱷᱤᱠ ᱜᱮᱭᱟ? ᱡᱤᱥᱩ ᱢᱟᱹᱥᱤ ᱪᱮᱫ ᱮ ᱢᱮᱱ ᱠᱟᱫᱟ? ᱧᱩ ᱫᱚ ᱵᱩᱱᱤᱭᱟᱹ ᱜᱮᱭᱟ? ᱵᱟᱝ᱾ ᱦᱮᱸ? ᱡᱤᱥᱩ ᱦᱚᱸ ᱦᱟᱺᱰᱤ ᱧᱩ ᱫᱚ ᱵᱟᱭ ᱞᱟᱹᱭ ᱠᱟᱫᱟᱭ᱾ ᱦᱮᱸ ᱥᱮ, ᱟᱫᱚ ᱪᱮᱫᱟᱜ ᱛᱚᱵᱮᱢ ᱧᱩᱭᱮᱫᱟ? ᱟᱫᱚ ᱩᱱᱤᱭᱟᱜ ᱠᱟᱛᱷᱟᱢ ᱯᱟᱞᱚᱱᱮᱫ ᱠᱷᱟᱡ ᱪᱮᱫᱟᱜ ᱮᱢ ᱧᱩᱭᱮᱫᱟ? ᱚᱱᱮ ᱪᱮᱫ ᱤᱧ ᱢᱮᱛᱟᱢ ᱠᱟᱱᱟ, ᱟᱭᱢᱟ ᱠᱟᱛᱷᱟ ᱜᱮ ᱵᱤᱥᱣᱟᱥ ᱠᱟᱛᱷᱟ ᱵᱟᱹᱧ ᱥᱮᱱᱟᱜ ᱠᱟᱱᱟ᱾ ᱟᱫᱚ ᱚᱱᱠᱟ ᱛᱮᱫᱚ ᱤᱧ ᱫᱚ ᱟᱫᱚ ᱱᱚᱜᱼᱚᱭ ᱱᱚᱛᱮ ᱟᱸᱡᱚᱢ ᱢᱮ ᱟᱢ᱾ ᱟᱪᱪᱷᱟ, ᱛᱚᱵᱮ ᱚᱱᱟ ᱨᱮᱭᱟᱜ ᱯᱷᱟᱭᱫᱟ ᱫᱚ ᱪᱮᱫ ᱛᱚᱵᱮᱢ ᱧᱟᱢ ᱮᱫᱟ ᱟᱢ ᱤᱥᱟᱹᱭ ᱠᱟᱱ ᱨᱮᱭᱟᱜ ᱯᱷᱟᱭᱫᱟ? ᱟᱢ ᱚᱱᱟ ᱰᱟᱦᱟᱨ ᱛᱮᱢ ᱛᱟᱲᱟᱢ ᱠᱟᱜ ᱠᱷᱟᱡ ᱩᱱᱤ ᱚᱠᱟᱭ ᱤᱭᱟᱹ ᱟᱠᱟᱫ, ᱞᱟᱹᱭ ᱟᱠᱟᱣᱟᱫ ᱢᱮ᱾ ᱞᱟᱦᱟ ᱛᱮᱫᱚ ᱦᱟᱞᱟᱝᱠᱤ ᱢᱟᱱ ᱞᱤᱭᱟ ᱵᱟᱢ ᱟᱸᱡᱚᱢ ᱠᱟᱫ ᱛᱟᱦᱮᱸᱫ, ᱵᱟᱢ ᱵᱟᱲᱟᱭ ᱠᱟᱱ ᱛᱟᱦᱮᱸᱫ, ᱩᱱ ᱡᱚᱠᱷᱚᱱ ᱚᱱᱟ ᱠᱚᱢ ᱠᱟᱹᱢᱤᱭᱟ᱾ ᱱᱤᱛᱚᱜ ᱮᱢ ᱵᱟᱲᱟᱭ ᱠᱮᱫᱟ ᱱᱚᱣᱟ ᱠᱚᱫᱚ ᱵᱷᱩᱞ ᱠᱟᱱᱟ, ᱟᱨᱦᱚᱸ ᱱᱤᱛ ᱦᱚᱸ ᱚᱱᱟ ᱠᱚ ᱠᱟᱹᱢᱤ ᱨᱮᱜᱮᱢ ᱛᱟᱦᱮᱱᱟ, ᱟᱫᱚ ᱪᱮᱫ ᱞᱮᱠᱟ ᱛᱚᱵᱮᱢ ᱯᱟᱸᱡᱟᱭᱮᱫᱟ? ᱴᱷᱤᱠ ᱮᱢ ᱞᱟᱹᱭ ᱠᱮᱫᱟ᱾ ᱮᱠᱞᱟ ᱡᱤᱥᱩ ᱫᱚᱭ ᱞᱟᱹᱭ ᱠᱮᱫᱟ, ᱫᱟᱠ ᱨᱟᱥᱟ ᱯᱮ ᱧᱩᱭᱟ, ᱡᱮᱱᱚ ᱦᱚᱲᱢᱚ ᱨᱮ ᱡᱮᱱᱚ ᱨᱟᱱᱚᱜ ᱞᱮᱠᱟ, ᱚᱱᱟ ᱵᱩᱞ ᱜᱩᱲᱫᱟᱹᱜ ᱞᱮᱠᱟ ᱵᱟᱝ, ᱟᱨ ᱥᱮ ᱚᱱᱟ ᱦᱟᱸᱰᱮ ᱱᱟᱰᱮ ᱠᱟᱹᱣᱢᱟᱹᱣ ᱠᱟᱛᱮ ᱥᱮᱢ ᱵᱩᱞ ᱜᱩᱲᱫᱟᱹᱣ ᱠᱟᱱᱟ, ᱞᱟᱝᱠᱟ ᱡᱟᱹᱯᱤᱫ ᱠᱟᱱᱟ, ᱚᱱᱟ ᱫᱚ ᱵᱟᱝ᱾ ᱡᱤᱥᱩ ᱫᱚᱭ ᱞᱟᱹᱭ ᱠᱮᱫᱟ, ᱦᱮᱸ, ᱟᱫᱚ ᱨᱩᱣᱟᱹᱜ ᱤᱭᱟᱹ ᱛᱮᱢ ᱧᱩᱭᱮᱫᱟ? ᱨᱩᱣᱟᱹᱜ ᱡᱚᱠᱷᱮᱢ ᱧᱩᱭᱮᱫᱟ? ᱵᱟᱝ, ᱮᱢᱱᱤ ᱛᱮ ᱦᱚᱭᱛᱳᱧ ᱠᱟᱹᱢᱤ ᱞᱟᱸᱜᱟᱭᱮᱱᱟᱹᱧ, ᱥᱮ ᱚᱱᱟ ᱯᱚᱨᱚᱵᱽ ᱠᱚ ᱦᱮᱡ ᱮᱱᱟ, ᱟᱫᱚ ᱨᱟᱱᱚᱜ ᱞᱟᱹᱜᱤᱫ ᱫᱚ ᱮᱱᱛᱮ ᱨᱩᱣᱟᱹᱜ ᱡᱚᱠᱷᱮᱡ ᱠᱚ ᱧᱩᱭᱟ ᱛᱚ᱾ ᱦᱮᱸ, ᱟᱫᱚ ᱪᱮᱫ ᱞᱮᱠᱟ, ᱥᱮᱫᱟᱭ ᱦᱚᱲ ᱮᱢᱚᱱ ᱦᱟᱺᱰᱤ ᱠᱚ ᱧᱩᱭᱮᱫ ᱠᱟᱱ ᱛᱟᱦᱮᱸᱫ, ᱚᱱᱟ ᱱᱤᱭᱚᱢ ᱫᱷᱚᱨᱚᱢ ᱯᱟᱞᱚᱱ ᱞᱟᱹᱜᱤᱫ, ᱟᱨ ᱱᱮᱛᱟᱨ ᱠᱚ ᱦᱚᱲ ᱠᱚ ᱧᱩᱭ ᱫᱟᱠᱚ ᱪᱮᱫ, ᱧᱩ ᱞᱟᱝᱠᱟ ᱞᱟᱝᱴᱤ ᱦᱟᱹᱨᱤᱡ᱾ ᱤᱧ ᱫᱚ, ᱦᱮᱸ, ᱤᱧ ᱫᱚ ᱵᱟᱹᱧ ᱧᱩᱭᱫᱟ᱾ ᱵᱟᱝ, ᱤᱧ ᱫᱚ ᱧᱩᱧᱩᱧ ᱮᱦᱚᱵ ᱞᱮᱱ ᱛᱟᱦᱮᱸ, ᱠᱟᱡᱟᱠ ᱤᱧ ᱧᱩᱭᱟ, ᱟᱨ ᱠᱷᱟᱡ ᱫᱚ ᱟᱨ ᱵᱟᱹᱧ ᱧᱩᱭᱟ᱾ ᱤᱧ ᱱᱚᱛᱮ ᱟᱸᱡᱚᱢ ᱢᱮ ᱤᱧᱟᱹᱜ ᱠᱟᱛᱷᱟ, ᱤᱧ ᱫᱚ ᱵᱟᱹᱧ ᱧᱩᱭᱫᱟ, ᱟᱨ ᱱᱟ ᱠᱤ ᱡᱤᱞ ᱦᱚᱸ ᱡᱟᱦᱟᱱᱟᱜ ᱤᱧ ᱡᱚᱢ ᱮᱫᱟ, ᱡᱤᱞ ᱦᱚᱸ ᱵᱟᱹᱧ ᱡᱚᱢ ᱮᱫᱟ ᱤᱧ᱾ ᱦᱳᱭ᱾ ᱦᱮᱸ, ᱢᱤᱫᱴᱮᱡ ᱨᱩᱣᱟᱹ ᱦᱚᱲ, ᱦᱮᱸ, ᱢᱤᱫᱴᱮᱡ ᱨᱩᱣᱟᱹ ᱦᱚᱲ ᱡᱮ ᱟᱨ ᱡᱤᱥᱩ ᱠᱟᱛᱷᱟ ᱫᱚ ᱦᱩᱭᱩᱜ ᱠᱟᱱᱟ, ᱱᱚᱛᱮ ᱟᱸᱡᱚᱢ ᱢᱮ, ᱤᱧ ᱫᱚ ᱡᱤᱥᱩᱣᱟᱜ ᱠᱟᱛᱷᱟᱧ ᱯᱟᱞᱚᱱ ᱟᱠᱟᱫᱟ᱾ ᱛᱷᱚᱨ ᱡᱤᱥᱩᱭ ᱢᱮᱱ ᱠᱟᱫᱟ ᱵᱚᱞᱮ, ᱚᱱᱟ ᱟᱢ 10 ᱦᱩᱠᱩᱢ ᱨᱮ ᱧᱮᱞ ᱢᱮ, ᱩᱱᱤ ᱢᱮᱱᱫᱟ ᱥᱟᱹᱨᱤᱭᱟᱜ ᱨᱚᱲ ᱢᱮ, ᱮᱲᱮᱭᱟᱜ ᱟᱞᱚᱢ ᱨᱚᱲᱟ, ᱱᱚᱣᱟ ᱠᱚᱭ ᱢᱮᱱ ᱠᱟᱫᱟ᱾ ᱟᱨ ᱟᱞᱚᱢ ᱠᱷᱩᱱᱟ, ᱱᱚᱣᱟ ᱛᱷᱚᱨᱮ ᱢᱮᱱ ᱠᱟᱫᱟ᱾ ᱦᱮᱸ, ᱢᱮᱱ ᱠᱟᱫᱟᱭ᱾ ᱦᱮᱸ, ᱟᱫᱚ ᱚᱱᱟ ᱤᱭᱟᱹ ᱛᱮᱜᱮ ᱡᱟᱦᱟᱸᱭ ᱡᱩᱫᱤ ᱵᱟᱢ ᱠᱷᱩᱱ ᱠᱷᱟᱡ, ᱟᱨ ᱡᱩᱫᱤ ᱵᱤᱱᱟᱹ ᱡᱤᱞᱮᱢ ᱡᱚᱢ ᱠᱷᱟᱡ ᱫᱚᱢ ᱠᱷᱩᱱ ᱜᱮᱭᱟ᱾ ᱟᱫᱚ ᱚᱱᱟ ᱤᱭᱟᱹᱛᱮ ᱤᱧ ᱫᱚ ᱵᱟᱹᱧ ᱡᱚᱢ ᱮᱫᱟ ᱡᱤᱞ ᱜᱮ᱾ ᱡᱮᱢᱚᱱ ᱵᱚᱞᱮ ᱵᱟᱹᱧ ᱠᱷᱩᱱ᱾ ᱟᱪᱪᱷᱟ, ᱴᱷᱤᱠ ᱜᱮᱭᱟ, ᱚᱱᱠᱟ ᱫᱚ ᱢᱟᱨᱮ ᱱᱤᱭᱚᱢ ᱨᱮ ᱵᱟᱵᱟ ᱤᱥᱚᱨ, ᱪᱚᱨᱚᱱ ᱪᱟᱸᱫᱳ ᱜᱮ ᱵᱟᱵᱟ ᱤᱥᱚᱨ ᱞᱮ ᱢᱮᱛᱟᱭᱟ᱾ ᱢᱟᱨᱮ ᱱᱤᱭᱚᱢ ᱨᱮ ᱵᱟᱵᱟ ᱤᱥᱥᱚᱨ ᱠᱚ ᱢᱮᱛᱟᱭ ᱠᱟᱱᱟ, "ᱮ ᱵᱟᱵᱟ ᱤᱥᱥᱚᱨ, ᱟᱢ ᱢᱟ ᱜᱩᱞᱟᱹᱢ ᱫᱤᱥᱚᱢ ᱠᱷᱚᱱ ᱪᱷᱟᱰᱟ ᱟᱹᱜᱩ ᱠᱮᱫ ᱞᱮ, ᱚᱸᱰᱮ ᱠᱷᱟᱡ ᱡᱤᱞ ᱡᱚᱢ ᱞᱮ ᱧᱟᱢᱮᱫ ᱠᱟᱱ ᱛᱟᱦᱮᱸᱫ, ᱟᱨ ᱱᱤᱛᱚᱜ ᱫᱚ ᱚᱠᱚᱭ ᱡᱤᱞ ᱮ ᱮᱢᱟ ᱞᱮᱭᱟ?" ᱱᱤᱭᱟᱹ ᱠᱟᱛᱷᱟ ᱵᱟᱭᱵᱮᱞ ᱨᱮ ᱚᱞ ᱢᱮᱱᱟᱜᱼᱟ᱾ ᱟᱫᱚ ᱵᱟᱵᱟ ᱤᱥᱥᱚᱨ ᱫᱚ ᱪᱮᱫ ᱪᱤᱠᱟᱹᱜ ᱠᱟᱱ ᱛᱟᱦᱮᱸᱫ, ᱪᱟᱸᱫᱳ ᱵᱚᱸᱜᱟ ᱪᱮᱫ ᱪᱤᱠᱟᱹᱜ ᱠᱟᱱ ᱛᱟᱦᱮᱸᱫ, ᱩᱱᱤ ᱡᱚᱠᱷᱚᱱ ᱪᱮᱬᱮ ᱠᱚᱭ ᱧᱩᱨᱩ ᱟᱠᱚ ᱠᱟᱱ ᱛᱟᱦᱮᱸᱫ, ᱟᱨ ᱚᱱᱟ ᱪᱮᱬᱮ ᱡᱤᱞᱮ ᱡᱚᱢ ᱦᱚᱪᱚᱭᱮᱫ ᱠᱚ ᱛᱟᱦᱮᱸᱫ᱾ ᱦᱮᱸ, ᱟᱫᱚ ᱱᱮᱛᱟᱨ ᱛᱷᱚᱨ ᱵᱟᱭ ᱧᱩᱨᱩᱭᱮᱫ ᱠᱚᱣᱟ? ᱵᱟᱝ, ᱱᱮᱛᱟᱨ ᱫᱚ ᱟᱫᱚ ᱵᱟᱭ ᱧᱩᱨᱩᱭᱮᱫ ᱠᱚ ᱠᱷᱟᱡ ᱫᱚ ᱟᱫᱚ ᱚᱠᱟᱨᱮᱢ ᱧᱟᱢᱮᱭᱟ ᱩᱱᱠᱩ? ᱟᱪᱪᱷᱟ᱾ ᱟᱫᱚᱢ ᱜᱚᱡᱮ ᱢᱮ ᱛᱚᱵᱮ ᱚᱱᱟᱛᱮ᱾ ᱦᱮᱸ, ᱦᱮᱸ᱾ ᱟᱨ ᱱᱮᱛᱟᱨ ᱫᱚ ᱱᱟᱣᱟ ᱱᱤᱭᱚᱢ ᱨᱮᱫᱚ ᱡᱤᱥᱩ ᱫᱚ ᱞᱟᱹᱭ ᱠᱮᱫᱟ, ᱢᱮᱱ ᱠᱮᱫᱟᱭ, ᱡᱟᱦᱟᱸᱭ ᱦᱚᱲ ᱡᱩᱫᱤ ᱚᱱᱟ ᱡᱚᱢ ᱛᱮ ᱢᱚᱡᱽ ᱮ ᱟᱹᱭᱠᱟᱹᱣ ᱠᱷᱟᱡ ᱟᱨ ᱡᱩᱫᱤ ᱢᱚᱡᱚᱜ ᱠᱷᱟᱡ, ᱨᱩᱣᱟᱹᱜ ᱠᱷᱟᱡ, ᱩᱱᱤ ᱫᱚ ᱡᱚᱢ ᱦᱚᱪᱚᱜᱮ᱾ ᱮᱱᱠᱷᱟᱱ ᱵᱟᱹᱲᱛᱤ ᱫᱚ ᱵᱟᱝ, ᱚᱠᱟᱴᱟᱜ ᱠᱟᱱᱟ ᱱᱤᱭᱚᱢ, ᱤᱱᱟᱹᱜᱮ ᱡᱚᱢ ᱦᱚᱪᱚᱜᱮ, ᱤᱱᱟᱹ ᱠᱷᱚᱡ ᱵᱟᱹᱲᱛᱤ ᱫᱚ ᱵᱟᱝ᱾ ᱪᱤᱠᱟᱹᱛᱮ ᱤᱱᱟᱹ ᱠᱷᱚᱡ ᱵᱟᱹᱲᱛᱤ ᱵᱚᱱ ᱧᱩᱭᱮᱫᱟ, ᱧᱩ ᱞᱟᱝᱴᱟ ᱩᱛᱟᱹᱨᱚᱜ ᱠᱟᱱᱟ ᱵᱚᱱ᱾ ᱟᱪᱪᱷᱟ, ᱴᱷᱤᱠ ᱜᱮᱭᱟ᱾ ᱟᱪᱪᱷᱟ, ᱴᱷᱤᱠ, ᱚᱱᱟ ᱠᱟᱛᱷᱟᱢ ᱢᱮᱱ ᱠᱮᱫᱟ ᱛᱷᱚᱨ᱾ ᱛᱚᱵᱮ ᱢᱟᱱ ᱞᱤᱭᱟ ᱡᱟᱭ ᱟᱢᱟᱜ ᱡᱤᱞ ᱦᱚᱸ ᱡᱟᱦᱟᱸᱭᱴᱟᱜ ᱵᱚᱞᱮ ᱡᱚᱢ ᱢᱚᱡᱽ ᱮ ᱟᱹᱭᱠᱟᱹᱣ ᱠᱷᱟᱡ ᱟᱢᱟᱜ ᱡᱤᱞ ᱡᱚᱢ ᱛᱮ, ᱛᱚᱵᱮ ᱡᱤᱞᱮᱢ ᱮᱢᱟᱭᱟ ᱟᱢᱟᱜ ᱡᱤᱞ? ᱟᱸᱡᱚᱢ ᱢᱮ᱾ ᱵᱟᱝ, ᱵᱟᱝ, ᱱᱚᱣᱟ ᱨᱮᱭᱟᱜ ᱡᱚᱵᱟᱵ ᱞᱟᱹᱭ ᱢᱮ᱾ ᱩᱱᱤ ᱪᱮᱫ ᱞᱟᱹᱭ ᱠᱮᱫᱟ? ᱦᱮᱸ, ᱮᱱᱛᱮ, ᱩᱱᱤᱭᱟᱜ ᱞᱟᱹᱭ ᱜᱮ, ᱩᱱᱤ ᱟᱢ ᱚᱠᱟᱢ ᱞᱟᱹᱭ ᱠᱮᱫ, ᱩᱱᱤ ᱞᱟᱹᱭ ᱠᱮᱫᱟ ᱚᱱᱠᱟ ᱫᱚ ᱵᱚᱞᱮ ᱡᱟᱦᱟᱸᱭᱟᱜ ᱡᱤᱞ ᱜᱮ ᱵᱚᱞᱮ ᱢᱚᱡᱽ ᱮᱢ ᱟᱹᱭᱠᱟᱹᱣ ᱠᱷᱟᱡ, ᱵᱚᱞᱮ ᱩᱱᱤᱭᱟᱜ ᱡᱤᱞ ᱡᱚᱢ ᱛᱮ ᱢᱚᱡᱽ ᱮᱢ ᱟᱹᱭᱠᱟᱹᱣ ᱠᱷᱟᱡ, ᱛᱚᱵᱮ ᱮᱱᱛᱮ ᱡᱚᱢ ᱢᱮ, ᱮᱱᱛᱮ ᱩᱱᱤᱭᱟᱜ ᱡᱤᱞ ᱡᱚᱢ ᱢᱮ᱾ ᱛᱚᱵᱮ ᱟᱫᱚ ᱚᱱᱟ ᱠᱟᱛᱷᱟ ᱜᱮ ᱟᱢ ᱴᱷᱮᱱ ᱤᱧ ᱞᱟᱹᱜᱩᱭᱮᱫᱟ, ᱟᱢᱟᱜ ᱡᱤᱞ ᱡᱚᱢ ᱛᱮ ᱡᱩᱫᱤ ᱡᱟᱦᱟᱸᱭ ᱢᱚᱡᱽ ᱮ ᱟᱹᱭᱠᱟᱹᱣ ᱠᱷᱟᱡ, ᱛᱚ ᱟᱢ ᱡᱤᱞ ᱮᱢᱚᱜ ᱞᱟᱹᱜᱤᱫ ᱮᱢ ᱛᱮᱭᱟᱨᱚᱜᱼᱟ, ᱟᱢᱟᱜ ᱡᱤᱞ? ᱟᱪᱪᱷᱟ, ᱴᱷᱤᱠ ᱜᱮᱭᱟ᱾ ᱟᱫᱚ ᱱᱤᱭᱟᱹ ᱠᱚᱫᱚ ᱩᱱᱟᱹᱜ ᱠᱷᱩᱪᱨᱟᱹ ᱠᱟᱛᱮ ᱵᱟᱹᱧ ᱞᱟᱹᱭᱟᱢ ᱠᱟᱱᱟ᱾ ᱦᱮᱸ, ᱜᱚᱴᱟ ᱜᱩᱴᱤᱧ ᱞᱟᱹᱭᱟᱢ ᱠᱟᱱᱟ᱾ ᱵᱟᱝ, ᱮᱱᱛᱮ ᱚᱱᱟ ᱠᱟᱛᱷᱟᱢ ᱟᱸᱡᱚᱢᱮᱫ ᱠᱷᱟᱡ ᱫᱚ ᱮᱱᱛᱮ ᱟᱢ ᱦᱚᱸᱢ ᱮᱢᱚᱜ ᱞᱟᱹᱜᱤᱫ ᱮᱢ ᱛᱮᱭᱟᱨᱚᱜᱼᱟ, ᱵᱟᱝ? ᱥᱮ ᱪᱮᱫ ᱞᱮᱠᱟ? ᱵᱟᱝ, ᱵᱟᱝ, ᱟᱸᱡᱚᱢ ᱢᱮ, ᱱᱤᱭᱟᱹ ᱨᱮᱱᱟᱜ ᱩᱛᱛᱚᱨ ᱤᱧ ᱮᱢᱟᱢ ᱠᱟᱱᱟ᱾ ᱡᱚᱠᱷᱚᱱ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱᱮ ᱵᱮᱱᱟᱣ ᱠᱮᱫ ᱠᱤᱱᱟ, ᱦᱮᱸ, ᱡᱚᱠᱷᱚᱱ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱᱮ ᱵᱮᱱᱟᱣ ᱠᱮᱫ ᱠᱤᱱᱟ, ᱞᱟᱹᱴᱩ ᱞᱟᱹᱴᱩ ᱯᱨᱚᱥᱱᱚᱢ ᱠᱩᱞᱤᱭᱮᱫᱤᱧᱟ᱾ ᱦᱮᱸ᱾ ᱮᱱᱛᱮᱫ ᱤᱧ ᱫᱚ ᱪᱮᱫᱟᱜ ᱵᱟᱹᱧ ᱠᱩᱞᱤ ᱢᱮᱭᱟ? ᱚᱱᱮ ᱤᱧ ᱫᱚ ᱱᱚᱣᱟ ᱠᱚᱫᱚᱧ ᱟᱸᱡᱚᱢ ᱠᱟᱫ ᱛᱷᱚᱨ, ᱤᱧ ᱫᱚᱧ ᱧᱮᱞ ᱠᱟᱫᱟ, ᱚᱱᱮ ᱡᱤᱥᱩᱣᱟᱜ ᱠᱟᱛᱷᱟ ᱦᱚᱸᱧ ᱵᱟᱲᱟᱭ ᱠᱟᱫᱟ, ᱪᱮᱫ ᱠᱚ ᱠᱟᱛᱷᱟ ᱩᱱᱤᱭ ᱢᱮᱱ ᱠᱟᱫᱟ, ᱚᱱᱟ ᱦᱚᱸ ᱡᱚᱛᱚᱧ ᱵᱟᱲᱟᱭ ᱠᱟᱫᱟ᱾ ᱟᱫᱚ ᱚᱱᱟ ᱴᱷᱤᱠ ᱜᱮᱭᱟ, ᱦᱮᱸ, ᱱᱤᱭᱟᱹ ᱨᱮᱱᱟᱜ ᱩᱛᱛᱚᱨ ᱟᱨᱦᱚᱸᱧ ᱮᱢᱟᱢᱟ᱾ ᱢᱤᱫᱴᱮᱡ ᱤᱧ ᱮᱢᱟᱢ ᱠᱟᱱᱟ, ᱛᱟᱨᱯᱚᱨᱮ ᱟᱨ ᱡᱤᱥᱩ ᱵᱟᱵᱟᱴᱟᱜ ᱟᱨᱦᱚᱸ ᱩᱛᱛᱚᱨᱤᱧ ᱮᱢᱟᱢᱟ᱾ ᱵᱟᱨᱭᱟ ᱩᱛᱛᱚᱨᱮᱢ ᱧᱟᱢᱟ᱾ ᱠᱟᱡᱟᱠ ᱠᱩᱞᱤᱢ ᱵᱟᱲᱟᱭ ᱠᱟᱱᱟ, ᱵᱟᱲᱟᱭᱟᱢ? ᱵᱟᱹᱧ ᱢᱮᱛᱟᱫ ᱢᱮᱭᱟ ᱞᱟᱦᱟᱨᱮ, ᱟᱢ ᱪᱮᱫ ᱞᱮᱠᱟᱢ ᱠᱩᱞᱤᱧ ᱜᱮ ᱚᱱᱠᱟ ᱜᱤᱧ ᱩᱛᱛᱚᱨᱟᱢᱟ᱾ ᱫᱤᱭᱮ ᱪᱮᱫ ᱞᱮᱠᱟ? ᱡᱚᱠᱷᱚᱱ ᱯᱨᱚᱛᱷᱚᱢ ᱜᱚᱜᱚ ᱵᱟᱵᱟᱭ ᱵᱮᱱᱟᱣ ᱠᱮᱫ ᱠᱤᱱᱟ, ᱫᱤᱭᱮ ᱵᱮᱱᱟᱣ ᱠᱟᱛᱮ, ᱯᱩᱨᱟᱹ ᱫᱚ ᱵᱟᱹᱧ ᱞᱟᱹᱭᱟᱢ ᱠᱟᱱᱟ, ᱵᱚᱞᱮ ᱵᱟᱫ ᱵᱟᱫ ᱠᱟᱛᱮ ᱤᱧ ᱞᱟᱹᱭᱟᱢ ᱠᱟᱱᱟ᱾ ᱫᱤᱭᱮ ᱵᱮᱱᱟᱣ ᱠᱟᱛᱮ ᱛᱚᱠᱷᱚᱱ ᱵᱟᱹᱲᱤᱡ ᱠᱟᱹᱢᱤ ᱵᱚᱞᱚ ᱞᱮᱱᱟ᱾ ᱦᱮᱸ᱾ ᱩᱱᱤ ᱫᱚ ᱥᱮᱫᱟᱭ ᱠᱷᱚᱱ ᱧᱮᱞ ᱢᱮ ᱡᱤᱞ ᱠᱚ ᱡᱚᱢ ᱟᱹᱜᱩᱭᱮᱫ ᱠᱚᱣᱟ, ᱦᱮᱸ᱾ ᱦᱮᱸ᱾ ᱥᱮᱫᱟᱭ ᱠᱷᱚᱱ ᱡᱤᱞ ᱠᱚ ᱡᱚᱢ ᱮᱫᱟ᱾ ᱟᱫᱚ ᱩᱱᱤ ᱫᱚ ᱡᱚᱠᱷᱚᱱ ᱪᱮᱬᱮ ᱠᱚᱭ ᱵᱮᱱᱟᱣ ᱠᱮᱫ ᱠᱚᱣᱟ, ᱥᱮ ᱩᱱᱠᱩ ᱪᱤᱞᱤ ᱠᱚᱪᱚ ᱟᱭᱢᱟ ᱨᱚᱠᱚᱢ ᱨᱩᱸᱰᱟᱹ ᱠᱚ ᱵᱚᱱ ᱵᱮᱱᱟᱣ ᱟᱠᱟᱫ ᱠᱚᱣᱟ, ᱦᱮᱸ᱾ ᱨᱩᱸᱰᱟᱹ ᱠᱚᱭ ᱵᱮᱱᱟᱣ ᱟᱠᱟᱫ ᱠᱚᱣᱟ᱾ ᱟᱫᱚᱭ ᱢᱮᱱᱫᱟ, ᱱᱩᱠᱩ ᱫᱚ ᱟᱵᱮᱱ ᱨᱮᱱ ᱡᱚᱢᱟᱜ ᱧᱩᱭᱟᱜ ᱠᱟᱱᱟ ᱠᱚ᱾ ᱛᱟᱦᱞᱮ ᱧᱮᱞ ᱢᱮ, ᱩᱱᱠᱤᱱ ᱯᱤᱞᱪᱩ ᱦᱟᱲᱟᱢ ᱯᱤᱞᱪᱩ ᱵᱩᱰᱷᱤ ᱵᱟᱫ ᱠᱟᱛᱮ ᱞᱟᱹᱭ ᱠᱮᱫᱟᱭ, ᱦᱮᱸ, ᱢᱮᱱᱫᱟᱭ ᱟᱵᱮᱱ ᱵᱟᱫ ᱠᱟᱛᱮ ᱱᱚᱜᱼᱚ ᱱᱩᱠᱩ ᱡᱟ ᱢᱮᱱᱟᱜ, ᱞᱮᱧᱚᱜ ᱠᱚ, ᱦᱮᱸ, ᱨᱩᱸᱰᱟᱹᱝ ᱠᱚ, ᱟᱨ ᱚᱛ ᱨᱮ ᱢᱟᱸᱰᱨᱟᱜ ᱠᱚ, ᱦᱮᱸ, ᱥᱮᱨᱢᱟ ᱨᱮ, ᱞᱟᱛᱟᱨ ᱨᱮ ᱢᱟᱸᱰᱨᱟᱜ ᱠᱚ, ᱩᱱᱠᱩ ᱫᱚ ᱡᱚᱛᱚ ᱠᱟᱱ ᱛᱟᱵᱮᱱᱟ ᱠᱚ ᱟᱵᱮᱱ ᱨᱮᱱ ᱡᱚᱢ ᱧᱩᱭᱟᱜ᱾ ᱦᱮᱸ, ᱟᱹᱠᱤᱱ ᱵᱟᱫ ᱠᱟᱛᱮ ᱚᱱᱠᱟ ᱞᱮᱠᱟ ᱵᱟᱭᱵᱮᱞ ᱨᱮ ᱚᱞ ᱢᱮᱱᱟᱜᱼᱟ, ᱧᱮᱞᱟᱢ ᱦᱟᱸᱜ, ᱦᱮᱸ᱾ ᱦᱮᱸ᱾ ᱟᱨ ᱡᱩᱫᱤ ᱯᱟᱲᱦᱟᱣ ᱵᱟᱲᱟᱭ ᱠᱷᱟᱡ, ᱢᱮᱱᱫᱟ ᱟᱵᱮᱱ ᱵᱟᱫ ᱠᱟᱛᱮ ᱯᱟᱲᱦᱟᱣ ᱫᱚ ᱪᱮᱫ ᱮᱱᱛᱮ ᱩᱱᱤ ᱢᱮᱱ ᱠᱟᱫᱟ, ᱚᱱᱟ 10 ᱦᱩᱠᱩᱢ ᱨᱮ ᱩᱱᱤ ᱢᱮᱱ ᱠᱟᱫᱟ, "ᱟᱞᱚᱢ ᱠᱷᱩᱱᱟ᱾" ᱦᱮᱸ᱾ ᱟᱫᱚ ᱠᱷᱩᱱ ᱫᱚ ᱪᱮᱫ ᱠᱚ ᱢᱮᱛᱟᱜᱼᱟ? ᱠᱷᱩᱱ? ᱦᱮᱸ᱾ ᱚᱱᱮ ᱛᱚ ᱟᱢ ᱡᱟᱦᱟᱸᱭᱮᱢ ᱜᱚᱡᱮ ᱠᱟᱱᱟ, ᱦᱳᱭ᱾ ᱟᱫᱚ ᱴᱷᱤᱠ ᱜᱮᱭᱟ᱾ ᱦᱮᱸ᱾ ᱟᱨ ᱢᱤᱫᱴᱮᱡ ᱠᱷᱩᱱ ᱦᱩᱭᱩᱜ ᱠᱟᱱᱟ ᱡᱮ, ᱟᱫᱚ ᱡᱟᱦᱟᱸᱭ ᱵᱟᱢ ᱜᱚᱡ ᱞᱮᱠᱷᱟᱡ ᱡᱤᱞ ᱚᱠᱟᱨᱮᱢ ᱧᱟᱢᱟ? ᱦᱮᱸ, ᱟᱫᱚ ᱵᱟᱢ ᱜᱚᱡ ᱞᱮᱠᱷᱟᱡ ᱡᱤᱞ ᱧᱟᱢᱚᱜ, ᱵᱮᱜᱚᱡ ᱛᱮ ᱧᱟᱢᱚᱜᱼᱟ ᱡᱤᱞ? ᱥᱮ ᱧᱟᱢᱚᱜ ᱜᱮᱭᱟ? ᱠᱷᱩᱱ ᱫᱚ ᱚᱞ ᱟᱠᱟᱱᱟ, ᱡᱮᱢᱚᱱ ᱩᱱᱤ ᱡᱟᱦᱟᱸᱭᱴᱟᱜ, ᱵᱚᱞᱮ ᱡᱤᱵᱽ ᱡᱚᱱᱛᱩᱨᱮᱢ ᱜᱚᱡ ᱠᱮᱫᱮᱭᱟ ᱛᱚ, ᱫᱤᱭᱮ ᱜᱚᱡ ᱠᱟᱛᱮ ᱵᱟᱢ ᱡᱚᱢ ᱞᱮᱫᱮᱭᱟ, ᱚᱱᱟ ᱢᱤᱫᱴᱮᱡ ᱵᱟᱹᱲᱤᱡ ᱠᱟᱹᱢᱤ ᱦᱩᱭᱱᱟ᱾ ᱟᱪᱪᱷᱟ, ᱴᱷᱤᱠ ᱜᱮᱭᱟ᱾ ᱟᱨ ᱢᱤᱫᱴᱮᱡ ᱠᱷᱩᱱ ᱫᱚ ᱦᱩᱭᱩᱜ ᱠᱟᱱᱟ, ᱦᱚᱲᱮᱢ ᱜᱚᱡ ᱠᱮᱫᱮᱭᱟ, ᱚᱱᱟ ᱢᱤᱫᱴᱮᱡ ᱠᱷᱩᱱ᱾ ᱠᱷᱩᱱ ᱫᱚ ᱡᱮᱭᱥᱮ ᱡᱟᱦᱟᱸᱭ ᱜᱮᱢ ᱜᱚᱡᱮ, ᱠᱷᱩᱱ ᱫᱚ ᱮᱱᱛᱮ ᱩᱱᱤᱢ ᱜᱚᱡ ᱞᱮᱠᱷᱟᱱ ᱩᱱᱤᱭᱟᱜ ᱛᱷᱚᱨ ᱢᱟᱭᱟᱝ ᱫᱚ ᱡᱚᱨᱚᱜ ᱜᱮᱭᱟ ᱥᱮ ᱵᱟᱝ ᱡᱚᱨᱚᱜᱼᱟ? ᱦᱮᱸ, ᱢᱟᱭᱟᱢ ᱡᱚᱨᱚᱜ ᱠᱟᱱᱟ᱾ ᱟᱢ ᱫᱚ ᱩᱱᱤ ᱨᱩᱸᱰᱟᱹ ᱥᱮ ᱪᱮᱬᱮᱢ ᱜᱚᱡ ᱠᱮᱫᱮᱭᱟ, ᱩᱱᱤᱢ ᱠᱷᱩᱱᱤ ᱠᱟᱱᱟ, ᱟᱹᱭᱠᱷᱟᱹ ᱟᱢ ᱫᱚᱨᱠᱟᱨ ᱞᱟᱹᱜᱤᱫ, ᱟᱢ ᱩᱱᱤ ᱡᱚᱢᱮ ᱞᱟᱹᱜᱤᱫ, ᱚᱱᱟ ᱠᱷᱩᱱ ᱫᱚ ᱵᱟᱝ ᱦᱩᱭᱩᱜ ᱠᱟᱱᱟ᱾ ᱟᱨ ᱡᱮ ᱢᱤᱫᱴᱮᱱ ᱢᱚᱡᱽ ᱜᱮ ᱫᱟᱨᱮ ᱠᱟᱱᱟ ᱟᱨ ᱴᱩᱸᱜᱟᱹᱜ ᱠᱮᱫᱮᱢ, ᱪᱟᱯᱟᱫ ᱜᱤᱰᱤ ᱠᱮᱫᱟ, ᱚᱱᱟ ᱫᱚ ᱟᱹᱭᱠᱷᱟᱹᱢ ᱜᱚᱡ ᱠᱮᱫᱟ ᱥᱮ ᱚᱱᱟ ᱫᱚ ᱠᱷᱩᱱ ᱠᱟᱱᱟ, ᱚᱱᱟ ᱫᱚ ᱵᱟᱹᱲᱤᱡ ᱠᱟᱹᱢᱤ ᱜᱮ ᱦᱩᱭᱩᱜ ᱠᱟᱱᱟ᱾ ᱟᱢ ᱚᱠᱟᱴᱟᱜ ᱫᱚᱨᱠᱟᱨᱟᱢ ᱠᱟᱱ, ᱚᱱᱟ ᱫᱚᱨᱠᱟᱨ ᱞᱟᱹᱜᱤᱫ ᱮᱢ ᱠᱷᱩᱱ ᱠᱮᱫᱟ, ᱚᱱᱟ ᱫᱚ ᱟᱹᱭᱠᱷᱟᱹ ᱫᱚ ᱵᱟᱹᱲᱤᱡ ᱫᱚ ᱵᱟᱝ ᱦᱩᱭᱩᱜᱼᱟ᱾ ᱟᱨ ᱜᱚᱡ ᱠᱟᱛᱮᱢ ᱪᱟᱯᱟᱫ ᱜᱤᱰᱤ ᱠᱮᱫᱟ, ᱚᱱᱟ ᱫᱚ ᱵᱷᱩᱞ ᱠᱟᱱᱟ᱾ ᱱᱚᱛᱮ ᱟᱸᱡᱚᱢ ᱢᱮ, ᱱᱚᱣᱟ ᱫᱚ ᱟᱯᱱᱟ ᱟᱯᱱᱤ ᱨᱮᱭᱟᱜ, ᱱᱚᱣᱟ ᱫᱚ ᱟᱯᱱᱟᱨᱟᱜ ᱢᱚᱱᱮ ᱨᱮᱭᱟᱜ ᱠᱟᱛᱷᱟ ᱠᱟᱱᱟ, ᱱᱚᱣᱟ ᱫᱚᱢ ᱤᱭᱟᱹᱭᱮᱫᱟ᱾ ᱱᱚᱣᱟ ᱫᱚ ᱟᱢ ᱴᱷᱮᱱ ᱦᱚᱸᱛᱚ ᱞᱟᱹᱜᱩᱜᱼᱟ, ᱟᱫᱚ ᱟᱢ ᱫᱚ ᱵᱟᱢ ᱥᱣᱤᱠᱟᱨᱟ᱾ ᱟᱢ ᱢᱟᱱ ᱞᱮ ᱟᱢ ᱫᱚᱢ ᱢᱮᱱᱫᱟ ᱩᱱᱤ ᱚᱠᱚᱭ ᱩᱱᱤᱧ ᱜᱚᱡᱮᱭᱟ, ᱩᱱᱤᱭᱟᱜ ᱡᱤᱞᱤᱧ ᱡᱚᱢᱮᱫ ᱠᱷᱟᱡ ᱫᱚ ᱴᱷᱤᱠ ᱜᱮᱭᱟ, ᱛᱚᱵᱮ ᱟᱢ ᱦᱚᱸ ᱡᱟᱦᱟᱸᱭᱴᱟᱜ ᱢᱮᱱ ᱠᱷᱟᱡ ᱤᱧ ᱦᱚᱸ ᱱᱩᱭᱤᱧ ᱡᱚᱢᱮᱭᱟ, ᱛᱚᱵᱮ ᱟᱢ ᱦᱚᱸᱭ ᱜᱚᱡ ᱢᱮᱠᱷᱟᱡ, ᱛᱚᱵᱮ ᱚᱱᱛᱮ ᱫᱚ ᱵᱟᱢ, ᱚᱱᱟ ᱫᱚᱢ ᱥᱣᱤᱠᱟᱨᱟ᱾ ᱟᱢ ᱴᱷᱮᱡ ᱞᱟᱹᱜᱩᱜ ᱠᱷᱟᱡ ᱫᱚ ᱚᱱᱟ ᱫᱚ ᱵᱟᱝ, ᱟᱨ ᱦᱩᱱᱤ ᱴᱷᱮᱡ ᱫᱚ ᱠᱷᱟᱡ ᱫᱚ ᱞᱟᱹᱜᱩᱜ ᱜᱮᱭᱟ᱾ ᱟᱫᱚ ᱚᱱᱟ ᱫᱚ ᱢᱤᱫ ᱛᱚᱨᱯᱷᱟ ᱛᱷᱚᱨ, ᱟᱢ ᱴᱷᱮᱡ ᱦᱚᱸ ᱚᱱᱟ ᱫᱚ ᱥᱣᱤᱠᱟᱨ ᱢᱮ, ᱠᱟᱹᱱᱩᱱ ᱫᱚ ᱢᱤᱫ ᱥᱮᱫ ᱛᱷᱚᱨ ᱵᱟᱝ ᱦᱩᱭᱩᱜᱼᱟ, ᱟᱢ ᱥᱮᱫ ᱦᱚᱸ ᱠᱟᱹᱱᱩᱱ ᱫᱚ ᱞᱟᱹᱜᱩᱜ ᱜᱮᱭᱟ᱾ ᱟᱸᱡᱚᱢ ᱢᱮ, ᱟᱫᱚ ᱟᱫᱚ ᱟᱢ ᱫᱚ ᱩᱱᱤ ᱴᱷᱮᱡ ᱫᱚ, ᱦᱟᱹᱱᱤ ᱴᱷᱮᱡ ᱫᱚ ᱡᱩᱫᱟᱹᱢ ᱠᱟᱹᱱᱩᱱ ᱫᱟ, ᱦᱟᱹᱱᱤ ᱴᱷᱮᱡ ᱫᱚᱢ ᱢᱮᱱᱫᱟ ᱵᱚᱞᱮ ᱵᱟᱝ, ᱩᱱᱤᱭᱟᱜ ᱡᱤᱞᱤᱧ ᱡᱚᱢ ᱠᱷᱟᱡ ᱫᱚ ᱴᱷᱤᱠ ᱜᱮᱭᱟ, ᱵᱚᱞᱮ ᱚᱱᱟ ᱫᱚ ᱵᱟᱹᱲᱤᱡ ᱫᱚ ᱵᱟᱝ ᱠᱟᱱᱟ᱾ ᱟᱫᱚ ᱛᱚᱵᱮ ᱟᱢ ᱦᱚᱸ ᱛᱚᱵᱮ ᱟᱢ ᱴᱷᱮᱡ ᱦᱚᱸ ᱛᱚᱵᱮ ᱢᱟ ᱡᱤᱞᱮ ᱡᱚᱢ ᱠᱷᱟᱡ ᱢᱟ ᱛᱚᱵᱮ ᱟᱢ ᱦᱚᱸ ᱚᱱᱟ ᱛᱷᱚᱨ ᱵᱟᱹᱲᱤᱡ ᱫᱚ ᱵᱟᱝ ᱠᱟᱱᱟ, ᱟᱢ ᱦᱚᱸ ᱦᱮᱸ ᱜᱮ ᱢᱮ ᱚᱱᱟ᱾ ᱦᱮᱸ᱾ ᱟᱫᱚ ᱱᱤᱭᱟᱹ ᱟᱫᱮᱥ ᱫᱚ ᱵᱟᱝ ᱠᱟᱱᱟ ᱡᱮ ᱦᱚᱲ ᱡᱤᱞ ᱠᱚ ᱡᱚᱢᱟ, ᱱᱤᱭᱟᱹ ᱨᱮᱱᱟᱜ ᱟᱫᱮᱥ ᱫᱚ ᱵᱟᱝ ᱧᱟᱢ ᱟᱠᱟᱱᱟ ᱟᱨ ᱵᱟᱝ ᱦᱩᱭ ᱟᱠᱟᱱᱟ᱾ ᱟᱫᱮᱥ ᱫᱚ ᱪᱮᱫ ᱧᱟᱢᱚᱜᱼᱟ? ᱚᱠᱚᱭ ᱡᱚᱡᱚᱢᱮ ᱛᱮᱭᱟᱨᱚᱜ ᱠᱷᱟᱡ ᱫᱚ ᱪᱮᱫ ᱟᱫᱮᱥ ᱚᱱᱟ ᱫᱚᱭ ᱧᱟᱢᱟ? ᱦᱮᱸ, ᱟᱹᱭᱠᱟᱹ ᱦᱚᱲ ᱡᱩᱫᱤ ᱠᱚ ᱡᱚᱢᱚᱜ ᱠᱷᱟᱡ, ᱟᱢ ᱫᱚᱢ ᱢᱮᱱᱟ ᱚᱱᱟ ᱫᱚ ᱯᱩᱨᱟᱹ ᱵᱷᱩᱞ ᱠᱟᱱᱟ᱾ ᱪᱮᱫᱟᱜ ᱥᱮ ᱞᱟᱹᱭ ᱢᱮ, ᱢᱟᱹᱞᱤᱠ ᱫᱚ ᱡᱩᱫᱟᱹᱛᱮ ᱡᱚᱢᱟᱜ ᱮ ᱮᱢ ᱠᱟᱜ ᱵᱚᱱᱟ ᱟᱭᱢᱟ ᱨᱚᱠᱚᱢ, ᱪᱮᱬᱮ ᱠᱚ, ᱵᱷᱤᱰᱤ ᱠᱚ ᱥᱮ ᱢᱮᱨᱚᱢ ᱠᱚ᱾ ᱟᱹᱭᱠᱟᱹ ᱟᱢ ᱫᱚ ᱡᱩᱫᱤ ᱟᱫᱚ ᱩᱱᱠᱩ ᱛᱷᱚᱨ ᱡᱤᱞ, ᱟᱫᱚ ᱩᱱᱠᱩ ᱫᱚ ᱡᱚᱢ ᱛᱷᱚᱨ ᱵᱟᱭ ᱤᱭᱟᱹᱣ ᱟᱠᱟᱫ ᱢᱮ, ᱡᱚᱢ ᱞᱟᱹᱜᱤᱫ ᱢᱟ ᱱᱚᱜᱼᱚᱭ ᱫᱟᱱᱟ ᱯᱟᱹᱱᱤᱭ ᱮᱢ ᱠᱟᱣᱟᱫ ᱢᱮ᱾ ᱱᱚᱣᱟ ᱠᱚᱫᱚ, ᱚᱱᱟ ᱨᱮᱭᱟᱜ ᱢᱚᱛᱞᱚᱵ ᱫᱟᱱᱟ ᱯᱟᱹᱱᱤ ᱜᱮ ᱵᱟᱭ ᱮᱢ ᱠᱚᱜᱼᱟ, ᱩᱱᱠᱩ ᱜᱮ ᱮᱢ ᱠᱚᱜᱼᱟ, ᱱᱩᱠᱩ ᱜᱮ ᱡᱚᱢ ᱠᱟᱱᱟ ᱠᱚ᱾ ᱦᱮᱸ᱾ ᱟᱪᱪᱷᱟ, ᱩᱱᱠᱩ, ᱟᱪᱪᱷᱟ, ᱛᱟᱹᱨᱩᱵ ᱧᱮᱞᱮ ᱢᱮ, ᱛᱟᱹᱨᱩᱵ ᱵᱤᱨ ᱨᱮ ᱢᱮᱱᱟᱭᱟ, ᱩᱱᱠᱩ ᱫᱟᱠᱟᱢ ᱮᱢᱟᱭ ᱠᱷᱟᱡ ᱡᱚᱢ ᱜᱮᱭᱟ? ᱫᱟᱠᱟ ᱜᱮ ᱵᱟᱠᱚ ᱧᱮᱞ ᱠᱟᱜ᱾ ᱦᱮᱸ ᱥᱮ, ᱟᱫᱚ ᱦᱟᱹᱭ ᱦᱟᱹᱭ ᱩᱱᱠᱩᱣᱟᱜ ᱡᱚᱢᱟᱜ ᱡᱤᱱᱤᱥ ᱫᱚ ᱵᱟᱝ ᱠᱟᱱᱟ, ᱚᱱᱟ ᱤᱭᱟᱹᱛᱮ ᱩᱱᱠᱩᱣᱟᱜ ᱫᱚ ᱟᱵᱚ ᱞᱟᱹᱜᱤᱫ ᱫᱚ ᱱᱚᱜᱼᱚᱭ ᱫᱟᱠᱟ ᱠᱚ ᱢᱮᱱᱟᱜᱼᱟ, ᱯᱤᱴᱷᱟᱹ ᱠᱚ, ᱮᱢᱟᱱ ᱛᱮᱭᱟᱜ ᱱᱚᱜᱼᱚᱭ ᱜᱩᱦᱩᱢ ᱠᱚᱵᱚᱱ ᱪᱟᱥᱟ, ᱟᱭᱢᱟ ᱰᱷᱮᱨ ᱫᱟᱱᱟ ᱯᱟᱹᱱᱤ ᱢᱮᱱᱟᱜᱼᱟ, ᱱᱚᱣᱟ ᱠᱚᱵᱚᱱ ᱡᱚᱢ ᱮᱫᱟ᱾ ᱟᱫᱚ ᱦᱟᱱᱟ ᱡᱚᱢ ᱨᱮᱭᱟᱜ ᱡᱟᱹᱨᱩᱲ ᱫᱚ ᱪᱮᱫ ᱯᱟᱲᱟᱜ ᱠᱟᱱᱟ ᱩᱱᱤᱭᱟᱜ ᱡᱟᱦᱟᱸᱭᱟᱜ ᱮᱴᱟᱜᱟᱜ ᱡᱤᱞ ᱡᱚᱢ ᱞᱟᱹᱜᱤᱫ? ᱟᱫᱚ ᱩᱱᱠᱩ ᱫᱚ ᱢᱚᱡᱽ ᱠᱟᱱᱟ ᱥᱮ ᱵᱟᱹᱲᱤᱡ ᱠᱟᱱᱟ ᱵᱟᱠᱚ ᱵᱟᱲᱟᱭ ᱠᱟᱱᱟ᱾ ᱩᱱᱠᱩ ᱫᱚ ᱡᱟᱦᱟᱸᱭ ᱜᱮ ᱧᱟᱢᱮ ᱩᱱᱤ ᱜᱮ ᱡᱚᱢᱮᱭᱟᱭ᱾ ᱦᱮᱸ, ᱮᱱᱛᱮ ᱩᱱᱤ ᱫᱚ ᱮᱱᱛᱮ ᱡᱚᱢᱟᱜ ᱡᱤᱱᱤᱥ ᱚᱱᱟ ᱠᱟᱱ ᱛᱟᱭ ᱜᱮᱭᱟ ᱛᱷᱚᱨ, ᱟᱫᱚ ᱚᱱᱟᱛᱮ ᱩᱱᱤ ᱫᱚ ᱚᱱᱟᱭ ᱡᱚᱢᱟ᱾ ᱟᱫᱚ ᱟᱵᱚ ᱞᱟᱹᱜᱤᱫ ᱫᱚ ᱱᱚᱣᱟ ᱢᱮᱱᱟᱜᱼᱟ, ᱟᱫᱚ ᱫᱮᱠᱷᱤ ᱛᱩᱞᱩᱡ ᱚᱱᱟ ᱢᱟ ᱟᱢᱟᱜ ᱫᱷᱚᱨᱚᱢ ᱨᱮᱭᱟᱜ ᱯᱚᱨᱤᱠᱠᱷᱟ ᱦᱟᱛᱟᱣ ᱞᱟᱹᱜᱤᱫ ᱚᱱᱟ ᱢᱟᱭ ᱤᱭᱟᱹ ᱟᱠᱟᱫ ᱢᱮ, ᱡᱚᱛᱚ ᱛᱟᱞᱟᱨᱮ ᱟᱢᱮ ᱤᱴᱷᱟᱹᱣ ᱟᱠᱟᱫ ᱢᱮ, ᱫᱚᱦᱚ ᱟᱠᱟᱫ ᱢᱮ᱾ ᱟᱪᱪᱷᱟ, ᱱᱩᱭ ᱢᱟᱱᱣᱟ ᱪᱮᱫ ᱠᱚ ᱪᱤᱠᱟᱭᱮᱫᱟ ᱥᱮ ᱵᱟᱭ ᱪᱤᱠᱟᱭᱮᱫᱟ, ᱡᱟᱦᱟᱱᱟᱜ ᱵᱚᱞᱮ ᱚᱱᱟ ᱢᱚᱡᱟᱜ ᱡᱤᱱᱤᱥ ᱟᱨ ᱵᱟᱹᱲᱤᱡᱟᱜ ᱡᱤᱱᱤᱥ ᱮ ᱵᱟᱪᱷᱟᱣ ᱫᱟᱲᱮᱭᱟᱜ ᱠᱟᱱᱟ ᱥᱮ ᱵᱟᱭ ᱵᱟᱪᱷᱟᱣ ᱫᱟᱲᱮᱭᱟᱜ ᱠᱟᱱᱟ᱾ ᱟᱫᱚ ᱟᱢ ᱫᱚ ᱱᱚᱰᱮ ᱢᱮᱱᱟᱢ ᱠᱷᱟᱡ ᱫᱚ ᱮᱠᱫᱚᱢ ᱡᱚᱛᱚᱢ ᱥᱟᱢᱴᱷᱟᱣ ᱤᱫᱤᱭᱮᱫᱟ᱾ ᱟᱫᱚ ᱟᱫᱚ ᱪᱮᱫ, ᱵᱟᱸᱠ ᱛᱩᱞᱟᱹ ᱡᱚᱠᱷᱚᱱ ᱨᱮᱫᱚ ᱵᱟᱸᱠ ᱫᱚ ᱩᱱᱠᱩ ᱫᱚ ᱱᱤᱭᱚᱢ ᱵᱟᱠᱚ ᱵᱟᱲᱟᱭ ᱫᱚ ᱩᱱᱠᱩ ᱫᱚ, ᱡᱮ ᱤᱧ ᱛᱚ ᱨᱮᱸᱜᱮᱡ ᱠᱤᱫᱤᱧᱟ, ᱡᱟᱦᱟᱸᱭ ᱦᱚᱲ ᱜᱮᱢ ᱧᱟᱢᱮᱭᱟ, ᱡᱚᱢᱮᱭᱟᱹᱧ᱾ ᱪᱮᱫ ᱱᱤᱭᱚᱢ ᱵᱟᱭ ᱵᱟᱲᱟᱭᱟ? ᱱᱤᱭᱚᱢ ᱵᱟᱭ ᱵᱟᱲᱟᱭᱟ? ᱟᱢᱮᱢ ᱤᱭᱟᱹ, ᱦᱟᱯᱳᱭ, ᱟᱪᱪᱷᱟ, ᱛᱟᱹᱨᱩᱵ ᱱᱤᱭᱚᱢ ᱵᱟᱭ ᱵᱟᱲᱟᱭᱟ? ᱦᱮᱸ, ᱟᱫᱚ ᱴᱷᱮᱸᱜᱟ ᱠᱚ ᱩᱫᱩᱜ ᱟᱠᱟᱫ ᱵᱟᱠᱷᱟᱡ ᱵᱟᱭ ᱫᱟᱹᱲᱟᱭ᱾ ᱵᱟᱝ, ᱱᱤᱭᱚᱢ ᱵᱟᱭ ᱵᱟᱲᱟᱭᱟ, ᱟᱢ ᱫᱟᱠᱟ ᱤᱫᱤᱭᱟᱭ ᱢᱮ, ᱡᱚᱢᱟᱭ? ᱫᱟᱠᱟ ᱵᱟᱠᱚ ᱧᱟᱢ ᱠᱟᱱᱟ, ᱪᱤᱠᱟ ᱠᱚ ᱡᱚᱢᱟ? ᱟᱫᱚ ᱦᱟᱹᱭ, ᱚᱱᱟ ᱜᱮᱪᱚ ᱮᱱᱛᱮ ᱱᱤᱭᱚᱢᱮ ᱵᱟᱲᱟᱭ ᱠᱟᱱ ᱨᱮᱜᱮ ᱛᱷᱚᱨ ᱩᱱᱤ ᱫᱚ ᱵᱟᱭ ᱡᱚᱢᱟ᱾ ᱩᱱᱤ ᱫᱚ ᱮᱱᱛᱮ ᱩᱱᱤ ᱢᱮᱱᱟ, "ᱱᱚᱣᱟ ᱫᱚ ᱡᱚᱢᱟᱜ ᱡᱤᱱᱤᱥ ᱵᱟᱝ ᱠᱟᱱ ᱛᱤᱧᱟᱹ", ᱚᱱᱟ ᱱᱤᱭᱚᱢᱮ ᱵᱟᱲᱟᱭᱟ, ᱚᱱᱟᱛᱮᱭ ᱢᱮᱱᱟ᱾ ᱵᱟᱠᱷᱟᱡ ᱱᱤᱭᱚᱢ ᱵᱟᱭ ᱵᱟᱲᱟᱭ ᱠᱷᱟᱡ ᱫᱚ ᱩᱱᱤ ᱫᱚ ᱡᱟᱦᱟᱱᱟᱜ ᱜᱮᱢ ᱥᱩᱨᱟᱭ, ᱚᱱᱟ ᱜᱮᱭ ᱡᱚᱢ ᱠᱮᱭᱟ ᱛᱷᱚᱨ, ᱵᱮᱱᱤᱭᱚᱢ ᱵᱟᱞᱟ ᱫᱚ᱾ ᱟᱫᱚ ᱚᱠᱚᱭ ᱱᱤᱭᱚᱢ ᱵᱟᱢ ᱵᱟᱲᱟᱭᱟ, ᱟᱢ ᱫᱚ ᱡᱚᱛᱚ ᱜᱮᱢ ᱥᱟᱢᱴᱷᱟᱣ ᱤᱫᱤᱭᱮᱫᱟ, ᱚᱱᱟ ᱵᱤᱱᱟᱹ ᱱᱤᱭᱚᱢ ᱚᱱᱟ ᱫᱚ ᱦᱩᱭᱱᱟ᱾ ᱟᱨ ᱱᱤᱭᱚᱢ ᱵᱟᱲᱟᱭ ᱫᱚ ᱟᱢ ᱢᱟᱥᱮ, ᱟᱪᱪᱷᱟ, ᱩᱱᱤ ᱵᱟᱭ ᱚᱱᱟᱭ ᱤᱭᱟᱹᱭᱟ, ᱚᱠᱟᱴᱟᱜ ᱵᱟᱝ ᱠᱟᱱ ᱛᱟᱭᱟ, ᱚᱱᱟ ᱵᱟᱭ ᱤᱭᱟᱹᱭᱟ᱾ ᱠᱚᱭᱚᱜ ᱵᱟᱭ ᱠᱚᱭᱚᱜᱼᱟ, ᱡᱚᱴᱮᱫ ᱵᱟᱭ ᱡᱚᱴᱮᱫᱟ᱾ ᱪᱮᱫᱟᱜ ᱮᱱᱛᱮ ᱩᱱᱤ ᱱᱤᱭᱚᱢᱮ ᱵᱟᱲᱟᱭᱟ, ᱱᱚᱣᱟ ᱤᱧᱟᱹᱜ ᱡᱤᱱᱤᱥ ᱜᱮ ᱵᱟᱝ ᱠᱟᱱᱟ, ᱟᱫᱚ ᱪᱮᱫᱟᱜ ᱤᱧ ᱡᱚᱴᱮᱫᱟ? ᱟᱪᱪᱷᱟ, ᱩᱱᱤ ᱡᱩᱫᱤ ᱱᱤᱭᱚᱢᱮ ᱵᱟᱲᱟᱭ ᱠᱷᱟᱡ ᱵᱟᱝ, ᱩᱱᱠᱩ ᱦᱚᱲ ᱫᱚ ᱵᱚᱞᱮ ᱞᱟᱜᱟ ᱞᱟᱜᱟ ᱛᱮᱫᱚ ᱵᱟᱭ ᱡᱚᱢ ᱠᱚᱣᱟ, ᱟᱨ ᱵᱟᱠᱷᱟᱱ ᱚᱱᱟ ᱦᱚᱲ ᱫᱚ ᱡᱚᱢᱟᱜ ᱫᱚ ᱵᱟᱝ ᱠᱟᱱᱟ᱾ ᱟᱫᱚ ᱪᱤᱠᱟ ᱵᱟᱝ ᱠᱟᱱᱟ? ᱩᱱᱤ ᱡᱚᱢ ᱡᱤᱱᱤᱥ ᱠᱟᱱ ᱛᱟᱭᱟ, ᱩᱱᱤ ᱡᱤᱞ ᱠᱷᱚᱡ ᱮᱴᱟᱜᱟᱜ ᱫᱚ ᱵᱟᱭ ᱡᱚᱢᱟ ᱛᱷᱚᱨ᱾ ᱟᱫᱚ ᱚᱱᱟ ᱤᱭᱟᱹᱛᱮ ᱩᱱᱤ ᱫᱚ ᱞᱟᱜᱟ, ᱡᱟᱦᱟᱸᱭᱴᱟᱜ ᱡᱟᱱᱣᱟᱨ ᱜᱮ ᱪᱟᱞᱟᱜ ᱥᱮ ᱡᱟᱦᱟᱸᱭᱴᱟᱜ ᱜᱮ ᱪᱟᱞᱟᱜ, ᱩᱱᱤ ᱫᱚ ᱩᱱᱤ ᱡᱚᱢᱟᱜ ᱡᱤᱱᱤᱥ ᱠᱟᱱ ᱛᱟᱭᱟ, ᱩᱱᱤ ᱜᱮ ᱡᱚᱢᱮᱭᱟ᱾ ᱟᱨ ᱮᱴᱟᱜᱟᱜ ᱥᱚᱨᱟᱭ ᱢᱮ, ᱩᱱᱤ ᱫᱚ ᱵᱟᱭ ᱡᱚᱢᱟ᱾ ᱩᱱᱤ ᱱᱤᱭᱚᱢᱮ ᱵᱟᱲᱟᱭᱟ, ᱱᱚᱣᱟ ᱫᱚ ᱤᱧᱟᱹᱜ ᱡᱚᱢᱟᱜ ᱡᱤᱱᱤᱥ ᱠᱟᱱᱟ, ᱚᱱᱟᱛᱮ ᱤᱧ ᱫᱚ ᱱᱚᱣᱟ ᱜᱤᱧ ᱡᱚᱢᱟ, ᱱᱚᱣᱟᱴᱟᱜ ᱫᱚ ᱵᱟᱹᱧ ᱡᱚᱢᱟ᱾ ᱴᱷᱤᱠ ᱜᱮᱭᱟ᱾ ᱦᱮᱸ, ᱩᱱᱤ ᱦᱚᱲᱮ ᱞᱟᱜᱟ ᱥᱟᱵ ᱠᱮᱫᱮᱭᱟ, ᱡᱚᱢ ᱠᱮᱫᱮᱭᱟᱭ᱾ ᱦᱮᱸ, ᱱᱤᱭᱚᱢ ᱠᱟᱱ ᱛᱟᱭᱟ᱾ ᱟᱪᱪᱷᱟ, ᱴᱷᱤᱠ ᱜᱮᱭᱟ᱾ ᱟᱨ ᱟᱵᱚ ᱫᱚ ᱵᱟᱧᱪᱟᱣ ᱦᱩᱭᱩᱜ ᱛᱟᱵᱚᱱᱟ ᱡᱮ ᱱᱩᱭ ᱦᱚᱲᱮ ᱱᱚᱝᱠᱟᱧ ᱡᱩᱫᱤ ᱵᱟᱧᱪᱟᱣ ᱫᱟᱲᱮᱭᱟᱜ ᱠᱷᱟᱡ ᱫᱚ ᱵᱷᱟᱜᱤ ᱜᱮ, ᱦᱮᱸ, ᱵᱟᱧᱪᱟᱣ ᱮᱱᱟᱭ ᱦᱚᱲ ᱦᱚᱯᱚᱱ ᱞᱟᱹᱜᱤᱫ, ᱦᱮᱸ᱾ ᱟᱨ ᱠᱷᱟᱱ ᱩᱱᱠᱩ ᱡᱟᱱᱣᱟᱨ ᱞᱟᱹᱜᱤᱫ ᱫᱚ ᱡᱚᱛᱚ ᱦᱚᱭᱛᱳ ᱩᱱᱤ ᱫᱚ ᱤᱭᱟᱹ ᱜᱮᱛᱟᱭᱟ᱾ ᱦᱮᱸ, ᱟᱫᱚ ᱟᱵᱚ ᱫᱚ ᱪᱮᱫ ᱵᱚᱱ ᱪᱤᱠᱟᱭᱮᱫᱟ? ᱟᱵᱚ ᱫᱚ ᱪᱮᱫ ᱵᱚᱱ ᱪᱤᱠᱟᱭᱮᱫᱟ? ᱟᱵᱚ ᱫᱚᱵᱚᱱ ᱱᱚᱝᱠᱟᱭᱮᱫᱟ, ᱟᱵᱚ ᱫᱚ ᱩᱱᱤ ᱡᱟᱱᱣᱟᱨ ᱫᱚᱭ ᱠᱚᱢᱡᱳᱨ ᱜᱮᱛᱮ, ᱩᱱᱤ ᱫᱚ ᱟᱢ ᱫᱚᱢ ᱜᱚᱡᱮ ᱠᱟᱱᱟ᱾ ᱦᱮᱸ, ᱟᱫᱚ ᱚᱱᱟ ᱫᱚ ᱟᱢ ᱫᱚᱢ ᱜᱚᱡᱮ ᱠᱟᱱᱟ, ᱡᱮᱱᱚ ᱱᱩᱭ ᱡᱮᱱᱚ ᱟᱞᱚᱭ ᱠᱷᱚᱛᱤᱭ ᱛᱤᱧ ᱥᱮ ᱟᱞᱚ ᱡᱮᱱᱚ ᱱᱚᱝᱠᱟᱭ ᱛᱤᱧ, ᱚᱱᱟ ᱛᱮᱢ ᱜᱚᱡᱮ ᱠᱟᱱᱟ᱾ ᱚᱱᱟ ᱢᱤᱫᱴᱮᱡ ᱵᱷᱩᱞ ᱫᱚ ᱵᱟᱝ ᱠᱟᱱᱟ᱾ ᱟᱨ ᱵᱟᱠᱷᱟᱡ ᱟᱹᱣᱲᱤ ᱜᱮ ᱫᱚ ᱵᱟᱠᱚ ᱜᱚᱡ ᱠᱚᱣᱟ᱾ ᱟᱹᱣᱲᱤ ᱜᱮ ᱫᱚ ᱟᱫᱚᱢ ᱡᱚᱢᱮ ᱠᱟᱱ ᱫᱚ᱾ ᱦᱮᱸ, ᱟᱨ ᱵᱮᱜᱚᱡ ᱛᱮᱢ ᱡᱚᱢᱮ ᱠᱟᱱᱟ᱾ ᱦᱮᱸ, ᱟᱨ ᱡᱩᱫᱤᱢ ᱡᱚᱢᱮ ᱠᱟᱱ ᱠᱷᱟᱡ ᱫᱚ ᱚᱱᱟ ᱫᱚ ᱢᱤᱫᱴᱮᱡ ᱫᱚ ᱵᱷᱩᱞ ᱫᱚ ᱵᱟᱝ ᱠᱟᱱᱟ᱾ ᱪᱤᱠᱟ ᱵᱟᱝ ᱠᱟᱱᱟ? ᱩᱱᱤ ᱢᱟ ᱠᱚᱢᱡᱳᱨ ᱤᱭᱟᱹ ᱛᱮᱢ ᱡᱚᱢᱮ ᱠᱟᱱᱟ ᱛᱷᱚᱨ᱾ ᱟᱫᱚ ᱟᱢ ᱞᱮᱠᱟᱱ ᱩᱱᱤ ᱦᱚᱸ ᱫᱟᱲᱮᱭ ᱛᱟᱦᱮᱱ ᱠᱷᱟᱱ ᱛᱷᱚᱲᱚᱢ ᱡᱚᱢ ᱠᱮᱭᱟ? ᱡᱚᱢᱮᱭᱟᱢ ᱟᱢ ᱞᱮᱠᱟᱱ ᱫᱟᱲᱮᱭ ᱛᱟᱦᱮᱱ ᱠᱷᱟᱱ ᱩᱱᱤ? ᱟᱪᱪᱷᱟ, ᱴᱷᱤᱠ ᱜᱮᱭᱟ᱾ ᱟᱫᱚ ᱩᱱᱤ ᱢᱟ ᱠᱚᱢᱡᱳᱨ ᱤᱭᱟᱹᱛᱮ ᱟᱢ ᱫᱷᱟᱢᱠᱟᱣ ᱫᱮ, ᱩᱱᱤ ᱢᱟ ᱤᱭᱟᱹ ᱠᱟᱱ, ᱩᱱᱤ ᱴᱷᱮᱡ ᱫᱚ ᱚᱱᱟ ᱫᱚ, ᱩᱱᱤ ᱫᱚ ᱫᱟᱲᱮ ᱵᱟᱹᱱᱩᱜ ᱛᱟᱭ ᱛᱮ, ᱟᱫᱚ ᱩᱱᱤ ᱫᱚ, ᱩᱱᱤ ᱴᱷᱮᱡ ᱫᱚ ᱡᱟᱦᱟᱸᱴᱟᱜ ᱜᱮᱢ ᱞᱟᱹᱜᱩᱭᱮᱫᱟ, ᱦᱮᱸ, ᱤᱧ ᱡᱚᱢᱮᱭᱟ, ᱚᱱᱟ ᱤᱭᱟᱹᱛᱮᱧ ᱜᱚᱡᱮᱭᱟ᱾ ᱟᱫᱚ ᱩᱱᱤ ᱜᱚᱡ, ᱟᱪᱪᱷᱟ, ᱩᱱᱤ, ᱟᱪᱪᱷᱟ, ᱠᱩᱞᱤ ᱞᱮᱠᱷᱟᱡ ᱩᱱᱤ ᱢᱮᱛᱟᱭᱟ, "ᱟᱢᱤᱧ ᱜᱚᱡ ᱢᱮᱭᱟ, ᱡᱤᱞᱮᱢ ᱮᱢᱚᱜᱼᱟ?" ᱚᱱᱟ ᱢᱟᱥᱮ ᱠᱩᱞᱤ ᱞᱮᱠᱷᱟᱡ ᱩᱱᱤ ᱮᱢᱚᱜᱼᱟ ᱟᱭᱟᱜ ᱡᱤᱞ? ᱡᱤᱣᱤ ᱫᱚ ᱡᱚᱛᱚ ᱦᱚᱲ ᱜᱮ ᱟᱯᱱᱟᱨ, ᱟᱫᱚ ᱤᱭᱟᱹ, ᱡᱚᱛᱚ ᱦᱚᱲ ᱜᱮᱵᱚ ᱯᱮᱭᱟᱨᱟ ᱟᱯᱱᱟᱨᱟᱜ ᱡᱤᱣᱤ ᱞᱟᱹᱜᱤᱫ ᱫᱚ᱾ ᱩᱱᱤ ᱦᱚᱸ ᱟᱭᱟᱜ ᱡᱤᱣᱤ ᱫᱚ ᱵᱟᱭ ᱮᱢᱚᱜᱼᱟ᱾ ᱮᱢᱚᱜᱼᱟᱭ ᱡᱤᱣᱤ? ᱦᱮᱸ, ᱵᱟᱭ ᱮᱢᱚᱜᱼᱟ᱾ ᱟᱢ ᱞᱟᱹᱜᱤᱫ ᱮ ᱮᱢᱚᱜᱼᱟ? ᱦᱮᱸ᱾ ᱟᱫᱚ ᱩᱱᱤ ᱵᱮᱵᱩᱡᱷᱟᱹᱣ ᱟᱢ ᱫᱚ ᱩᱱᱤ ᱮᱢᱚᱜᱼᱟ ᱟᱨ ᱵᱟᱭ ᱮᱢᱚᱜᱼᱟ, ᱩᱱᱤ ᱴᱷᱮᱱ ᱩᱱᱤ ᱰᱟᱭᱨᱮᱠᱴ ᱮᱢ ᱨᱮᱡᱮ ᱠᱟᱱᱟ᱾ ᱟᱫᱚ ᱱᱚᱣᱟ ᱫᱚ ᱚᱠᱟ ᱞᱮᱠᱟᱱ ᱤᱭᱟᱹ, ᱱᱚᱣᱟ ᱫᱚ ᱢᱚᱡᱽ ᱠᱟᱛᱷᱟ ᱦᱩᱭᱩᱜ ᱠᱟᱱᱟ? ᱵᱟᱝ, ᱚᱱᱟ ᱵᱷᱩᱞ ᱜᱮᱭᱟ᱾ ᱦᱮᱸ, ᱟᱫᱚ ᱩᱱᱤ ᱢᱤᱫᱴᱮᱡ ᱥᱤᱢ, ᱱᱚᱛᱮ ᱟᱸᱡᱚᱢ ᱢᱮ, ᱢᱤᱫᱴᱮᱡ ᱥᱤᱢ, ᱟᱪᱪᱷᱟ, ᱩᱱᱤ ᱫᱚ ᱮᱠᱟᱞ ᱡᱚᱵᱚᱨ ᱡᱚᱥᱛᱤ ᱟᱢ ᱫᱚᱢ ᱮᱠᱫᱚᱢ ᱜᱚᱡᱮ ᱠᱟᱱᱟ᱾ ᱦᱮᱸ᱾ ᱩᱱᱤᱭᱟᱜ ᱥᱚᱦᱢᱚᱛ ᱢᱮᱱᱟᱜᱼᱟ ᱵᱚᱞᱮ ᱟᱢ ᱡᱤᱞᱮ ᱮᱢᱟᱢᱟ, ᱚᱱᱟ ᱩᱱᱤ ᱦᱮᱸᱜᱟᱭ, ᱟᱢ ᱡᱤᱞᱮ, ᱩᱱᱤᱭᱟᱜ ᱮᱢ ᱡᱚᱢ ᱛᱟᱭ, ᱚᱱᱟᱭ ᱦᱮᱸᱜᱟ ᱩᱱᱤ ᱥᱤᱢ? ᱵᱟᱝ᱾ ᱟᱫᱚ ᱩᱱᱤ, ᱟᱫᱚ ᱡᱚᱵᱚᱨ ᱡᱚᱥᱛᱤᱢ ᱤᱭᱟᱹᱭᱮᱫᱮ ᱠᱟᱱᱟ, ᱟᱫᱚ ᱚᱱᱟ ᱫᱚ ᱜᱟᱹᱞᱛᱤ ᱫᱚ ᱵᱟᱝ ᱠᱟᱱᱟ? ᱦᱮᱸ, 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 ᱟᱸᱡᱚᱢ ᱢᱮ᱾ ᱤᱠᱷᱟᱹ ᱪᱚᱴ ᱨᱮᱱ ᱢᱟᱹᱞᱤᱠ ᱮ ᱞᱟᱹᱭ ᱠᱮᱫᱟ ᱡᱮ ᱱᱩᱠᱩ ᱫᱚ ᱟᱢᱨᱮᱱ ᱠᱚ ᱡᱚᱢᱟᱜ ᱠᱟᱱᱟ ᱠᱚ᱾ ᱦᱮᱸ, ᱩᱱᱤ ᱥᱟᱵ ᱠᱮᱫᱮᱭᱟᱢ, ᱡᱚᱢ ᱠᱮᱫᱮᱭᱟᱢ, ᱦᱮᱸ, ᱥᱮᱢ ᱜᱚᱡ ᱠᱮᱫᱮᱭᱟ, ᱦᱮᱸ, ᱚᱱᱟ ᱫᱚ ᱵᱷᱩᱞ ᱫᱚ ᱵᱟᱝ ᱠᱟᱱ ᱛᱟᱢᱟ᱾ ᱛᱚ ᱜᱚᱡ ᱠᱟᱛᱮᱢ ᱪᱟᱯᱟᱫ ᱜᱤᱰᱤ ᱠᱮᱫᱮᱭᱟ, ᱚᱱᱟ ᱫᱚ ᱵᱷᱩᱞ ᱠᱟᱱ ᱜᱮᱭᱟ᱾ ᱟᱫᱚ ᱮᱱᱛᱮ ᱚᱱᱟ ᱫᱚ ᱟᱢ ᱴᱷᱮᱱ ᱩᱛᱛᱚᱨ ᱞᱟᱹᱜᱩᱜᱼᱟ, ᱟᱢ ᱦᱚᱸ ᱛᱚᱵᱮ ᱡᱟᱦᱟᱸᱭ ᱡᱚᱢ ᱢᱮᱠᱷᱟᱡ ᱛᱚᱵᱮ ᱩᱱᱤ ᱠᱚ ᱪᱮᱫ ᱮᱢ ᱢᱮᱱ ᱠᱮᱭᱟ? ᱟᱪᱪᱷᱟ, ᱴᱷᱤᱠ ᱜᱮᱭᱟ᱾ ᱡᱤᱞ ᱮᱢ ᱮᱢᱚᱜᱼᱟ? ᱦᱮᱸ, ᱟᱪᱪᱷᱟ, ᱴᱷᱤᱠ ᱜᱮᱭᱟ᱾ ᱟᱯᱱᱟᱨᱟᱜ ᱡᱤᱞ ᱮᱢ ᱮᱢᱚᱜᱼᱟ? ᱟᱫᱚ ᱩᱱᱤ ᱫᱚᱭ ᱰᱮᱫ ᱜᱮᱛᱮ ᱮᱱᱛᱮ ᱚᱱᱟ ᱫᱚ ᱟᱢ ᱫᱚ ᱟᱢᱮᱢ ᱞᱟᱹᱜᱩᱭᱮᱫᱟ, ᱵᱟᱝ, ᱱᱚᱣᱟ ᱫᱚ ᱴᱷᱤᱠ ᱜᱮᱭᱟ᱾ ᱟᱢ ᱫᱚᱢ ᱢᱮᱱᱫᱟ, ᱮᱸ, ᱜᱚᱡᱮ ᱨᱮᱦᱚᱸ ᱡᱚᱢᱮ ᱞᱟᱹᱜᱤᱫ ᱫᱚ ᱴᱷᱤᱠ ᱜᱮᱭᱟ᱾ ᱟᱫᱚ ᱚᱱᱟ ᱫᱚ ᱮᱱᱛᱮ ᱩᱱᱤ ᱠᱚᱢᱡᱳᱨ ᱜᱮᱛᱮ, ᱟᱨ ᱵᱟᱠᱷᱟᱡ ᱩᱱᱤ ᱟᱢ ᱠᱷᱚᱡ ᱫᱟᱲᱮ ᱛᱟᱦᱮᱱ ᱠᱷᱟᱡ ᱜᱚᱡ ᱦᱚᱪᱚᱣᱟᱢ ᱠᱮᱭᱟ, ᱩᱞᱴᱟᱹ ᱟᱢ ᱜᱮ ᱜᱚᱡ ᱠᱮᱢᱟ᱾ ᱟᱫᱚ ᱪᱮᱫᱟᱜ ᱩᱱᱠᱩ ᱰᱟᱝᱨᱟ ᱠᱚ ᱵᱟᱠᱚ ᱡᱚᱢᱮᱫ ᱠᱚᱜᱮᱭᱟ? ᱰᱟᱝᱨᱟ ᱠᱚᱠᱚ ᱢᱟᱜ ᱟᱹᱜᱩᱭᱮᱫ ᱠᱚ, ᱤᱭᱟᱹᱭᱮᱫ ᱠᱚ᱾ ᱦᱮᱸ, ᱟᱸᱡᱚᱢ ᱢᱮ᱾ ᱟᱫᱚ ᱚᱱᱛᱮ ᱚᱱᱮ, ᱟᱫᱚ ᱰᱟᱝᱨᱟ ᱠᱚᱦᱚᱸ ᱩᱱᱤ ᱫᱚ ᱡᱚᱵᱚᱨ ᱡᱚᱥᱛᱤ ᱛᱷᱚᱲᱚ ᱩᱱᱤ ᱫᱚᱭ ᱜᱚᱡ ᱦᱚᱪᱚᱣᱟᱢ ᱠᱟᱱᱟ, ᱟᱯᱱᱟᱨ ᱡᱚᱵᱚᱨ ᱡᱚᱥᱛᱤ ᱠᱚ ᱜᱚᱡ ᱮᱫ ᱠᱚᱣᱟ᱾ ᱚᱠᱚᱭ ᱰᱟᱝᱨᱟᱭ ᱜᱚᱡᱮ ᱠᱟᱱᱟ, ᱩᱱᱤ ᱦᱚᱸ ᱛᱷᱚᱲᱚ ᱩᱱᱤ ᱴᱷᱮᱡ ᱠᱩᱥᱤ ᱥᱟᱞᱦᱟ ᱛᱮᱭ ᱜᱚᱡᱮ ᱠᱟᱱᱟ᱾ ᱥᱟᱵ ᱰᱷᱩᱸᱜᱟᱹᱜ ᱠᱟᱛᱮ ᱠᱚ ᱜᱚᱡᱮ ᱠᱟᱱ᱾ ᱟᱪᱪᱷᱟ, ᱴᱷᱤᱠ ᱜᱮᱭᱟ᱾ ᱤᱧ ᱱᱤᱛᱚᱜ ᱢᱤᱫᱴᱮᱡ ᱩᱛᱛᱚᱨᱤᱧ ᱮᱢᱟᱢ ᱠᱟᱱᱟ᱾ ᱜᱚᱴᱟ ᱫᱷᱟᱹᱨᱛᱤ ᱨᱮᱱ ᱯᱚᱱᱰᱤᱛ ᱱᱤᱭᱟᱹ ᱠᱟᱛᱷᱟ ᱜᱮᱠᱚ ᱟᱢ ᱠᱚ ᱞᱟᱹᱭ ᱟᱢᱟ ᱠᱚ, ᱦᱮᱸ? ᱦᱮᱸ᱾ ᱢᱟᱹᱞᱤᱠ ᱫᱚ ᱦᱚᱲ ᱫᱚ ᱡᱚᱢ ᱞᱟᱹᱜᱤᱫ ᱫᱚ, ᱡᱮᱢᱚᱱ ᱟᱞᱟᱝ ᱞᱟᱝ ᱡᱚᱢᱚᱜᱚᱜᱼᱟ, ᱚᱱᱟ ᱞᱟᱹᱜᱤᱫ ᱫᱚ ᱵᱟᱭ ᱞᱟᱹᱭ ᱠᱟᱫᱟ᱾ ᱟᱨ ᱢᱟᱹᱞᱤᱠ ᱫᱚᱭ ᱞᱟᱹᱭ ᱠᱟᱫᱟ ᱡᱮ ᱱᱩᱠᱩ ᱟᱢᱨᱮᱱ ᱠᱟᱱᱟ ᱠᱚ, ᱡᱚᱢᱟᱜ ᱠᱚ, ᱱᱩᱠᱩ ᱟᱢᱮᱢ ᱡᱚᱢ ᱫᱟᱲᱮ ᱟᱠᱚᱣᱟ᱾ ᱦᱮᱸ, ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱪᱮᱫ ᱮᱢ ᱢᱮᱛᱟ ᱠᱤᱱᱟ? ᱟᱵᱮᱱ ᱵᱟᱨ ᱦᱚᱲ ᱪᱷᱟᱲᱟ ᱩᱱᱠᱩ ᱡᱟ ᱵᱟᱫ ᱠᱤᱱᱟ, ᱩᱱᱠᱩ ᱟᱵᱮᱱ ᱵᱮᱱ ᱡᱚᱢ ᱫᱟᱲᱮ ᱟᱠᱚᱣᱟ᱾ ᱦᱮᱸ, ᱛᱟᱦᱞᱮ ᱧᱮᱞ ᱢᱮ, ᱚᱸᱰᱮ ᱜᱮ ᱪᱮᱫ ᱞᱮᱠᱟ ᱠᱟᱛᱷᱟ ᱡᱩᱫᱟᱹᱜ ᱠᱟᱱᱟ, ᱧᱮᱞ ᱢᱮ᱾ ᱵᱟᱝ ᱡᱩᱫᱟᱹᱜ ᱠᱟᱱᱟ, ᱚᱱᱟ ᱫᱚ ᱩᱱᱤ ᱦᱚᱸ, ᱩᱱᱠᱤᱱ ᱦᱚᱸ ᱵᱟᱭ ᱢᱮᱱ ᱠᱟᱣᱟᱫ ᱠᱤᱱᱟ ᱚᱱᱠᱟ ᱡᱚᱢ ᱫᱚ᱾ ᱚᱱᱠᱟ ᱡᱚᱢ, ᱚᱱᱠᱟ ᱩᱱᱠᱩ ᱚᱱᱟ ᱠᱚ ᱡᱚᱢᱮ ᱢᱮᱛᱟᱣ ᱠᱤᱱ ᱠᱷᱟᱡ, ᱩᱱᱠᱩ ᱠᱚ ᱡᱚᱢᱮ ᱢᱮᱛᱟᱣ ᱠᱤᱱ ᱠᱷᱟᱡ, ᱱᱚᱣᱟ ᱛᱷᱚᱲᱚ ᱫᱟᱱᱟ ᱯᱟᱹᱱᱤ ᱫᱚ ᱦᱩᱭ ᱠᱚᱜᱼᱟ, ᱱᱚᱣᱟ ᱠᱚᱫᱚ ᱠᱤᱱ ᱤᱭᱟᱹ ᱱᱤᱛ ᱵᱚᱱ ᱪᱟᱥᱵᱟᱥ ᱠᱮᱭᱟ ᱥᱮ ᱵᱚᱱ ᱤᱭᱟᱹ ᱠᱮᱭᱟ, ᱚᱱᱟ ᱠᱚᱜᱮ ᱵᱚᱱ ᱤᱭᱟᱹ ᱠᱮᱭᱟ, ᱩᱱᱠᱩ ᱠᱚᱜᱮ ᱡᱚᱢ ᱠᱟᱛᱮ ᱵᱚᱱ ᱞᱟᱡ ᱵᱚᱱ ᱵᱤ ᱠᱮᱭᱟ᱾ ᱡᱮᱭᱥᱮ ᱛᱟᱹᱨᱩᱵ᱾ ᱵᱟᱝ, ᱫᱟᱱᱟ ᱯᱟᱹᱱᱤ ᱦᱚᱸ ᱛᱟᱦᱮᱸ ᱠᱟᱱᱟ, ᱯᱷᱚᱞ ᱠᱚ ᱛᱟᱦᱮᱸ ᱠᱟᱱᱟ, ᱵᱩᱡᱷᱟᱹᱣ ᱵᱟᱢ ᱧᱮᱞ ᱞᱮᱫ᱾ ᱟᱪᱪᱷᱟ, ᱤᱥᱟᱹᱭ ᱦᱚᱲᱟᱜ ᱵᱳᱭᱮᱢ ᱧᱮᱞᱟ ᱢᱤᱫᱴᱮᱱ ᱚᱱᱟ ᱤᱭᱟᱹ ᱠᱷᱚᱡ, ᱦᱮᱸ? ᱟᱫᱚ ᱦᱳᱭ, ᱦᱳᱭ, ᱟᱫᱚ ᱚᱱᱟ, ᱦᱳᱭ, ᱚᱱᱟ ᱠᱟᱛᱷᱟ ᱜᱮᱪᱚᱢ ᱢᱮᱱᱮᱫ ᱠᱟᱱ, ᱚᱱᱟ ᱯᱷᱚᱞ ᱠᱚ ᱛᱟᱦᱮᱸ ᱠᱟᱱᱟ᱾ ᱟᱫᱚ ᱯᱷᱚᱞ ᱪᱷᱳᱲ ᱠᱟᱛᱮ ᱫᱚ ᱪᱮᱫᱟᱜ ᱫᱚ ᱱᱚᱣᱟ ᱫᱚ ᱵᱚᱞᱮ ᱚᱱᱟ ᱮᱴᱟᱜᱟᱜ ᱫᱚ ᱱᱟᱣᱟ ᱤᱭᱟᱹ ᱫᱚᱢ ᱡᱤᱞ ᱠᱚ, ᱡᱤᱞ ᱠᱚ, ᱦᱮᱸ? ᱦᱮᱸ, ᱡᱤᱞ ᱠᱚᱫᱚᱢ ᱡᱚᱢ ᱮᱫᱟ᱾ ᱚᱱᱟ ᱫᱚ ᱮᱴᱟᱜ ᱦᱚᱲ ᱩᱱᱤᱢ ᱜᱚᱡᱮ ᱠᱟᱱᱟ ᱛᱷᱚᱨ, ᱟᱫᱚ ᱩᱱᱤ ᱜᱚᱡᱮ ᱫᱚ ᱩᱱᱤ ᱟᱢ ᱴᱷᱮᱱ ᱦᱤᱡᱩᱜ ᱠᱷᱟᱡ, "ᱢᱟ ᱜᱚᱡᱮᱧ ᱢᱮ, ᱨᱮᱸᱜᱮᱡ ᱮᱫ ᱢᱮᱭᱟ, ᱟᱢᱤᱧ ᱡᱤᱞᱤᱧ ᱮᱢᱟᱢ ᱠᱟᱱᱟ", ᱚᱱᱟ ᱠᱟᱛᱷᱟ ᱫᱚ ᱴᱷᱤᱠ ᱜᱮᱭᱟ᱾ ᱟᱫᱚ ᱟᱢ ᱩᱱᱤ ᱡᱚᱵᱚᱨ ᱡᱚᱥᱛᱤᱢ ᱜᱚᱡᱮᱭᱟ᱾ ᱟᱫᱚ ᱚᱠᱟ ᱴᱷᱮᱡ ᱢᱚᱡᱽ ᱚᱱᱟ ᱫᱚ ᱦᱩᱭᱩᱜ ᱠᱟᱱᱟ? ᱚᱱᱟ ᱫᱟᱨᱮ ᱦᱚᱸ ᱡᱤᱣᱮᱫ ᱡᱤᱱᱤᱥ ᱵᱟᱝ ᱠᱟᱱᱟ? ᱫᱟᱨᱮ ᱦᱚᱸ ᱡᱤᱣᱮᱫ ᱡᱤᱱᱤᱥ, ᱧᱮᱞ ᱢᱮ, ᱛᱤᱱᱟᱹᱜ ᱢᱚᱡᱽ ᱫᱟᱨᱮ ᱠᱚᱜᱼᱟ᱾ ᱟᱵᱚ ᱵᱚᱱ ᱜᱮᱫ ᱜᱚᱡ ᱠᱮᱫ ᱜᱮ ᱟᱨ ᱵᱚᱱ ᱫᱟᱞ ᱡᱟᱸᱜᱟ, ᱦᱩᱲᱩ ᱡᱟᱸᱜᱟ ᱵᱚᱱ ᱫᱟᱠᱟ ᱠᱟᱛᱮ ᱵᱚᱱ ᱡᱚᱢᱟ᱾ ᱚᱱᱟ ᱢᱤᱫᱴᱮᱡ ᱡᱤᱣᱮᱫ ᱡᱤᱱᱤᱥ ᱵᱟᱝ ᱠᱟᱱᱟ? ᱫᱟᱨᱮ ᱦᱚᱸ ᱡᱤᱣᱮᱫ ᱡᱤᱱᱤᱥ ᱠᱟᱱ ᱜᱮᱭᱟ᱾ ᱟᱫᱚ ᱩᱱᱤ, ᱟᱫᱚ ᱫᱟᱨᱮ ᱴᱷᱮᱱ ᱪᱟᱞᱟᱜ ᱠᱷᱟᱡ ᱫᱟᱹᱲᱟ ᱩᱱᱤ? ᱦᱮᱸ, ᱚᱱᱟ ᱜᱮᱛᱚ ᱧᱮᱞ ᱢᱮ, ᱧᱮᱞ ᱢᱮ, ᱫᱟᱨᱮ ᱴᱷᱮᱡ ᱟᱢᱮᱢ ᱪᱟᱞᱟᱜ ᱠᱷᱟᱡ ᱩᱱᱤ ᱫᱟᱹᱲᱟ? ᱩᱱᱤ ᱵᱟᱧᱪᱟᱣ ᱞᱟᱹᱜᱤᱫ ᱮ ᱜᱚᱴᱟᱭᱟ᱾ ᱟᱪᱪᱷᱟ, ᱱᱚᱛᱮ ᱟᱸᱡᱚᱢ ᱢᱮ, ᱟᱢ ᱫᱟᱨᱮ ᱴᱷᱮᱡ ᱮᱢ ᱪᱟᱞᱟᱜᱼᱟ, ᱚᱱᱟ ᱦᱩᱲᱩ ᱴᱷᱮᱡ, ᱩᱱᱤ ᱟᱢ ᱠᱷᱚᱡ ᱵᱟᱧᱪᱟᱣ ᱞᱟᱹᱜᱤᱫ ᱮ ᱜᱚᱴᱟᱭᱟ? ᱵᱟᱝ, ᱵᱟᱝ, ᱡᱤᱣᱮᱫ ᱡᱤᱱᱤᱥ, ᱡᱤᱣᱮᱫ ᱡᱤᱱᱤᱥ ᱞᱟᱝ ᱟᱪᱪᱷᱟ, ᱦᱮᱸ, ᱟᱫᱚ ᱴᱷᱤᱠ ᱜᱮᱭᱟ, ᱟᱪᱪᱷᱟ, ᱡᱤᱣᱮᱫ ᱡᱤᱱᱤᱥ ᱢᱟ ᱠᱟᱱ ᱜᱮ, ᱟᱫᱚ ᱩᱱᱤ ᱵᱟᱧᱪᱟᱣ ᱞᱟᱹᱜᱤᱫ ᱜᱚᱴᱟᱭᱟ ᱟᱢ ᱠᱷᱚᱡ? ᱱᱤᱭᱟᱹ ᱠᱟᱛᱷᱟ ᱞᱟᱹᱭ ᱢᱮ᱾ ᱦᱮᱸ, ᱵᱟᱧᱪᱟᱣ ᱞᱟᱹᱜᱤᱫ ᱫᱚᱭ ᱜᱚᱴᱟᱭᱟ, ᱩᱱᱤ ᱫᱚ ᱢᱮᱱᱟᱭᱟ ᱛᱚ ᱛᱤᱸᱜᱩ ᱛᱚ ᱛᱤᱸᱜᱩ ᱜᱮ ᱛᱟᱦᱮᱸᱱᱟ᱾ ᱦᱳᱭ, ᱦᱳᱭ, ᱟᱫᱚ ᱩᱱᱤ ᱫᱚ ᱚᱱᱟ ᱵᱟᱧᱪᱟᱣ ᱞᱟᱹᱜᱤᱫ ᱫᱚ ᱵᱟᱭ ᱜᱚᱴᱟᱭᱟ, ᱩᱱᱤ ᱫᱚᱭ ᱢᱮᱱᱟ, "ᱢᱟ, ᱟᱢᱟᱜ ᱠᱷᱚᱨᱟᱠ ᱠᱟᱱᱟ, ᱢᱟ ᱜᱮᱫᱮᱧ ᱢᱮ, ᱡᱚᱢᱮᱧ ᱢᱮ᱾" ᱟᱨ ᱥᱤᱢ ᱫᱚ ᱛᱤᱥ ᱦᱚᱸ ᱵᱟᱭ ᱢᱮᱱᱟ, ᱟᱢ ᱩᱱᱤ ᱥᱮᱫ ᱮᱢ ᱪᱟᱞᱟᱜ ᱠᱷᱟᱡ ᱦᱟᱱᱛᱮᱭ ᱫᱟᱹᱲᱟ, ᱥᱮ ᱫᱟᱹᱲᱟᱭ ᱥᱮ ᱵᱟᱭ ᱫᱟᱹᱲᱟ ᱵᱟᱧᱪᱟᱣ ᱞᱟᱹᱜᱤᱫ? ᱫᱟᱹᱲᱟ᱾ ᱟᱫᱚ ᱱᱚᱣᱟᱴᱟᱜ ᱮᱢ ᱵᱩᱡᱷᱟᱹᱣ ᱧᱟᱢ ᱮᱫᱟ ᱥᱮ ᱵᱟᱝ? ᱵᱟᱱᱟᱨ ᱜᱮ ᱥᱚᱢᱟᱱ ᱜᱮᱭᱟ, ᱚᱱᱟ ᱦᱚᱸ ᱡᱤᱣᱮᱫ ᱡᱤᱱᱤᱥ ᱱᱤᱭᱮᱢ ᱜᱚᱡ ᱮᱫᱟ ᱟᱨ ᱱᱤᱭᱟᱹᱴᱟᱜ ᱡᱤᱣᱮᱫ ᱡᱤᱱᱤᱥ ᱦᱚᱸ ᱵᱟᱱᱟᱨ ᱜᱮᱢ ᱜᱚᱡ ᱮᱫᱟ᱾ ᱥᱚᱢᱟᱱ ᱫᱚ ᱪᱤᱠᱟ ᱦᱩᱭᱩᱜᱼᱟ? ᱩᱱᱤ ᱛᱷᱚᱨ ᱵᱟᱭ ᱫᱟᱹᱲ ᱮᱫᱟ, ᱩᱱᱤ ᱫᱚ ᱛᱷᱚᱲᱟᱭ ᱟᱢ ᱠᱷᱚᱡ ᱮ ᱵᱚᱛᱚᱨᱟᱢ ᱠᱟᱱᱟ, ᱵᱚᱞᱮ ᱟᱞᱚᱢ ᱜᱚᱡᱮᱧᱟ, ᱚᱱᱠᱟ ᱛᱷᱚᱨ ᱵᱟᱭ ᱢᱮᱱᱫᱟ᱾ ᱩᱱᱤ ᱫᱚ ᱟᱢ ᱴᱷᱮᱱ ᱪᱟᱞᱟᱜ ᱠᱷᱟᱡ ᱩᱱᱤ ᱠᱩᱥᱤᱭ ᱟᱹᱭᱠᱟᱹᱣᱟ, ᱵᱚᱞᱮ ᱱᱚᱜᱼᱚᱭ ᱱᱟᱦᱟᱜ ᱱᱩᱭᱮ ᱤᱫᱤᱭᱤᱧᱟᱹ ᱚᱲᱟᱜ ᱛᱮ, ᱱᱚᱜᱼᱚᱭ ᱜᱮᱫᱮᱧᱟ ᱟᱨᱮ ᱤᱫᱤᱭᱤᱧᱟ᱾ ᱟᱨ ᱥᱤᱢ ᱴᱷᱮᱱ ᱪᱟᱞᱟᱜ ᱠᱷᱟᱡ ᱩᱱᱤ ᱢᱟ ᱫᱟᱹᱲ, ᱩᱱᱤ ᱫᱚ ᱛᱷᱚᱲᱟ ᱵᱟᱧᱪᱟᱜ ᱞᱟᱹᱜᱤᱫ ᱩᱱᱤ ᱢᱟᱭ ᱫᱟᱹᱲ᱾ ᱩᱱᱤ ᱢᱮᱱᱟ, ᱩᱱᱤ ᱚᱸᱰᱮ ᱜᱮᱭ ᱛᱟᱦᱮᱱᱟ, ᱵᱚᱞᱮ, "ᱦᱮᱸ, ᱱᱩᱭ ᱤᱧ ᱨᱮᱱ ᱢᱟᱹᱞᱤᱠ ᱮ ᱦᱤᱡᱩᱜ ᱠᱟᱱᱟ, ᱱᱩᱭ ᱦᱟᱸᱜ ᱮ ᱥᱟᱵᱮᱧᱟ ᱟᱨ ᱜᱚᱡᱮᱧᱟᱧ ᱛᱷᱤᱨ ᱠᱚᱜᱼᱟ", ᱚᱱᱠᱟᱭᱟᱭ ᱥᱮ ᱫᱟᱹᱲᱟ ᱩᱱᱤ? ᱟᱪᱪᱷᱟ, ᱴᱷᱤᱠ ᱜᱮᱭᱟ, ᱫᱟᱹᱲᱟᱭ᱾ ᱟᱪᱪᱷᱟ, ᱟᱫᱚ ᱚᱱᱟ ᱨᱮᱭᱟᱜ ᱢᱚᱛᱞᱚᱵ ᱩᱱᱤ ᱵᱟᱭ ᱮᱢᱚᱜᱼᱟ ᱚᱱᱟ, ᱟᱨ ᱟᱢ ᱡᱚᱵᱚᱨ ᱡᱚᱥᱛᱤᱢ ᱚᱱᱠᱟ ᱤᱫᱤᱭᱟ᱾ ᱫᱟᱹᱲ ᱨᱮᱭᱟᱜ ᱢᱟᱱᱮ ᱫᱚ ᱟᱢ ᱱᱤᱭᱟᱹ ᱵᱩᱡᱷᱟᱹᱣ ᱢᱮ, ᱩᱱᱤ ᱵᱚᱞᱮ ᱩᱱᱤ ᱵᱟᱭ ᱮᱢᱚᱜᱼᱟ᱾ ᱦᱮᱸ, ᱦᱮᱸ᱾ ᱟᱨ ᱩᱱᱤ ᱟᱢ ᱦᱩᱲᱩ ᱴᱷᱮᱡ ᱪᱟᱞᱟᱜ ᱢᱮ, ᱩᱱᱤ ᱫᱟᱹᱲᱟ? ᱵᱟᱭ ᱫᱟᱹᱲᱟ᱾ ᱩᱱᱤ ᱟᱢ ᱠᱩᱥᱤ ᱢᱚᱱᱮ ᱛᱮᱭ ᱮᱢᱟᱢᱟ᱾ ᱟᱪᱪᱷᱟ, ᱴᱷᱤᱠ ᱜᱮᱭᱟ᱾ ᱚᱱᱟ ᱦᱚᱸ ᱡᱤᱣᱮᱫ ᱡᱤᱱᱤᱥ ᱠᱟᱱ ᱜᱮᱭᱟ ᱥᱮ ᱵᱟᱝ? ᱦᱮᱸ, ᱡᱤᱣᱮᱫ ᱡᱤᱱᱤᱥ ᱢᱟ ᱠᱟᱱ ᱜᱮ, ᱟᱫᱚ ᱩᱱᱤ ᱠᱩᱥᱤ ᱢᱚᱱᱮ ᱛᱮ ᱛᱷᱚᱨᱮ ᱮᱢᱚᱜ ᱠᱟᱱᱟ, ᱩᱱᱤ ᱵᱟᱭ ᱫᱟᱹᱲᱟ, ᱚᱱᱟ ᱵᱩᱡᱷᱟᱹᱣ ᱢᱮ᱾ ᱟᱨ ᱱᱩᱭ ᱫᱚᱭ, ᱟᱨ ᱱᱩᱭᱮ ᱫᱟᱹᱲᱟ, ᱱᱩᱭ ᱵᱟᱭ ᱮᱢᱚᱜᱼᱟ᱾ ᱱᱩᱭ ᱦᱚᱸ ᱡᱟᱦᱟᱸ ᱞᱮᱠᱟᱛᱮ ᱞᱟᱜᱟ ᱥᱟᱵ ᱠᱟᱛᱮᱢ ᱜᱚᱡ ᱠᱮᱫᱮᱭᱟ, ᱛᱟᱦᱞᱮ ᱦᱳᱭ, ᱦᱳᱭ, ᱦᱮᱸ᱾ ᱛᱟᱦᱞᱮ ᱛᱚ ᱵᱟᱱᱟᱨ ᱡᱤᱱᱤᱥ ᱮᱢ ᱜᱚᱡ ᱠᱮᱫᱟ᱾ ᱦᱮᱸ᱾ ᱵᱟᱱᱟᱨ ᱡᱤᱱᱤᱥ ᱮᱢ ᱜᱚᱡ ᱠᱮᱫᱟ, ᱦᱩᱲᱩ ᱦᱚᱸᱢ ᱜᱚᱡ ᱠᱮᱫᱟ ᱟᱨ ᱱᱩᱭ, ᱟᱨᱮ, ᱦᱩᱲᱩ ᱫᱚ ᱛᱷᱚᱨ ᱩᱱᱤ ᱫᱚᱭ ᱮᱢᱟᱢᱟ ᱛᱷᱚᱨ, ᱦᱩᱲᱩ ᱫᱚ ᱵᱟᱭ ᱫᱟᱹᱲᱟ ᱛᱷᱚᱨ, ᱩᱱᱤ ᱫᱚ ᱟᱢᱟᱜ ᱠᱩᱥᱤ ᱢᱚᱱᱮᱛᱮ ᱩᱱᱤ ᱮᱢᱟᱢ ᱠᱟᱱᱟ ᱫᱟᱱᱟ᱾ ᱩᱱᱤ ᱵᱟᱝ, ᱦᱩᱲᱩ ᱦᱚᱸ ᱠᱩᱥᱤ ᱢᱚᱱᱮᱛᱮ ᱵᱟᱭ ᱮᱢᱚᱜᱼᱟ᱾ ᱪᱮᱫᱟᱜ ᱪᱮᱠᱟ ᱵᱟᱭ ᱮᱢᱚᱜᱼᱟ? ᱫᱟᱹᱲᱟᱭ ᱛᱚᱵᱮ ᱩᱱᱤ ᱦᱩᱲᱩ ᱟᱢ ᱚᱸᱰᱮᱢ ᱪᱟᱞᱟᱜ ᱠᱷᱟᱡ? ᱦᱩᱲᱩ ᱦᱚᱸ ᱵᱟᱭ ᱢᱮᱱ ᱜᱮᱭᱟ ᱡᱮ ᱤᱧ ᱜᱮᱫᱮᱧ ᱢᱮ, ᱜᱚᱡᱮᱧ ᱢᱮ, ᱥᱮ ᱵᱟᱝ? ᱟᱵᱚ ᱜᱮᱵᱚᱱ ᱪᱟᱞᱟᱜ ᱠᱟᱱᱟ, ᱜᱮᱫ ᱟᱹᱜᱩᱭ ᱫᱟᱵᱚᱱ ᱟᱨ ᱵᱚᱱ ᱛᱤᱠᱤ ᱪᱟᱞᱮ ᱫᱟ᱾ ᱦᱮᱸ ᱥᱮ, ᱟᱫᱚ ᱩᱱᱤ ᱦᱚᱸᱭ ᱠᱚᱭᱚᱜᱟ ᱦᱟᱸᱰᱮ ᱠᱷᱚᱡ, ᱦᱟᱸᱰᱮ ᱠᱷᱮᱛ ᱠᱷᱚᱡ ᱮ ᱠᱚᱭᱚᱜᱟ, ᱩᱱᱤ ᱢᱮᱱᱫᱟ, "ᱱᱚᱜᱼᱚᱭ ᱱᱤᱛ ᱱᱚᱜᱼᱚᱭ ᱵᱤᱞᱤᱭᱮᱱᱟ, ᱤᱧ ᱨᱮᱱ ᱢᱟᱹᱞᱤᱠ ᱫᱚ ᱱᱤᱛ ᱦᱚᱸ ᱵᱟᱭ ᱦᱤᱡᱩᱜ ᱠᱟᱱᱟ᱾" ᱩᱱᱤ ᱠᱚᱭᱚᱜ ᱫᱟ ᱦᱟᱸᱰᱮ ᱠᱷᱚᱡ, ᱦᱮᱡ ᱞᱮᱱ ᱠᱷᱟᱡ ᱠᱩᱥᱤᱜᱼᱟ ᱟᱨ ᱚᱱᱮ ᱜᱮᱫ ᱠᱟᱛᱮ ᱤᱫᱤᱭᱟ᱾ ᱩᱱᱤ ᱟᱡ ᱮ ᱤᱭᱟᱹ, ᱚᱱᱟᱜᱮᱭ ᱠᱷᱚᱡᱚᱜᱼᱟ ᱵᱚᱞᱮ, ᱛᱤᱨᱮ ᱤᱧ ᱨᱮᱱ ᱢᱟᱹᱞᱤᱠᱮ ᱦᱤᱡᱩᱜᱼᱟ ᱟᱨᱮ ᱤᱫᱤᱭᱤᱧᱟᱹ, ᱵᱚᱞᱮ ᱱᱚᱜᱼᱚᱭ ᱤᱧ ᱫᱚᱧ ᱛᱮᱭᱟᱨ ᱮᱱᱟ ᱚᱱᱟ᱾ ᱟᱨ ᱩᱱᱤ ᱥᱤᱢ ᱫᱚ ᱵᱟᱭ ᱛᱷᱚᱨ ᱚᱱᱟ ᱫᱚᱭ ᱢᱮᱱᱟ, ᱩᱱᱤ ᱢᱟᱭ ᱫᱟᱹᱲ, ᱩᱱᱤ ᱫᱚ ᱛᱷᱚᱲᱟᱭ ᱮᱢᱚᱜᱼᱟ᱾ ᱥᱤᱢ ᱦᱚᱸ ᱚᱱᱠᱟ ᱜᱮ, ᱢᱟᱱᱮ ᱡᱮ ᱱᱩᱭ ᱦᱚᱲᱮ ᱱᱤᱛᱚᱜ ᱦᱤᱡᱩᱜ ᱠᱟᱱᱟ, ᱵᱟᱝ ᱫᱚ ᱦᱟᱱᱠᱟᱭᱤᱧ, ᱵᱟᱝ ᱫᱚ ᱱᱚᱝᱠᱟᱭᱤᱧ᱾ ᱦᱮᱸ, ᱟᱫᱚ ᱩᱱᱤ ᱛᱷᱤᱨ ᱠᱚᱜᱼᱟ ᱚᱸᱰᱮ? ᱛᱷᱤᱨ ᱠᱚᱜᱼᱟᱭ ᱥᱮ ᱫᱟᱹᱲᱟ ᱩᱱᱤ? ᱨᱟᱜᱟᱭ ᱥᱮ ᱵᱟᱭ ᱨᱟᱜᱟ ᱩᱱᱤ? ᱜᱚᱡᱮ ᱡᱚᱠᱷᱮᱡ ᱨᱟᱜᱟᱭ ᱥᱮ ᱵᱟᱝ? ᱡᱟᱦᱟᱸᱢ ᱥᱟᱵ ᱠᱮᱫᱮ ᱠᱮᱲᱭᱚᱴ ᱠᱟᱛᱮ ᱨᱟᱜᱟ, ᱚᱱᱟᱢ ᱵᱩᱡᱷᱟᱹᱣ ᱟᱸᱡᱚᱢ ᱠᱟᱜ ᱠᱚᱣᱟ ᱥᱮ ᱵᱟᱝ? ᱟᱫᱚ ᱪᱮᱫᱟᱜ ᱮ ᱨᱟᱜ ᱫᱟ ᱩᱱᱤ? ᱟᱨᱮ ᱯᱷᱮᱴ ᱯᱷᱮᱴᱮᱜᱼᱟ, ᱡᱟᱦᱟᱸᱢ ᱥᱟᱵ ᱠᱮᱫᱮ ᱜᱮ ᱩᱱᱤ ᱯᱷᱮᱴ ᱯᱷᱮᱴᱮᱜᱼᱟ, ᱫᱟᱹᱲ ᱞᱟᱹᱜᱤᱫ ᱮ ᱠᱩᱥᱤᱥᱟ᱾ ᱯᱷᱮᱴ ᱯᱷᱮᱴᱮᱜᱼᱟ, ᱟᱹᱲᱤᱥᱟᱭ᱾ ᱦᱮᱸ, ᱩᱱᱤ ᱦᱚᱸᱭ ᱢᱮᱱᱟ, "ᱪᱤᱠᱟᱹᱭᱟᱹᱧ ᱪᱚ, ᱱᱤᱛᱚᱜ ᱫᱚ ᱥᱟᱵ ᱠᱤᱫᱤᱧᱟᱭ᱾" ᱦᱮᱸ, ᱥᱮ, ᱟᱫᱚ ᱩᱱᱤ ᱫᱚ, ᱚᱱᱟ ᱨᱮᱭᱟᱜ ᱢᱚᱛᱞᱚᱵ ᱩᱱᱤ ᱵᱟᱭ ᱮᱢᱚᱜ ᱠᱟᱱᱟ᱾ ᱩᱱᱤ ᱟᱨᱮᱢ ᱡᱟᱦᱟᱸ ᱞᱮᱠᱟᱢ ᱯᱩᱥᱠᱩᱡ ᱛᱟᱦᱮᱱᱟ ᱞᱮᱠᱟ ᱯᱷᱚᱡ ᱠᱟᱹᱨᱛᱮᱭ ᱫᱟᱹᱲᱟ, ᱟᱨ ᱜᱷᱩᱨᱤᱭᱟᱹ ᱵᱟᱭ ᱥᱟᱵ ᱦᱤᱡᱩᱜᱼᱟ ᱱᱚᱛᱮ᱾ ᱟᱨ ᱱᱚᱰᱮ ᱦᱚᱸ ᱦᱩᱲᱩ ᱴᱷᱮᱡ ᱦᱚᱸ ᱱᱚᱜᱼᱚᱭ ᱦᱩᱲᱩ ᱦᱚᱸ ᱡᱟᱦᱟᱱ ᱫᱟᱨᱮ ᱜᱮᱠᱚ ᱨᱟᱜᱟ, ᱟᱸᱡᱚᱢ ᱵᱟᱲᱟ ᱠᱟᱜ ᱜᱮᱭᱟᱢ, ᱵᱤᱜᱽᱜᱟᱱ ᱠᱚ ᱟᱸᱡᱚᱢ ᱠᱟᱜ, ᱢᱮᱱᱟ ᱠᱚ ᱫᱟᱨᱮᱭᱟᱜ ᱨᱟᱜ ᱡᱩᱫᱤ ᱱᱩᱱᱟᱹᱜ ᱠᱚᱢ, ᱥᱟᱭᱞᱮᱱᱴ ᱟᱨ ᱱᱩᱱᱟᱹᱜ ᱠᱚᱢ ᱥᱟᱣᱩᱱᱰ ᱢᱮᱱᱟᱜᱼᱟ, ᱟᱵᱚ ᱵᱟᱵᱚᱱ ᱟᱸᱡᱚᱢᱟ᱾ ᱱᱤᱭᱟᱹ ᱠᱚᱢ ᱟᱸᱡᱚᱢ ᱠᱟᱜ ᱜᱮᱭᱟ? ᱵᱤᱜᱽᱜᱟᱱᱟᱜ, ᱵᱤᱜᱽᱜᱟᱱ ᱠᱟᱛᱷᱟᱢ ᱟᱸᱡᱚᱢ ᱠᱟᱜ ᱜᱮᱭᱟ? ᱵᱤᱜᱽᱜᱟᱱ ᱠᱟᱛᱷᱟ ᱫᱚ ᱪᱮᱫ, ᱩᱱᱠᱩ ᱵᱤᱜᱽᱜᱟᱱᱟᱜ ᱫᱚ ᱚᱯᱨᱚᱢᱟᱱᱤᱛ ᱜᱮᱭᱟ᱾ ᱱᱤᱛᱚᱜ ᱱᱚᱣᱟ ᱩᱱᱠᱩ ᱡᱟᱦᱟᱸᱢ ᱜᱚᱡᱟ ᱩᱱᱤ ᱦᱚᱸᱭ ᱨᱟᱜᱟ, ᱟᱨ ᱫᱟᱨᱮᱢ ᱢᱟᱜ ᱨᱮᱦᱚᱸ ᱩᱱᱤ ᱦᱚᱸᱭ ᱨᱟᱜᱟ᱾ ᱱᱚᱛᱮ ᱟᱸᱡᱚᱢ ᱢᱮ, ᱦᱳᱭ᱾ ᱵᱤᱜᱽᱜᱟᱱᱟᱜ ᱠᱟᱛᱷᱟ ᱨᱮᱫᱚ ᱪᱮᱫ ᱮᱢ ᱪᱟᱞᱟᱜ ᱠᱟᱱᱟ? ᱟᱢ ᱵᱤᱜᱽᱜᱟᱱ ᱨᱮ ᱵᱤᱥᱣᱟᱥ ᱢᱮᱱᱟᱜ ᱢᱮᱭᱟ? ᱵᱤᱜᱽᱜᱟᱱ ᱨᱮ? ᱦᱮᱸ? ᱟᱫᱚ ᱚᱱᱟ ᱵᱤᱜᱽᱜᱟᱱ ᱨᱮᱫᱚ ᱚᱱᱟ ᱠᱤᱪᱷᱩᱴᱟ ᱚᱱᱟ ᱫᱷᱚᱨᱢᱚ ᱞᱮᱠᱟᱛᱮ ᱯᱨᱚᱢᱟᱱ ᱩᱰᱩᱝ ᱠᱟᱱᱟ, ᱛᱚ ᱚᱱᱟ ᱠᱚ ᱢᱮᱛᱟᱜᱼᱟ ᱡᱮ ᱵᱤᱜᱽᱜᱟᱱ᱾ ᱫᱷᱚᱨ, ᱟᱢ ᱚᱱᱟᱴᱟᱜ ᱤᱧ ᱠᱩᱞᱤ ᱢᱮᱭᱟ, ᱟᱢ ᱵᱤᱜᱽᱜᱟᱱ ᱨᱮᱢ ᱯᱟᱹᱛᱭᱟᱹᱣ ᱢᱮᱱᱟᱢᱟ ᱥᱮ? ᱵᱤᱜᱽᱜᱟᱱ ᱫᱚ ᱡᱷᱩᱴᱷᱟ ᱜᱮᱭᱟ, ᱤᱧ ᱫᱚᱧ ᱢᱮᱱᱫᱟ᱾ ᱟᱨ ᱟᱢ ᱪᱮᱫ ᱮᱢ ᱢᱮᱱᱫᱟ? ᱚ, ᱵᱤᱜᱽᱜᱟᱱ᱾ ᱵᱤᱜᱽᱜᱟᱱ ᱥᱟᱹᱦᱤᱭᱟ ᱥᱮ ᱡᱷᱩᱴᱟᱣᱟ, ᱟᱢ ᱚᱱᱟ ᱞᱟᱹᱭ ᱢᱮᱥᱮ᱾ ᱦᱮᱸ, ᱵᱤᱜᱽᱜᱟᱱ ᱞᱮᱠᱟ ᱛᱮᱫᱚ ᱟᱵᱚ ᱵᱚᱱ ᱧᱮᱞ ᱧᱟᱢᱚᱜ ᱠᱟᱱᱟ ᱵᱚᱱ, ᱦᱮᱸ ᱥᱮ, ᱡᱟᱦᱟᱱᱟᱜ ᱦᱩᱭᱩᱜ ᱠᱟᱱᱟ, ᱚᱱᱟ ᱵᱚᱱ ᱧᱮᱞ ᱧᱟᱢ ᱮᱫᱟ ᱥᱮ ᱵᱟᱝ? ᱟᱨ ᱦᱮᱸ ᱥᱮ, ᱟᱫᱚ ᱤᱧ ᱫᱚ ᱥᱟᱨᱟᱥᱟᱹᱨᱤᱧ ᱢᱮᱱᱫᱟ ᱵᱚᱞᱮ ᱵᱤᱜᱽᱜᱟᱱ ᱫᱚ ᱡᱷᱩᱴᱟ ᱜᱮᱭᱟ, ᱟᱢ ᱪᱮᱫ ᱮᱢ ᱢᱮᱱᱫᱟ? ᱚ, ᱦᱮᱸ᱾ ᱟᱢ ᱪᱮᱫ ᱮᱢ ᱢᱮᱱᱫᱟ? ᱥᱟᱹᱦᱤ ᱜᱮᱭᱟ ᱵᱤᱜᱽᱜᱟᱱ? ᱵᱤᱜᱽᱜᱟᱱ ᱫᱚ ᱪᱮᱫ ᱞᱮᱠᱟ, ᱵᱤᱜᱽᱜᱟᱱ ᱫᱚ ᱧᱮᱞ ᱧᱟᱢᱚᱜ ᱞᱮᱠᱟᱛᱮᱧ ᱦᱚᱭᱛᱳᱧ ᱯᱟᱹᱛᱭᱟᱹᱜ ᱠᱟᱱᱟ, ᱟᱨ ᱵᱮᱜᱚᱨ ᱧᱮᱞ ᱧᱟᱢᱚᱜ ᱞᱮᱠᱟᱛᱮ ᱫᱚ ᱚᱱᱟ ᱫᱷᱚᱨᱢᱚᱧ ᱯᱟᱹᱛᱭᱟᱹᱜ ᱠᱟᱱᱟ᱾ ᱦᱳᱭ, ᱦᱳᱭ, ᱟᱫᱚ ᱚᱱᱟ ᱜᱮ ᱪᱚ, ᱚᱠᱟᱴᱟᱜ ᱮᱢ ᱯᱟᱹᱛᱭᱟᱹᱜ ᱠᱟᱱᱟ? ᱵᱤᱜᱽᱜᱟᱱ ᱮᱢ ᱯᱟᱹᱛᱭᱟᱹᱜ ᱠᱟᱱᱟ ᱥᱮ ᱫᱷᱚᱨᱢᱚᱢ ᱯᱟᱹᱛᱭᱟᱹᱜ ᱠᱟᱱᱟ? ᱚᱱᱟᱴᱟᱜ ᱞᱟᱹᱭ ᱢᱮ᱾ ᱵᱟᱱᱟᱨ ᱜᱮ᱾ ᱵᱟᱱᱟᱨ ᱫᱚ ᱪᱤᱠᱟ ᱯᱟᱹᱛᱭᱟᱹᱜ ᱟᱢ? ᱵᱟᱨᱭᱟ ᱞᱟᱹᱣᱠᱟᱹ ᱨᱮᱢ ᱫᱮᱡ ᱫᱟᱲᱮᱭᱟᱜᱼᱟ? ᱪᱤᱠᱟ ᱫᱮᱡᱚᱜ ᱟᱢ ᱵᱟᱨᱭᱟ ᱞᱟᱹᱣᱠᱟᱹ ᱨᱮ? ᱵᱟᱨᱭᱟ ᱞᱟᱹᱣᱠᱟᱹ ᱨᱮᱫᱚ ᱵᱟᱝ, ᱧᱮᱞ ᱢᱮ᱾ ᱢᱤᱫ ᱡᱟᱸᱜᱟ ᱟᱨ ᱢᱤᱫ ᱡᱟᱸᱜᱟ ᱦᱟᱱᱟᱴᱟᱜ ᱞᱟᱹᱣᱠᱟᱹ ᱨᱮ ᱟᱨ ᱢᱤᱫ ᱡᱟᱸᱜᱟ ᱱᱚᱣᱟᱴᱟᱜ ᱞᱟᱹᱣᱠᱟᱹ ᱨᱮ, ᱚᱱᱠᱟ ᱨᱮ ᱜᱟᱰᱟᱢ ᱯᱟᱨᱚᱢ ᱫᱟᱲᱮᱭᱟᱜ ᱜᱮᱭᱟ, ᱜᱟᱝᱜᱟᱢ ᱯᱟᱨᱚᱢ ᱫᱟᱲᱮᱭᱟᱜ ᱜᱮᱭᱟ? ᱟᱪᱪᱷᱟ, ᱴᱷᱤᱠ ᱜᱮᱭᱟ, ᱟᱸᱡᱚᱢ, ᱞᱟᱹᱭᱟᱢ ᱠᱟᱹᱱᱟᱹᱧ᱾ ᱡᱟᱦᱟᱸᱭᱮᱢ ᱚᱝᱮ ᱠᱟᱱᱟ, ᱦᱟᱱᱟ ᱡᱟᱦᱟᱸᱭᱮᱢ ᱚᱝᱮ ᱠᱟᱱᱟ, ᱩᱱᱤ ᱮᱠ ᱥᱟᱸᱦᱮᱫ ᱵᱟᱭ ᱧᱮᱞ ᱧᱟᱢᱮᱫ ᱛᱟᱢᱟ, ᱮᱠ ᱩᱱᱤ ᱦᱚᱲᱢᱚ ᱨᱮᱢ ᱚᱝᱮ ᱠᱟᱱᱟ, ᱩᱱᱤ ᱦᱚᱲᱢᱚ ᱛᱮ, ᱦᱚᱲᱢᱚ ᱞᱮᱠᱟᱛᱮ ᱟᱱᱫᱟᱡᱽ ᱫᱟᱭ ᱡᱮ ᱟᱢ ᱫᱚ ᱱᱚᱰᱮᱢ ᱚᱝ ᱠᱟᱫᱤᱧᱟ, ᱥᱮ ᱱᱚᱰᱮᱱᱟᱜ ᱩᱵ ᱱᱚᱜᱼᱚ ᱚᱪᱚᱜ ᱟᱠᱟᱱ ᱛᱤᱧᱟ᱾ ᱦᱮᱸ, ᱚᱱᱟ ᱤᱭᱟᱹᱛᱮ ᱧᱮᱞ ᱧᱟᱢᱚᱜ ᱞᱮᱠᱟᱛᱮ ᱯᱟᱹᱛᱭᱟᱹᱣ ᱦᱩᱭᱩᱜᱼᱟ᱾ ᱪᱮᱫᱟᱜ ᱱᱤᱭᱟᱹ ᱫᱷᱟᱹᱨᱛᱤ ᱵᱮᱱᱟᱣ ᱠᱟᱱᱛᱮ ᱱᱚᱜᱼᱚᱭ ᱵᱚᱱ ᱴᱩᱰᱟᱹᱝ ᱵᱟᱲᱟᱭ ᱠᱟᱱᱟ᱾ ᱟᱨ ᱡᱩᱫᱤ ᱵᱟᱝ ᱵᱮᱱᱟᱣ ᱞᱮᱠᱷᱟᱡ, ᱟᱫᱚ ᱫᱷᱟᱹᱨᱛᱤ ᱫᱚ ᱚᱠᱚᱭ ᱵᱮᱱᱟᱣ ᱠᱟᱜᱼᱟ? ᱵᱤᱜᱽᱜᱟᱱ? ᱟᱫᱚ ᱧᱮᱞ ᱧᱟᱢᱚᱜ ᱡᱤᱱᱤᱥ ᱵᱤᱜᱽᱜᱟᱱ ᱠᱟᱱᱟ᱾ ᱟᱸᱡᱚᱢ ᱢᱮ, ᱧᱮᱞ ᱧᱟᱢᱚᱜ ᱡᱤᱱᱤᱥ ᱵᱤᱜᱽᱜᱟᱱ ᱠᱟᱱᱟ, ᱟᱨ ᱵᱮᱜᱚᱨ ᱧᱮᱞ ᱧᱟᱢᱚᱜ ᱡᱤᱱᱤᱥ ᱫᱚ ᱤᱭᱟᱹ ᱠᱟᱱᱟ, ᱫᱷᱚᱨᱢᱚ ᱠᱟᱱᱟ᱾ ᱵᱮᱜᱚᱨ ᱧᱮᱞ ᱧᱟᱢᱚᱜ ᱞᱮᱠᱟ᱾ ᱟᱫᱚ ᱵᱤᱜᱽᱜᱟᱱ ᱫᱚ ᱚᱠᱟᱴᱟᱜ ᱧᱮᱞ ᱧᱟᱢᱚᱜ ᱠᱟᱱᱟ? ᱵᱤᱜᱽᱜᱟᱱ ᱫᱚ ᱛᱷᱚᱲᱮ ᱧᱮᱞ ᱧᱟᱢᱚᱜ ᱠᱟᱱᱟ, ᱚᱠᱟᱴᱟᱜ ᱧᱮᱞ ᱧᱟᱢᱚᱜ? ᱟᱫᱚ ᱱᱚᱜᱼᱚ ᱱᱚᱜᱼᱚᱭ ᱟᱢᱮᱢ ᱨᱚᱲ ᱫᱟ, ᱟᱢᱮᱢ ᱦᱤᱲᱟᱹᱜ ᱠᱟᱱᱟ, ᱦᱮᱸ, ᱚᱱᱟ ᱡᱟᱦᱟᱸ ᱦᱚᱭᱛᱳ ᱥᱟᱸᱦᱮᱫ ᱫᱚ ᱵᱟᱠᱚ ᱧᱮᱞ ᱧᱟᱢᱮᱫ ᱛᱟᱢᱟ, ᱟᱨ ᱦᱚᱭᱛᱳ ᱡᱟᱦᱟᱸᱭᱮᱢ ᱚᱝ ᱠᱮᱫᱮᱭᱟ ᱥᱮ ᱩᱱᱤ ᱦᱚᱭᱛᱳ ᱢᱮᱫ ᱨᱮᱢ ᱚᱝ ᱠᱮᱫᱮᱭᱟ ᱥᱮ ᱩᱵ ᱨᱮᱢ ᱚᱝ ᱠᱮᱫᱮᱭᱟ, ᱚᱱᱟ ᱚᱱᱟᱢ ᱥᱟᱸᱦᱮᱫ ᱫᱟ, ᱚᱱᱟ ᱫᱚ ᱵᱤᱜᱽᱜᱟᱱ, ᱟᱫᱚ ᱚᱱᱟ ᱫᱚ ᱵᱤᱜᱽᱜᱟᱱ ᱤᱭᱟᱹᱛᱮᱢ ᱥᱟᱸᱦᱮᱫ ᱫᱟ᱾ ᱵᱤᱜᱽᱜᱟᱱ ᱵᱟᱭ ᱛᱟᱦᱮᱱ ᱠᱷᱟᱡ ᱫᱚ ᱵᱟᱢ ᱥᱟᱸᱦᱮᱫ ᱠᱮᱭᱟ? ᱦᱮᱸ, ᱥᱟᱸᱦᱮᱫ ᱜᱮ᱾ ᱦᱮᱸ ᱥᱮ, ᱟᱫᱚ ᱵᱤᱜᱽᱜᱟᱱ ᱫᱚ ᱚᱠᱟ ᱴᱷᱮᱡ ᱛᱚᱵᱮᱢ ᱞᱟᱹᱭ ᱠᱟᱱᱟ? ᱤᱧ ᱫᱚ ᱵᱤᱜᱽᱜᱟᱱ ᱨᱮᱫᱚ ᱠᱳᱭ ᱵᱤᱥᱣᱟᱹᱥ ᱜᱮ ᱵᱟᱹᱱᱩᱜᱼᱟ᱾ ᱚ, ᱵᱟᱢ ᱯᱟᱹᱛᱭᱟᱹᱣ ᱠᱟᱱᱟ? ᱵᱟᱝ, ᱤᱧ ᱫᱚ ᱵᱤᱜᱽᱜᱟᱱ ᱠᱚᱨᱮ ᱫᱚ ᱠᱳᱭ ᱵᱤᱥᱣᱟᱹᱥ ᱜᱮ ᱵᱟᱹᱱᱩᱜᱼᱟ᱾ ᱟᱪᱪᱷᱟ, ᱴᱷᱤᱠ ᱜᱮᱭᱟ᱾ ᱵᱤᱜᱽᱜᱟᱱ ᱵᱟᱢ ᱯᱟᱹᱛᱭᱟᱹᱜ ᱠᱟᱱᱟ, ᱧᱮᱞ ᱢᱮ, ᱦᱚᱲ, ᱚᱱᱟ ᱦᱟᱥᱟ ᱠᱷᱚᱡ ᱦᱚᱲᱮᱢ ᱵᱮᱱᱟᱣ ᱠᱟᱱᱟ, ᱛᱤᱱᱟᱹᱜ ᱢᱚᱸᱡᱮᱢ ᱞᱟᱲᱟᱣ ᱫᱟᱲᱮᱭᱟᱜ ᱠᱟᱱᱟ, ᱛᱤᱱᱟᱹᱜ ᱢᱚᱸᱡᱮᱢ ᱤᱭᱟᱹ ᱫᱟᱲᱮᱭᱟᱜ ᱠᱟᱱᱟ, ᱡᱟᱦᱟᱸ ᱥᱮᱫ ᱵᱚᱞᱮᱢ ᱪᱟᱞᱟᱜ ᱠᱟᱱᱟ, ᱦᱤᱡᱩᱜ ᱠᱟᱱᱟ ᱥᱮ ᱵᱟᱝ, ᱵᱟᱢ ᱧᱮᱞ ᱧᱟᱢᱚᱜ ᱠᱟᱱᱟ? ᱚᱱᱟ ᱫᱚ ᱵᱤᱜᱽᱜᱟᱱ ᱠᱚ ᱢᱮᱛᱟᱜᱼᱟ᱾ ᱟᱨ ᱡᱮᱢᱚᱱ ᱱᱚᱜᱼᱚᱭ ᱦᱟᱥᱟ ᱠᱷᱚᱡ ᱦᱚᱲ ᱠᱚ ᱵᱮᱱᱟᱣ ᱟᱠᱟᱫ ᱵᱚᱱᱟ, ᱚᱱᱟ ᱫᱚ ᱚᱱᱛᱮ ᱧᱮᱞ ᱧᱟᱢᱚᱜ ᱞᱮᱠᱟᱛᱮ ᱪᱤᱱᱦᱟᱹ ᱠᱚ ᱢᱮᱛᱟᱜᱼᱟ, ᱚᱱᱟ ᱫᱚ ᱵᱤᱜᱽᱜᱟᱱ᱾ ᱟᱪᱪᱷᱟ, ᱵᱤᱜᱽᱜᱟᱱ ᱨᱮᱜᱮ ᱟᱢ ᱫᱚ ᱯᱟᱹᱛᱭᱟᱹᱣ ᱛᱚᱵᱮ ᱢᱮᱱᱟᱢᱟ? ᱵᱟᱝ, ᱵᱟᱱᱟᱨ ᱨᱮ ᱯᱟᱹᱛᱭᱟᱹᱣ ᱢᱮᱱᱟᱜᱼᱟ, ᱫᱷᱚᱨᱢᱚ ᱨᱮᱦᱚᱸ ᱟᱨ ᱵᱤᱜᱽᱜᱟᱱ ᱨᱮᱦᱚᱸ᱾ ᱟᱪᱪᱷᱟ, ᱱᱚᱰᱮᱧ ᱠᱩᱞᱤᱭᱮᱫ ᱢᱮᱭᱟ, ᱟᱪᱪᱷᱟ, ᱚᱠᱟᱴᱟᱜ ᱨᱮᱢ ᱯᱟᱹᱛᱭᱟᱹᱜ ᱠᱟᱱᱟ? ᱢᱟ᱾ ᱵᱤᱜᱽᱜᱟᱱᱮ ᱞᱟᱹᱭᱫᱟ, ᱱᱚᱛᱮ ᱟᱸᱡᱚᱢ ᱢᱮ᱾ ᱵᱤᱜᱽᱜᱟᱱᱮ ᱞᱟᱹᱭᱫᱟ, ᱵᱤᱜᱽᱜᱟᱱᱮ ᱢᱮᱱᱫᱟ ᱵᱚᱞᱮ, ᱡᱟᱱᱣᱟᱨ ᱵᱚᱱ ᱛᱟᱦᱮᱸ ᱠᱟᱱᱟ ᱯᱟᱹᱦᱤᱞ ᱫᱚ, ᱦᱟᱹᱬᱩ ᱥᱮ ᱜᱟᱹᱬᱤ, ᱟᱫᱚ ᱚᱱᱟ ᱠᱷᱚᱡ ᱵᱟᱹᱭ ᱵᱟᱹᱭ ᱛᱮ ᱦᱚᱲ ᱵᱚᱱ ᱵᱮᱱᱟᱣ ᱠᱟᱱᱟ᱾ ᱟᱨ ᱫᱷᱚᱨᱢᱚᱭ ᱞᱟᱹᱭᱫᱟ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱛᱟᱦᱮᱸ ᱠᱟᱱᱟ, ᱚᱸᱰᱮ ᱠᱷᱚᱡ ᱦᱚᱲ ᱵᱚᱱ ᱯᱟᱨᱪᱟᱣ ᱠᱟᱱᱟ᱾ ᱟᱫᱚ ᱚᱠᱟᱴᱟᱜ ᱮᱢ ᱯᱟᱹᱛᱭᱟᱹᱣᱟᱜ ᱠᱟᱱᱟ? ᱟᱫᱚ ᱚᱱᱟ ᱠᱚᱫᱚ ᱥᱮᱫᱟᱭ ᱦᱚᱲ ᱠᱚ ᱞᱟᱹᱭ ᱞᱮᱫᱟ ᱠᱚ ᱡᱮ ᱱᱚᱝᱠᱟ ᱱᱚᱝᱠᱟ ᱠᱟᱛᱮ ᱵᱮᱱᱟᱣ ᱠᱟᱱᱟ ᱛᱚ᱾ ᱟᱫᱚ ᱱᱮᱛᱟᱨ ᱩᱱᱠᱩ ᱞᱟᱹᱴᱩ ᱞᱟᱹᱴᱩ ᱯᱚᱱᱰᱤᱛ ᱠᱚ ᱧᱟᱢ ᱠᱟᱫᱟ, ᱱᱮᱛᱟᱨ ᱞᱟᱹᱴᱩ ᱞᱟᱹᱴᱩ ᱯᱚᱱᱰᱤᱛ ᱠᱚ ᱧᱟᱢ ᱠᱟᱫᱟ, ᱢᱮᱱ ᱫᱟᱠᱚ ᱡᱮ ᱦᱟᱥᱟ ᱠᱷᱚᱡ ᱢᱟᱹᱞᱤᱠ ᱰᱟᱭᱨᱮᱠᱴ ᱮ ᱵᱮᱱᱟᱣ ᱟᱠᱟᱫ ᱵᱚᱱᱟ᱾ ᱤᱠᱷᱟᱹ ᱚᱱᱟ ᱦᱩᱲᱩ ᱠᱷᱚᱡ ᱫᱚ ᱵᱟᱝ, ᱜᱟᱹᱲᱤ ᱠᱷᱚᱡ ᱫᱚ ᱵᱟᱝ, ᱱᱮᱛᱟᱨ ᱠᱚ ᱧᱟᱢ ᱟᱠᱟᱫᱟ᱾ ᱱᱮᱛᱟᱨ ᱠᱚ ᱵᱤᱜᱽᱜᱟᱱ ᱠᱚ ᱢᱮᱱ ᱫᱟᱠᱚ᱾ ᱟᱫᱚ ᱵᱤᱜᱽᱜᱟᱱ ᱪᱮᱫᱟᱜ ᱠᱚ ᱢᱮᱱᱫᱟ ᱵᱚᱞᱮ ᱜᱟᱹᱲᱤ ᱠᱷᱚᱡ? ᱦᱮᱸ, ᱚᱱᱟ ᱫᱚ ᱟᱫᱚ ᱚᱱᱟ ᱤᱭᱟᱹᱛᱮ ᱤᱧ ᱫᱚ ᱵᱤᱜᱽᱜᱟᱱᱟᱜ ᱫᱚ ᱵᱟᱹᱧ ᱯᱟᱹᱛᱭᱟᱹᱣᱟ᱾ ᱟᱫᱚ ᱟᱢ ᱫᱚ ᱚᱠᱟᱴᱟᱜ ᱨᱮᱢ ᱯᱟᱹᱛᱭᱟᱹᱜ ᱠᱟᱱᱟ? ᱚᱱᱟ ᱦᱟᱹᱬᱩ ᱵᱟᱞᱟᱢ ᱯᱟᱹᱛᱭᱟᱹᱜ ᱠᱟᱱᱟ ᱥᱮ ᱯᱤᱞᱪᱩ ᱦᱟᱲᱟᱢ? ᱢᱟ ᱚᱱᱟ ᱞᱟᱹᱭ ᱢᱮ᱾ ᱚᱱᱟ ᱦᱩᱲᱩ ᱵᱟᱞᱟ ᱠᱟᱛᱷᱟ ᱫᱚ ᱟᱹᱣᱲᱤ ᱜᱮ ᱛᱟᱦᱮᱸ ᱠᱟᱱᱟ, ᱛᱷᱤᱣᱨᱤ᱾ ᱛᱷᱤᱣᱨᱤ ᱛᱟᱦᱮᱸ ᱠᱟᱱᱟ, ᱟᱹᱣᱲᱤ ᱜᱮ ᱠᱤᱥᱟᱹ᱾ ᱟᱫᱚ ᱟᱫᱚᱢ ᱢᱮᱱᱫᱟ ᱵᱟᱱᱟᱨ ᱨᱮᱜᱮ ᱤᱧ ᱫᱚᱧ ᱯᱟᱹᱛᱭᱟᱹᱜ ᱠᱟᱱᱟ᱾ ᱪᱤᱠᱟᱹᱛᱮ ᱵᱟᱱᱟᱨ ᱨᱮᱫᱚᱢ ᱯᱟᱹᱛᱭᱟᱹᱜ ᱠᱟᱱᱟ? ᱦᱟᱹᱬᱩ ᱵᱟᱞᱟ ᱦᱚᱸ ᱛᱚᱵᱮ ᱯᱟᱹᱛᱭᱟᱹᱜ ᱢᱮ᱾ ᱵᱟᱝ, ᱤᱧ ᱫᱚ ᱱᱚᱣᱟ ᱰᱟᱭᱨᱮᱠᱴ ᱤᱧ ᱯᱟᱹᱛᱭᱟᱹᱣ ᱠᱟᱱᱟ ᱡᱮ ᱦᱟᱥᱟ ᱠᱷᱚᱱ ᱥᱤᱥᱤᱨᱡᱟᱹᱣᱤᱡ ᱵᱟᱵᱟᱭ ᱡᱩᱛ ᱠᱟᱜ ᱵᱚᱱᱟ, ᱟᱨ ᱱᱚᱜᱼᱚ ᱵᱚᱱ ᱧᱮᱞ ᱧᱟᱢᱚᱜ ᱠᱟᱱᱟ ᱵᱚᱱ, ᱞᱟᱲᱟᱜ ᱠᱟᱱᱟ ᱵᱚᱱ᱾ ᱦᱮᱸ, ᱟᱨ ᱱᱚᱜᱼᱚᱭ ᱡᱮ ᱚᱱᱟ ᱵᱳᱭ ᱨᱮᱠᱚ ᱚᱞ ᱠᱟᱜ ᱡᱮ ᱚᱱᱟ ᱫᱟᱨᱮ ᱠᱷᱚᱡ ᱥᱮ ᱦᱩᱲᱩ ᱠᱷᱚᱡ ᱛᱟᱨᱯᱚᱨ ᱦᱚᱲ ᱵᱚᱱ ᱵᱮᱱᱟᱣ ᱠᱟᱱᱟ, ᱚᱱᱟ ᱫᱚ ᱟᱹᱣᱲᱤ ᱜᱮ, ᱠᱩᱫᱩᱢ ᱠᱟᱹᱦᱱᱤ ᱠᱤᱥᱟᱹ ᱟᱹᱣᱲᱤ ᱜᱮ ᱛᱟᱦᱮᱸ ᱠᱟᱱᱟ᱾ ᱦᱮᱸ᱾ ᱟᱫᱚ ᱟᱨ ᱟᱵᱚ ᱫᱚ ᱟᱫᱚ ᱦᱟᱥᱟ ᱨᱮᱱ ᱠᱚ ᱵᱮᱱᱟᱣ ᱟᱠᱟᱫ ᱵᱚᱱᱟ? ᱦᱟᱥᱟ ᱨᱮᱱ ᱠᱟᱱᱟ ᱵᱚᱱ ᱟᱵᱚ ᱫᱚ᱾ ᱚᱱᱟ ᱤᱭᱟᱹ ᱠᱚᱫᱚ ᱵᱟᱝ, ᱦᱩᱲᱩ ᱞᱮᱠᱟ ᱫᱟᱨᱮ ᱠᱚᱫᱚ ᱵᱟᱝ᱾ ᱯᱩᱨᱟᱹ ᱯᱤᱞᱪᱩ ᱦᱟᱲᱟᱢ ᱯᱤᱞᱪᱩ ᱵᱩᱰᱷᱤ ᱵᱮᱱᱟᱣ ᱠᱟᱜ ᱠᱤᱱᱟ ᱦᱟᱥᱟ ᱨᱮᱱ, ᱛᱟᱨᱯᱚᱨᱮ ᱫᱤᱭᱮ ᱚᱱᱟ ᱤᱭᱟᱹ᱾ ᱟᱫᱚ ᱩᱱᱠᱤᱱ ᱦᱟᱥᱟ ᱨᱮᱱ ᱠᱤᱱ ᱛᱟᱦᱮᱸ ᱠᱟᱱ ᱠᱷᱟᱡ ᱟᱵᱚ ᱦᱚᱸᱵᱚᱱ ᱦᱟᱥᱟ ᱨᱮᱱ ᱠᱟᱱᱟ, ᱦᱟᱥᱟ ᱨᱮᱱ ᱠᱚ ᱵᱮᱱᱟᱣ ᱠᱮᱫ ᱵᱚᱱᱟ᱾ ᱦᱮᱸ, ᱦᱟᱥᱟ ᱨᱮᱱ ᱜᱮ᱾ ᱦᱟᱥᱟ ᱨᱮᱱ ᱠᱟᱱᱟ᱾ ᱡᱮᱢᱚᱱ ᱠᱚ ᱞᱟᱹᱭᱟ, ᱥᱟᱨᱱᱟ ᱫᱷᱚᱨᱢᱚ ᱨᱮ ᱥᱮ ᱥᱟᱹᱨᱤ ᱫᱷᱚᱨᱢᱚ ᱨᱮᱠᱚ ᱞᱟᱹᱭᱟ ᱡᱮ, ᱟᱪᱪᱷᱟ, ᱟᱢ ᱪᱮᱫ, ᱟᱢ ᱠᱚ ᱵᱮᱱᱟᱣ ᱟᱠᱟᱫ ᱢᱮᱭᱟ? ᱟᱢ ᱦᱟᱥᱟ ᱨᱮᱱ ᱠᱚ ᱵᱮᱱᱟᱣ ᱟᱠᱟᱫ ᱢᱮᱭᱟ ᱟᱢ? ᱵᱟᱪᱚ? ᱦᱮᱸ? ᱵᱟᱪᱚ, ᱦᱟᱥᱟ ᱨᱮᱱ ᱫᱚ ᱚᱠᱚᱭ ᱵᱮᱱᱟᱣ ᱤᱧᱟ? ᱟᱫᱚ ᱟᱢ ᱪᱤᱠᱟᱹᱛᱮ ᱛᱚᱵᱮᱢ ᱢᱮᱱᱫᱟ ᱦᱟᱥᱟ ᱨᱮᱱ ᱠᱚ ᱵᱮᱱᱟᱣ ᱟᱠᱟᱫ ᱢᱮᱭᱟ? ᱟᱢ ᱟᱢᱟᱜ ᱠᱟᱛᱷᱟ ᱞᱟᱹᱭ ᱢᱮ, ᱟᱢ ᱦᱟᱥᱟ ᱨᱮᱱ ᱠᱚ ᱵᱮᱱᱟᱣ ᱟᱠᱟᱫ ᱢᱮᱭᱟ? ᱟᱪᱪᱷᱟ, ᱴᱷᱤᱠ ᱜᱮᱭᱟ᱾ ᱦᱮᱸ, ᱡᱚᱛᱚ ᱦᱚᱲ ᱜᱮ ᱢᱤᱫᱴᱮᱡ ᱜᱚᱜᱚ ᱵᱟᱵᱟ ᱠᱷᱚᱡ ᱵᱚᱱ ᱵᱮᱱᱟᱣ ᱠᱟᱱᱟ ᱥᱮ ᱵᱟᱝ? ᱦᱮᱸ ᱥᱮ, ᱟᱫᱚ ᱟᱢ ᱢᱟᱢ ᱢᱮᱱᱮᱫ ᱠᱟᱱ ᱦᱟᱥᱟ ᱨᱮᱱ, ᱟᱫᱚ ᱦᱟᱥᱟ ᱨᱮᱱ ᱟᱵᱚ ᱫᱚ ᱠᱟᱱᱟ ᱵᱚᱱ᱾ ᱦᱩᱭ ᱫᱟᱲᱮᱭᱟᱜᱼᱟ ᱦᱟᱱᱛᱮ ᱱᱟᱛᱮ ᱯᱤᱞᱪᱩ ᱦᱟᱲᱟᱢ ᱯᱤᱞᱪᱩ ᱵᱩᱲᱦᱤ ᱯᱟᱥᱮᱡ ᱦᱟᱥᱟ ᱨᱮᱱ ᱠᱚ ᱵᱮᱱᱟᱣ ᱞᱮᱫ ᱠᱤᱱ᱾ ᱟᱵᱚ ᱫᱚ ᱛᱷᱚᱲᱟ ᱦᱟᱥᱟ ᱨᱮᱱ, ᱦᱮᱸ, ᱦᱮᱸ᱾ ᱟᱢ ᱫᱚᱢ ᱦᱟᱥᱟ ᱨᱮᱱ ᱠᱟᱱᱟ? ᱵᱟᱝ, ᱪᱮᱫᱟᱜ ᱟᱥᱚᱞ ᱢᱟ, ᱩᱱᱠᱤᱱ ᱡᱩᱫᱤ ᱠᱤᱱ ᱦᱟᱥᱟ ᱨᱮᱱ ᱠᱟᱱ ᱠᱷᱟᱡ ᱟᱵᱚ ᱦᱚᱸ ᱦᱟᱥᱟ ᱨᱮᱜᱮ ᱵᱚᱱ ᱦᱩᱭᱩᱜᱼᱟ᱾ ᱪᱮᱫᱟᱜ, ᱩᱱᱠᱤᱱᱟᱜ ᱦᱚᱲᱢᱚ ᱠᱷᱚᱡ ᱜᱮᱛᱚ ᱵᱚᱱ ᱵᱮᱱᱟᱣ ᱠᱟᱱᱟ᱾ ᱦᱮᱸ ᱥᱮ, ᱦᱮᱸ, ᱮᱱᱛᱮ ᱩᱱᱠᱤᱱ ᱠᱷᱚᱡ ᱵᱚᱱ, ᱮᱱᱛᱮ ᱵᱚᱱ ᱵᱟᱹᱭ ᱵᱟᱹᱭ ᱛᱮ, ᱵᱟᱹᱭ ᱵᱟᱹᱭ ᱛᱮ ᱱᱚᱛᱮ ᱵᱚᱱ ᱤᱭᱟᱹ ᱤᱫᱤ ᱠᱟᱱᱟ, ᱜᱚᱜᱚ ᱵᱟᱵᱟ, ᱜᱚᱜᱚ ᱵᱟᱵᱟ᱾ ᱦᱮᱸ, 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 ᱱᱤᱛᱚᱜ ᱦᱮᱸ, ᱚᱱᱟ ᱜᱮᱛᱚ᱾ ᱟᱫᱚ ᱦᱟᱥᱟ ᱨᱮᱱ ᱫᱚ ᱛᱷᱚᱲᱟ ᱠᱟᱱᱟ ᱵᱚᱱ, ᱦᱟᱥᱟ ᱠᱷᱚᱡ ᱫᱚᱵᱚᱱ ᱤᱭᱟᱹᱣ ᱠᱟᱱᱟ᱾ ᱟᱵᱚ ᱫᱚ ᱩᱱᱠᱤᱱᱟᱜ ᱤᱭᱟᱹ ᱯᱤᱞᱪᱩ ᱦᱟᱲᱟᱢ ᱠᱷᱚᱡ᱾ ᱦᱮᱸ, ᱩᱱᱠᱤᱱᱟᱜ ᱦᱚᱲᱢᱚ ᱠᱷᱚᱡ ᱵᱚᱱ ᱵᱮᱱᱟᱣ ᱠᱟᱱᱟ᱾ ᱟᱪᱪᱷᱟ, ᱩᱱᱠᱤᱱ ᱫᱚ ᱦᱟᱥᱟ ᱠᱷᱚᱡ ᱠᱤᱱ ᱵᱮᱱᱟᱣ ᱠᱟᱱᱟ᱾ ᱛᱤᱱᱟᱹᱜ ᱢᱚᱡᱽ, ᱢᱟᱥᱮ ᱞᱟᱹᱭ ᱢᱮ᱾ ᱦᱮᱸ? ᱟᱨ ᱛᱟᱦᱞᱮ ᱛᱩᱨᱤ ᱛᱚᱯᱟ ᱫᱚ ᱚᱠᱟ ᱴᱷᱮᱱ ᱞᱟᱹᱭ ᱠᱮᱫᱟᱹᱧ? ᱪᱮᱫ? ᱛᱩᱨᱤ ᱛᱚᱯᱟ ᱫᱚ ᱚᱠᱟ ᱴᱷᱮᱱ ᱞᱟᱹᱭ ᱠᱮᱫᱟ? ᱩᱱᱠᱤᱱ ᱫᱚ ᱪᱟᱸᱫᱳ ᱫᱚᱭ ᱵᱮᱱᱟᱣ ᱠᱮᱫ ᱠᱤᱱ ᱦᱟᱥᱟ ᱨᱮᱱ, ᱟᱪᱪᱷᱟ, ᱟᱵᱚ ᱫᱚ ᱩᱱᱠᱤᱱᱟᱜ ᱦᱚᱲᱢᱚ ᱠᱷᱚᱡ ᱵᱚᱱ ᱵᱮᱱᱟᱣ ᱮᱱᱟ, ᱚᱱᱟᱛᱮ ᱦᱚᱲ ᱵᱚᱱ ᱦᱩᱭᱱᱟ ᱟᱨ ᱦᱚᱲᱢᱚ ᱵᱚᱱ ᱦᱩᱭᱱᱟ᱾ ᱦᱮᱸ ᱥᱮ, ᱟᱫᱚ, ᱦᱮᱸ ᱥᱮ, ᱟᱫᱚ ᱟᱢ ᱢᱟᱢ ᱢᱮᱱᱮᱫ ᱠᱟᱱ ᱦᱟᱥᱟ ᱨᱮᱱ, ᱟᱵᱚ ᱦᱚᱸᱵᱚᱱ ᱦᱟᱥᱟ ᱨᱮᱱ ᱠᱟᱱᱟ᱾ ᱟᱫᱚ ᱦᱟᱥᱟ ᱨᱮᱱ ᱫᱚ ᱟᱵᱚ ᱫᱚ ᱠᱟᱱᱟ ᱵᱚᱱ, ᱟᱵᱚ ᱚᱱᱠᱟ ᱦᱟᱥᱟ ᱨᱮᱱ ᱠᱚ ᱡᱩᱛ ᱤᱫᱤ ᱠᱮᱵᱚᱱ ᱠᱮᱭᱟ ᱠᱚ ᱦᱟᱥᱟ ᱨᱮᱱ᱾ ᱦᱮᱸ, ᱵᱟᱝ, ᱵᱟᱝ, ᱵᱟᱭ ᱡᱩᱛ ᱵᱚᱱᱟ, ᱢᱤᱫᱴᱮᱡ ᱠᱟᱱ ᱜᱮᱭᱟ, ᱟᱨ ᱢᱤᱫ ᱫᱷᱟᱣ ᱜᱮ ᱡᱩᱛ ᱠᱚᱣᱟᱭ᱾ ᱦᱮᱸ, ᱵᱟᱨᱮ ᱵᱟᱨᱮ ᱫᱚ ᱵᱟᱭ ᱡᱩᱛ ᱠᱚᱣᱟ᱾ ᱦᱮᱸ ᱥᱮ᱾ ᱟᱫᱚ ᱟᱨ ᱛᱚᱵᱮ ᱟᱫᱚ ᱟᱨ ᱩᱱᱠᱩ ᱟᱨ ᱦᱟᱱᱮᱢ ᱢᱮᱱᱫᱟ ᱵᱤᱜᱽᱭᱟᱱ ᱨᱮᱜᱮ ᱤᱭᱟᱹ ᱫᱚ ᱵᱤᱜᱽᱭᱟᱱ, ᱟᱫᱚ ᱵᱤᱜᱽᱭᱟᱱ ᱢᱟ ᱚᱱᱮ ᱚᱱᱠᱟ ᱡᱩᱫᱟᱹ ᱞᱮᱠᱟᱭ ᱞᱟᱹᱭᱮᱫ ᱫᱚ᱾ ᱟᱫᱚ ᱚᱱᱟ ᱫᱚ ᱛᱷᱤᱣᱨᱤ ᱛᱟᱦᱮᱸ ᱠᱟᱱᱟ, ᱛᱷᱤᱣᱨᱤ ᱥᱮ ᱟᱹᱲᱟᱹ ᱜᱷᱚᱴᱚᱱᱟ ᱚᱱᱟ ᱫᱚ ᱛᱟᱦᱮᱸ ᱠᱟᱱᱟ᱾ ᱱᱮᱛᱟᱨ ᱠᱚᱠᱚ ᱥᱩᱫᱷᱨᱟᱹᱣ ᱠᱮᱫᱟ ᱠᱚ ᱥᱮ ᱠᱚ ᱠᱤᱥᱟᱹ ᱠᱚ ᱧᱟᱢ ᱴᱷᱤᱠ ᱠᱮᱫᱟ ᱱᱮᱛᱟᱨ ᱠᱚ᱾ ᱟᱫᱚ ᱚᱱᱟ ᱤᱭᱟᱹᱛᱮ ᱤᱧ ᱫᱚ ᱵᱤᱜᱽᱭᱟᱱ ᱫᱚ ᱵᱟᱹᱧ ᱯᱟᱹᱛᱭᱟᱹᱣᱟᱜᱼᱟ, ᱩᱱᱤ ᱫᱚ ᱮᱴᱟᱜ ᱮᱴᱟᱜ ᱮ ᱞᱟᱹᱭᱟ᱾ ᱦᱮᱸ, ᱟᱫᱚ ᱱᱚᱜᱼᱚᱭ ᱵᱚᱱ ᱧᱮᱞ ᱧᱟᱢᱚᱜ ᱠᱟᱱᱟ ᱛᱚ, ᱦᱟᱥᱟ ᱠᱷᱚᱱ ᱢᱟᱹᱞᱤᱠ ᱮ ᱵᱮᱱᱟᱣ ᱟᱠᱟᱫ ᱵᱚᱱᱟ, ᱚᱱᱟ ᱦᱚᱛᱮᱡ ᱛᱮ᱾ ᱟᱫᱚ ᱦᱟᱥᱟ ᱢᱟ ᱡᱩᱫᱟᱹ ᱜᱮ ᱦᱳ, ᱦᱟᱥᱟ ᱢᱟ ᱱᱚᱜᱼᱚᱭ ᱵᱚᱱ ᱧᱮᱞᱮᱫ ᱠᱟᱱ ᱡᱩᱫᱟᱹ ᱜᱮ᱾ ᱟᱨ ᱦᱟᱥᱟ ᱥᱚᱸᱜᱮ ᱢᱤᱞᱟᱹᱜ ᱠᱟᱱ ᱛᱟᱵᱚᱱᱟ ᱦᱚᱲᱢᱚ? ᱵᱟᱝ, ᱪᱮᱫᱟᱜ ᱢᱟᱥᱮ ᱞᱟᱹᱭ ᱢᱮ? ᱧᱮᱞ ᱢᱮ, ᱦᱟᱥᱟ ᱠᱷᱚᱡ ᱜᱮ ᱫᱟᱨᱮ ᱠᱚ ᱦᱩᱭ ᱠᱟᱱᱟ, ᱟᱨ ᱡᱮ ᱱᱩᱱᱟᱹᱜ ᱡᱩᱫᱟᱹᱜ ᱠᱟᱱᱟ ᱵᱚᱱ, ᱫᱟᱠᱟᱭ ᱫᱟᱵᱚᱱ, ᱟᱨ ᱦᱟᱥᱟ ᱥᱟᱛᱮ ᱵᱟᱝ ᱢᱤᱞᱟᱹᱜ ᱠᱟᱱᱟ᱾ ᱛᱟᱦᱞᱮ? ᱦᱮᱸ ᱥᱮ, ᱟᱫᱚ ᱦᱟᱥᱟ ᱥᱚᱸᱜᱮ ᱛᱚ ᱛᱷᱚᱲᱟ ᱢᱤᱞᱟᱹᱜ ᱠᱟᱱ ᱛᱟᱵᱚᱱᱟ ᱦᱚᱲᱢᱚ ᱢᱟ᱾ ᱟᱵᱚ ᱦᱟᱥᱟ ᱡᱩᱫᱟᱹ ᱜᱮ ᱟᱨ ᱦᱚᱲᱢᱚ ᱡᱩᱫᱟᱹ ᱜᱮ᱾ ᱦᱮᱸ, ᱚᱱᱟ ᱤᱭᱟᱹᱛᱮ, ᱚᱱᱟᱛᱮ ᱡᱚᱛᱚ ᱦᱚᱲ ᱵᱚᱱ ᱞᱟᱹᱭ ᱫᱟᱲᱮᱭᱟᱜᱼᱟ ᱡᱮ ᱯᱨᱚᱛᱷᱚᱢ ᱜᱚᱜᱚ ᱵᱟᱵᱟ ᱦᱟᱥᱟ ᱠᱤᱱ ᱛᱟᱦᱮᱸ ᱠᱟᱱᱟ, ᱛᱟᱨᱯᱚᱨᱮ ᱩᱱᱠᱤᱱᱟᱜ ᱦᱚᱲᱢᱚ ᱠᱷᱚᱡ ᱵᱚᱱ ᱵᱮᱱᱟᱣ ᱮᱱᱟ ᱱᱚᱜᱼᱚᱭ ᱡᱤᱞ ᱠᱚ ᱦᱟᱨᱛᱟ ᱠᱚ᱾ ᱦᱟᱥᱟᱢ ᱡᱩᱫᱤᱢ ᱞᱟ ᱞᱮᱠᱷᱟᱡ, ᱦᱟᱥᱟ ᱠᱷᱚᱡ ᱮᱢ ᱪᱷᱟᱰᱟᱣ ᱞᱮᱠᱷᱟᱡ, ᱦᱟᱥᱟᱢ ᱞᱟ ᱪᱷᱟᱰᱟᱣ ᱞᱮᱠᱷᱟᱡ, ᱛᱚᱵᱮ ᱦᱟᱥᱟ ᱜᱮᱠᱚ ᱢᱮᱛᱟᱜᱼᱟ᱾ ᱦᱮᱸ᱾ ᱟᱨ ᱦᱚᱲᱢᱚ ᱠᱷᱚᱡ ᱡᱩᱫᱤ ᱦᱚᱲᱢᱚᱢ ᱜᱮᱫ ᱪᱷᱟᱰᱟᱣ ᱞᱮᱠᱷᱟᱡ, ᱛᱚᱵᱮ ᱚᱱᱟ ᱫᱚ ᱡᱤᱞ ᱠᱚ ᱢᱮᱛᱟᱜᱼᱟ᱾ ᱦᱮᱸ᱾ ᱟᱪᱪᱷᱟ, ᱩᱱᱠᱤᱱ ᱫᱚ ᱱᱚᱣᱟ ᱦᱟᱥᱟ ᱨᱮᱱᱮ ᱡᱩᱛ ᱠᱮᱫ ᱠᱤᱱᱟ ᱛᱚ, ᱟᱫᱚ ᱩᱱᱤ ᱫᱚ ᱟᱭᱟᱜ ᱵᱷᱚᱠᱛᱤ ᱥᱚᱠᱛᱤ ᱛᱮ, ᱫᱟᱭᱟ ᱫᱩᱞᱟᱹᱲ ᱛᱮ ᱚᱱᱟ ᱦᱟᱥᱟ ᱠᱷᱚᱡ ᱡᱤᱞᱮ ᱵᱮᱱᱟᱣ ᱟᱠᱟᱫ ᱠᱤᱱᱟ᱾ ᱦᱮᱸ᱾ ᱟᱨ ᱵᱟᱠᱷᱟᱱ ᱱᱚᱜᱼᱚ ᱱᱚᱣᱟ ᱮᱴᱟᱜ ᱫᱷᱚᱨᱢᱚ ᱨᱮ ᱵᱟᱢ ᱧᱮᱞ ᱠᱮᱫᱟ? ᱮᱴᱟᱜ ᱵᱤᱵᱷᱤᱱᱱᱚ ᱫᱷᱚᱨᱢᱚ ᱨᱮᱠᱚ ᱞᱟᱹᱭᱟ, ᱯᱨᱚᱛᱷᱚᱢ ᱫᱚ ᱦᱟᱸᱥ ᱦᱟᱹᱥᱤ ᱪᱮᱬᱮ ᱠᱤᱱ ᱛᱟᱦᱮᱸ ᱠᱟᱱᱟ ᱠᱤᱱ, ᱛᱟᱨᱯᱚᱨᱮ ᱩᱱᱠᱤᱱ ᱠᱤᱱ ᱵᱤᱞᱤ ᱠᱮᱫᱟ ᱠᱤᱱ, ᱥᱚᱢᱩᱫᱨᱚ ᱟᱲᱮ ᱨᱮ, ᱵᱤᱞᱤ ᱠᱟᱛᱮ ᱛᱟᱨᱯᱚᱨᱮ ᱫᱤᱭᱮ ᱚᱱᱟ ᱵᱤᱞᱤ ᱠᱷᱚᱱ ᱯᱤᱞᱪᱩ ᱦᱟᱲᱟᱢ ᱯᱤᱞᱪᱩ ᱵᱩᱰᱷᱤ ᱠᱤᱱ ᱦᱩᱭᱱᱟ᱾ ᱱᱤᱭᱟᱹ ᱠᱚᱫᱚ ᱮᱠᱮᱱ ᱟᱹᱣᱲᱤᱱᱟᱜ ᱠᱤᱥᱟᱹ ᱠᱟᱱᱟ᱾ ᱡᱟᱦᱟᱸᱭ ᱡᱩᱫᱤ ᱱᱤᱭᱟᱹ ᱠᱚ ᱠᱟᱛᱷᱟ ᱠᱚ ᱡᱩᱫᱤ ᱞᱟᱹᱭ ᱠᱟᱜ ᱠᱚ ᱵᱟᱝ, ᱤᱧ ᱡᱩᱫᱤ ᱠᱩᱞᱤ ᱞᱮᱠᱷᱟᱡ ᱪᱤᱠᱟᱛᱮ ᱟᱹᱣᱲᱤᱭᱟ, ᱪᱤᱠᱟᱛᱮ ᱟᱹᱣᱲᱤᱭᱟ? ᱱᱤᱭᱟᱹ ᱠᱚ ᱠᱟᱛᱷᱟ ᱥᱚᱴᱷᱤᱠ ᱩᱛᱛᱚᱨ ᱵᱟᱠᱚ ᱮᱢ ᱫᱟᱲᱮᱭᱟᱜᱼᱟ᱾ ᱪᱤᱠᱟᱛᱮ ᱟᱹᱣᱲᱤᱭᱟ? ᱢᱟ ᱟᱪᱪᱷᱟ ᱞᱟᱹᱭ ᱢᱮ, ᱪᱤᱠᱟ ᱟᱹᱣᱲᱤᱭᱟ ᱚᱱᱟ? ᱦᱮᱸ? ᱚᱱᱟ ᱪᱤᱠᱟ ᱟᱹᱣᱲᱤᱭᱟ? ᱟᱪᱪᱷᱟ, ᱴᱷᱤᱠ ᱜᱮᱭᱟ᱾ ᱛᱟᱦᱞᱮ ᱱᱮᱛᱟᱨ ᱩᱱᱠᱩ ᱡᱮ ᱠᱚᱴᱟ ᱜᱮᱰᱮ ᱠᱚᱠᱚ ᱵᱤᱞᱤᱭᱮᱫᱟ, ᱟᱨ ᱪᱮᱫᱟᱜ ᱛᱟᱦᱞᱮ ᱦᱚᱲ ᱵᱟᱠᱚ ᱵᱤᱞᱤ ᱩᱰᱩᱠᱚᱜ ᱠᱟᱱᱟ ᱵᱤᱞᱤ ᱠᱷᱚᱡ? ᱜᱮᱰᱮ ᱵᱤᱞᱤ, ᱥᱤᱢ ᱵᱤᱞᱤ, ᱦᱮᱸ, ᱛᱟᱨᱯᱚᱨᱮ ᱮᱱᱟᱠᱚᱱᱰᱟ ᱠᱚᱠᱚ ᱵᱤᱞᱤᱭᱮᱫᱟ ᱠᱚ, ᱰᱟᱭᱱᱮᱥᱚᱨ ᱠᱚᱠᱚ ᱵᱤᱞᱤᱭᱮᱫᱟ, ᱪᱮᱫᱟᱜ ᱛᱟᱦᱞᱮ ᱚᱱᱟ ᱵᱤᱞᱤ ᱠᱷᱚᱡ ᱦᱚᱲ ᱪᱮᱫᱟᱜ ᱵᱟᱠᱚ ᱦᱩᱭᱩᱜ ᱠᱟᱱᱟ ᱛᱟᱦᱞᱮ? ᱟᱫᱚ ᱚᱱᱟ ᱛᱚᱵᱮ ᱚᱠᱚᱭ ᱪᱤᱠᱟ ᱵᱟᱲᱟᱭ ᱠᱟᱫᱟᱢ ᱚᱱᱟ ᱟᱢ? ᱛᱟᱦᱞᱮ ᱧᱮᱞ ᱢᱮ, ᱩᱱᱠᱩ ᱪᱮᱬᱮ ᱠᱚᱠᱚ ᱵᱤᱞᱤᱭᱮᱫᱟ, ᱧᱮᱞ ᱢᱮ, ᱚᱱᱟ ᱵᱤᱞᱤ ᱠᱷᱚᱡ ᱦᱚᱲ ᱵᱟᱠᱚ ᱦᱩᱭᱩᱜ ᱠᱟᱱᱟ, ᱪᱮᱬᱮ ᱜᱮᱠᱚ ᱦᱩᱭᱩᱜ ᱠᱟᱱᱟ᱾ ᱵᱟᱝ, ᱵᱟᱝ, ᱟᱪᱪᱷᱟ, ᱦᱟᱸᱥ ᱦᱟᱸᱥᱤᱞ ᱪᱮᱬᱮ ᱠᱷᱚᱡ ᱚᱱᱟ ᱠᱚ ᱵᱤᱞᱤ, ᱚᱱᱟ ᱫᱚ ᱚᱠᱚᱭ ᱞᱟᱹᱭ ᱠᱟᱜ ᱢᱮᱭᱟ? ᱚᱠᱟ ᱪᱤᱠᱟ ᱵᱟᱲᱟᱭ ᱠᱮᱫᱟ? ᱚᱱᱟ ᱱᱮᱴ ᱠᱚᱨᱮ ᱜᱤᱧ ᱟᱸᱡᱚᱢ ᱞᱮᱫᱟ᱾ ᱦᱮᱸ? ᱟᱨ ᱚᱠᱟ, ᱟᱨ ᱦᱟᱥᱟ ᱨᱮᱱ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱵᱮᱱᱟᱣ ᱠᱮᱫ ᱠᱤᱱᱟ, ᱚᱱᱟ ᱚᱠᱚᱭ ᱞᱟᱹᱭᱟᱫ ᱢᱮᱭᱟ? ᱦᱮᱸ, ᱯᱤᱞᱪᱩ ᱦᱟᱲᱟᱢ ᱯᱤᱞᱪᱩ ᱵᱩᱰᱷᱤ ᱫᱚ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱞᱟᱹᱭᱟᱫ ᱢᱮ ᱛᱟᱦᱮᱱᱟ ᱥᱮ ᱚᱠᱚᱭ ᱞᱟᱹᱭ ᱞᱮᱫᱟ? ᱵᱟᱝ, ᱯᱤᱞᱪᱩ ᱦᱟᱲᱟᱢ ᱯᱤᱞᱪᱩ ᱵᱩᱰᱷᱤ ᱫᱚ ᱵᱤᱵᱷᱤᱱᱱᱚ ᱫᱷᱚᱨᱢᱚ ᱛᱮᱫᱚ ᱞᱟᱹᱭ ᱠᱮᱫᱟ᱾ ᱟᱞᱮᱭᱟᱜ ᱵᱟᱭᱵᱮᱞ ᱨᱮᱫᱚ ᱚᱞ ᱢᱮᱱᱟᱜᱼᱟ ᱡᱮ ᱟᱫᱟᱢ ᱟᱨ ᱦᱟᱣᱟ, ᱟᱫᱚ ᱚᱞ, ᱟᱫᱚ ᱧᱮᱞ ᱛᱷᱚᱨ ᱵᱟᱢ ᱧᱮᱞ ᱞᱮᱫ ᱠᱚᱣᱟ ᱚᱠᱚᱭ ᱵᱮᱱᱟᱣ ᱡᱚᱠᱷᱮᱡ ᱫᱚ ᱥᱮ ᱪᱮᱫ ᱞᱮᱠᱟ? ᱟᱪᱪᱷᱟ, ᱴᱷᱤᱠ ᱜᱮᱭᱟ, ᱚᱱᱟ ᱞᱟᱹᱭ ᱜᱮᱛᱚ᱾ ᱦᱮᱸ, ᱱᱤᱭᱟᱹ ᱯᱨᱚᱥᱱᱚ ᱜᱮ ᱢᱤᱫ ᱦᱚᱲᱮ ᱠᱩᱞᱤ ᱞᱤᱫᱤᱧᱟ᱾ ᱦᱮᱸ, ᱢᱤᱛᱟᱹᱧ ᱠᱟᱱᱟᱭ ᱡᱮ, ᱦᱮᱸ, ᱢᱤᱫ ᱦᱚᱲ ᱱᱤᱭᱟᱹ ᱯᱨᱚᱥᱱᱚ ᱜᱮ ᱠᱩᱞᱤ ᱞᱤᱫᱤᱧᱟ᱾ ᱢᱤᱛᱟᱹᱧ ᱠᱟᱱᱟᱭ ᱡᱮ ᱱᱤᱭᱟᱹ ᱫᱷᱟᱹᱨᱛᱤ ᱪᱮᱫ ᱞᱮᱠᱟ ᱵᱮᱱᱟᱣ ᱠᱟᱱᱟ, ᱪᱤᱠᱟᱢ ᱵᱟᱲᱟᱭ ᱠᱮᱫᱟ? ᱟᱫᱚ ᱤᱧ ᱫᱚᱧ ᱢᱮᱛᱟᱭ ᱠᱟᱱᱟ, ᱤᱧ ᱨᱮᱱ ᱜᱩᱨᱩ ᱴᱷᱮᱡ ᱠᱷᱚᱡ᱾ ᱟᱨ ᱤᱧ ᱨᱮᱱ ᱜᱩᱨᱩ ᱫᱚᱭ ᱢᱮᱱᱫᱟ ᱡᱮ ᱱᱤᱭᱟᱹ ᱫᱷᱟᱹᱨᱛᱤ ᱵᱮᱱᱟᱣ ᱠᱟᱛᱮ ᱪᱟᱸᱫᱩ ᱚᱱᱟ ᱠᱤᱛᱟᱹᱵ ᱮ ᱩᱰᱩᱝ ᱠᱮᱫᱟ ᱥᱮ ᱵᱟᱭᱵᱮᱞ ᱮ ᱩᱰᱩᱝ ᱠᱮᱫᱟ, ᱚᱱᱟᱨᱮ ᱚᱞ ᱫᱚᱦᱚ ᱠᱮᱫᱟ, ᱫᱤᱭᱮ ᱱᱤᱛᱚᱜ ᱟᱵᱚᱭ ᱵᱟᱲᱟᱭ ᱦᱚᱪᱚᱭᱮᱫ ᱵᱚᱱᱟ᱾ ᱦᱮᱸ, ᱟᱨ ᱱᱤᱭᱟᱹ, ᱛᱟᱨᱯᱚᱨᱮ ᱟᱢᱟᱜ ᱩᱛᱛᱚᱨ, ᱱᱤᱭᱟᱹ ᱫᱷᱟᱹᱨᱛᱤ ᱪᱮᱫ ᱞᱮᱠᱟ ᱵᱮᱱᱟᱣ ᱠᱟᱱᱟ, ᱚᱱᱟ ᱜᱚᱸᱰᱟ ᱠᱷᱚᱡ ᱫᱚ ᱵᱟᱹᱧ ᱞᱟᱹᱭᱟᱢ ᱠᱟᱱᱟ, ᱰᱚᱜ ᱠᱷᱚᱡ ᱤᱧ ᱞᱟᱹᱭᱟᱢ ᱠᱟᱱᱟ᱾ 7 ᱫᱤᱱ ᱨᱮ ᱱᱤᱭᱟᱹ ᱫᱷᱟᱹᱨᱛᱤ ᱵᱮᱱᱟᱣ ᱤᱭᱟᱹ ᱠᱮᱫᱟ, ᱪᱮᱬᱮ ᱠᱚ ᱦᱚᱭᱛᱳ ᱦᱟᱹᱠᱩ ᱠᱚᱭ ᱵᱮᱱᱟᱣ ᱠᱮᱫ ᱠᱚᱣᱟ, ᱫᱤᱭᱮ ᱞᱟᱥᱴᱮ ᱵᱚᱞᱮ ᱞᱟᱥᱴᱮ ᱵᱮᱱᱟᱣ ᱠᱮᱫ ᱠᱤᱱᱟ᱾ ᱠᱚᱲᱟ ᱟᱨ ᱠᱩᱲᱤ, ᱦᱮᱸ, ᱠᱚᱲᱟ ᱟᱨ ᱠᱩᱲᱤ ᱵᱮᱱᱟᱣ ᱠᱮᱫ ᱠᱤᱱᱟ᱾ ᱪᱮᱫ ᱞᱮᱠᱟ ᱵᱮᱱᱟᱣ ᱠᱮᱫ ᱠᱤᱱᱟ? ᱚᱱᱟ ᱫᱚ ᱦᱟᱥᱟ ᱨᱮᱱᱮ ᱵᱮᱱᱟᱣ ᱠᱮᱫ ᱠᱤᱱᱟ᱾ ᱦᱟᱥᱟ ᱨᱮᱱ ᱵᱮᱱᱟᱣ ᱠᱟᱛᱮ ᱟᱭᱟᱜ ᱱᱤᱡᱮ ᱡᱤᱣᱤ ᱥᱟᱦᱮᱸᱫ ᱮ ᱮᱢᱟᱜ ᱠᱤᱱᱟ, ᱚᱝ ᱟᱜ ᱠᱤᱱᱟ᱾ ᱫᱤᱭᱮ ᱚᱝ ᱟᱜ ᱠᱤᱱ ᱠᱷᱟᱡ ᱫᱚ ᱟᱫᱚ ᱫᱤᱭᱮ ᱩᱱᱠᱤᱱ ᱫᱚᱠᱤᱱ ᱦᱟᱥᱟ ᱠᱷᱚᱡ ᱤᱭᱟᱹ ᱠᱤᱱ ᱯᱟᱞᱴᱟᱣ ᱮᱱᱟ᱾ ᱵᱚᱞᱮ ᱪᱮᱫ ᱞᱮᱠᱟ ᱱᱤᱛᱚᱜ ᱡᱤᱞ ᱠᱚ ᱦᱚᱲᱢᱚ ᱠᱚ ᱢᱮᱱᱟᱜ ᱵᱚᱱ, ᱚᱱᱮ ᱚᱱᱠᱟ ᱠᱤᱱ ᱵᱮᱱᱟᱣ ᱮᱱᱟ᱾ ᱫᱤᱭᱮ ᱩᱱᱠᱤᱱ ᱵᱮᱱᱟᱣ ᱵᱟᱲᱟ ᱠᱟᱛᱮ ᱛᱟᱨᱯᱚᱨᱮ ᱱᱚᱜᱼᱚᱭ ᱪᱮᱫ ᱞᱮᱠᱟ ᱠᱟᱛᱮ ᱠᱤᱱ ᱥᱟᱸᱜᱮ ᱠᱟᱱᱟ, ᱪᱮᱫ ᱞᱮᱠᱟ ᱠᱟᱛᱮ ᱠᱚ ᱥᱟᱸᱜᱮ ᱠᱟᱱᱟ, ᱚᱱᱟ ᱫᱚ ᱯᱚᱨᱮ ᱛᱤᱧ ᱞᱟᱹᱭ ᱟᱢᱟ᱾ ᱫᱤᱭᱮ ᱩᱱᱤ ᱠᱷᱚᱡ ᱜᱮᱵᱚᱱ, ᱩᱱᱠᱤᱱ ᱟᱫᱟᱢ ᱦᱟᱣᱟ ᱠᱷᱚᱡ ᱜᱮᱵᱚᱱ ᱟᱵᱚ ᱵᱚᱱ ᱥᱟᱸᱜᱮ ᱮᱱᱟ᱾ ᱟᱫᱚ ᱱᱤᱭᱟᱹ ᱜᱷᱚᱴᱚᱱ ᱫᱚ ᱞᱟᱹᱴᱩ ᱜᱮᱭᱟ, ᱱᱚᱜᱼᱚᱭ ᱥᱚᱨᱴ ᱠᱟᱴ ᱤᱧ ᱞᱟᱹᱭᱟᱢ ᱠᱟᱱᱟ᱾ ᱟᱨ ᱱᱚᱰᱮ ᱦᱚᱸᱪᱚ ᱠᱚ ᱞᱟᱹᱭᱮᱫ ᱠᱟᱱ, ᱚᱱᱟ ᱤᱭᱟᱹ ᱠᱷᱚᱡ ᱦᱟᱸᱥ ᱦᱟᱸᱥᱤᱞ ᱪᱮᱬᱮ ᱠᱚ ᱠᱤᱱ ᱤᱭᱟᱹ, ᱮᱱᱛᱮ ᱠᱚ ᱠᱤᱱ ᱤᱭᱟᱹ ᱠᱮᱫ ᱠᱤᱱᱟᱹ, ᱟᱨ ᱚᱸᱰᱮ ᱠᱷᱚᱡ ᱩᱱᱠᱤᱱ ᱠᱤᱱ ᱵᱤᱞᱤ ᱠᱮᱫᱟ, ᱟᱨ ᱵᱤᱞᱤ ᱠᱟᱛᱮ ᱚᱸᱰᱮ ᱢᱟᱱᱣᱟ ᱠᱤᱱ ᱡᱟᱱᱟᱢ ᱮᱱᱟ᱾ ᱵᱮᱱᱟᱣ ᱮᱱᱟ, ᱴᱷᱤᱠ ᱜᱮᱭᱟ᱾ ᱟᱫᱚ ᱱᱚᱣᱟ ᱦᱚᱸᱪᱚ ᱠᱚ ᱞᱟᱹᱭᱟ, ᱚᱱᱟ ᱦᱚᱸᱠᱚ ᱞᱟᱹᱭᱮᱫᱟ ᱟᱨ ᱱᱚᱣᱟ ᱦᱚᱸᱠᱚ ᱞᱟᱹᱭᱮᱫᱟ᱾ ᱟᱫᱚ ᱮᱠᱮᱱ ᱞᱟᱹᱭᱟᱜ ᱜᱮᱛᱚ, ᱧᱮᱞᱟᱜ ᱫᱚ ᱠᱟᱱᱟ? ᱵᱟᱝ ᱠᱟᱱᱟ᱾ ᱟᱫᱚ ᱚᱠᱟᱴᱟᱜ ᱮᱢ ᱯᱟᱹᱛᱭᱟᱹᱣᱟ? ᱤᱧ ᱫᱚᱧ ᱯᱟᱹᱛᱭᱟᱹᱜ ᱠᱟᱱᱟ, ᱥᱤᱥᱤᱨᱡᱟᱹᱣᱤᱡ ᱵᱟᱵᱟ ᱡᱮᱴᱟ ᱱᱚᱜᱼᱚᱭ ᱠᱤᱛᱟᱹᱵ ᱛᱮ, ᱵᱟᱭᱵᱮᱞ ᱛᱮ ᱵᱟᱲᱟᱭ ᱦᱚᱪᱚ ᱟᱠᱟᱫ ᱵᱚᱱ, ᱚᱱᱟ ᱠᱟᱱᱟ᱾ ᱟᱨ ᱱᱚᱣᱟ ᱦᱚᱸᱪᱚ ᱥᱤᱥᱤᱨᱡᱟᱹᱣᱤᱡ ᱜᱮ, ᱱᱚᱣᱟ ᱦᱚᱸᱪᱚᱭ ᱤᱭᱟᱹ ᱟᱠᱟᱫ, ᱩᱱᱤ ᱤᱭᱟᱹᱭ ᱵᱮᱱᱟᱣ, ᱥᱤᱥᱤᱨᱡᱟᱹᱣᱤᱡ ᱜᱮ, ᱩᱱᱤ ᱜᱮᱭ ᱵᱮᱱᱟᱣ ᱠᱮᱫ ᱠᱤᱱ ᱱᱩᱠᱤᱱ ᱪᱮᱬᱮ ᱦᱚᱸ, ᱪᱮᱬᱮᱭ ᱵᱮᱱᱟᱣ ᱠᱮᱫ ᱠᱤᱱ ᱟᱨ ᱩᱱᱠᱤᱱ ᱠᱤᱱ ᱵᱤᱞᱤ ᱠᱮᱫ᱾ ᱦᱮᱸ, ᱟᱫᱚ ᱱᱤᱭᱟᱹ ᱠᱚᱫᱚ ᱟᱵᱚ ᱢᱟᱱᱣᱟ ᱠᱚᱣᱟᱜ ᱠᱤᱥᱟᱹ ᱠᱟᱱᱟ, ᱟᱵᱚ ᱢᱟᱱᱣᱟ ᱠᱚᱣᱟᱜ ᱚᱱᱟ ᱠᱤᱛᱟᱹᱵ ᱠᱚᱠᱚ ᱤᱭᱟᱹ ᱠᱮᱫᱟ ᱠᱚ, ᱚᱞ ᱠᱮᱫᱟ ᱠᱚ, ᱵᱟᱠᱷᱟᱡ ᱱᱚᱝᱠᱟᱱ ᱜᱷᱚᱴᱚᱱᱟ ᱫᱚ ᱵᱟᱝ ᱠᱟᱱᱟ᱾ ᱦᱮᱸ, ᱵᱟᱠᱷᱟᱡ ᱚᱱᱟ ᱫᱚ ᱠᱳᱱᱳ ᱫᱤᱱ ᱜᱮ ᱵᱟᱝ ᱦᱩᱭᱩᱜᱼᱟ᱾ ᱦᱮᱸ, ᱪᱮᱬᱮ ᱡᱚᱠᱷᱚᱱᱮ ᱵᱤᱞᱤ ᱞᱮᱠᱷᱟᱡ ᱪᱮᱬᱮ ᱜᱮ ᱦᱚᱯᱚᱱᱚᱜᱼᱟᱭ᱾ ᱦᱮᱸ, ᱟᱨ ᱥᱮ ᱩᱱᱠᱩ ᱰᱟᱭᱱᱮᱥᱚᱨ ᱥᱮ ᱵᱤᱞᱤ ᱠᱚ, ᱵᱤᱧ ᱠᱚᱠᱚ ᱵᱤᱞᱤ ᱠᱮᱫᱟ, ᱩᱱᱠᱩ ᱵᱤᱧ ᱜᱮᱠᱚ ᱡᱩᱛᱩᱜᱼᱟ᱾ ᱰᱟᱭᱱᱮᱥᱚᱨ ᱜᱮ ᱵᱤᱞᱤ ᱞᱮᱠᱷᱟᱡ ᱰᱟᱭᱱᱮᱥᱚᱨ ᱜᱮ ᱡᱩᱛᱩᱜᱼᱟ᱾ ᱦᱮᱸ, ᱥᱮ ᱟᱨ ᱦᱟᱥᱟᱢ ᱡᱩᱛ ᱞᱮᱠᱷᱟᱡ ᱦᱚᱸ ᱦᱟᱥᱟ ᱜᱮ ᱛᱟᱦᱮᱱᱟ, ᱛᱷᱚᱲᱟ ᱦᱚᱲᱮ ᱵᱮᱱᱟᱜᱼᱟ᱾ ᱦᱮᱸ, ᱦᱮᱸ, ᱟᱪᱪᱷᱟ, ᱴᱷᱤᱠ ᱜᱮᱭᱟ, ᱚᱱᱠᱟᱢ ᱞᱟᱹᱭᱫᱟ᱾ ᱩᱱᱤ ᱫᱚ, ᱩᱱᱤ ᱪᱚᱴᱨᱮᱱ ᱢᱟᱹᱞᱤᱠ ᱫᱚ ᱟᱭᱟᱜ ᱵᱷᱚᱠᱛᱤ ᱥᱚᱠᱛᱤ ᱛᱮ ᱚᱱᱟ ᱦᱟᱥᱟ ᱠᱷᱚᱡ ᱮ ᱵᱚᱫᱚᱞ ᱜᱚᱫ ᱠᱟᱫᱟ᱾ ᱦᱮᱸ ᱥᱮ, ᱟᱫᱚ ᱤᱱᱟᱹ ᱠᱟᱛᱷᱟ ᱠᱟᱱ ᱜᱮᱪᱚ ᱤᱧ ᱪᱚᱧ ᱞᱟᱹᱭᱟᱢ ᱠᱟᱱ, ᱵᱚᱞᱮ, ᱩᱱᱤ ᱪᱚᱴᱨᱮᱱ ᱢᱟᱹᱞᱤᱠ, ᱩᱱᱤ ᱟᱭᱟᱜ ᱤᱭᱟᱹ ᱠᱷᱚᱡ ᱪᱮᱬᱮᱭ ᱵᱮᱱᱟᱣ ᱠᱮᱫ ᱠᱤᱱᱟᱹ, ᱟᱨ ᱪᱮᱬᱮ ᱜᱮ ᱩᱱᱠᱤᱱᱮ ᱵᱤᱞᱤ ᱦᱚᱪᱚ ᱠᱮᱫ ᱠᱤᱱᱟᱹ, ᱟᱨ ᱢᱟᱱᱣᱟ ᱠᱤᱱ ᱦᱩᱭᱮᱱᱟ᱾ ᱩᱱᱤ ᱪᱚᱴ ᱨᱮᱱᱟᱜ ᱢᱟᱹᱞᱤᱠ᱾ ᱱᱤᱛᱚᱜ ᱫᱚ ᱛᱷᱚᱲᱟ ᱦᱩᱭᱩᱜᱼᱟ, ᱱᱤᱛᱚᱜ ᱜᱮᱰᱮᱭ ᱵᱤᱞᱤᱭᱟ ᱟᱨ ᱦᱚᱲᱮ ᱤᱭᱟᱹᱜᱼᱟ᱾ ᱱᱤᱛ ᱦᱚᱸ ᱢᱟᱥᱮ ᱟᱢ ᱦᱟᱥᱟ ᱨᱮᱱ ᱦᱚᱲ ᱵᱮᱱᱟᱣᱮᱢ, ᱛᱷᱚᱲᱟᱭ ᱡᱤᱢᱟᱹᱫᱚᱜᱼᱟ᱾ ᱵᱟᱝ᱾ ᱟᱫᱚ ᱦᱳᱭ, ᱟᱫᱚ ᱤᱱᱟᱹ ᱜᱮᱪᱚ ᱤᱧ ᱪᱚᱧ ᱞᱟᱹᱭᱟᱢ ᱠᱟᱱ, ᱩᱱᱤ ᱥᱤᱥᱤᱨᱡᱟᱹᱣᱤᱡ ᱮ ᱢᱮᱱ ᱞᱮᱠᱷᱟᱡ ᱫᱚ ᱪᱮᱫ ᱵᱟᱝ ᱦᱩᱭᱩᱜᱼᱟ? ᱦᱮᱸ, ᱟᱫᱚ ᱱᱤᱭᱟᱹ ᱫᱚ ᱟᱞᱮᱭᱟᱜ ᱵᱟᱭᱵᱮᱞ ᱨᱮᱫᱚ ᱢᱮᱱᱟᱜᱼᱟ, ᱚᱱᱟ ᱵᱤᱞᱤ ᱠᱷᱚᱡ ᱠᱚᱫᱚ ᱵᱟᱝ, ᱥᱮ ᱦᱩᱲᱩ ᱜᱟᱹᱲᱤ ᱠᱷᱚᱡ ᱫᱚ ᱵᱟᱝ, ᱮᱠᱵᱟᱨᱮ ᱰᱟᱭᱨᱮᱠᱴ ᱦᱩᱭ ᱠᱟᱱᱟ, ᱟᱫᱚ ᱦᱟᱥᱟ ᱠᱷᱚᱡ ᱮ ᱵᱮᱱᱟᱣ ᱠᱟᱜ ᱠᱤᱱᱟ᱾ ᱦᱮᱸ, ᱱᱤᱭᱟᱹ ᱫᱚ ᱟᱞᱮᱭᱟᱜ ᱵᱟᱭᱵᱮᱞ ᱨᱮ ᱢᱮᱱᱟᱜᱼᱟ᱾ ᱟᱨ ᱡᱮ ᱩᱱᱤ ᱟᱨ ᱱᱚᱣᱟ ᱠᱚ ᱢᱮᱱᱟᱜ ᱜᱮᱭᱟ? ᱵᱟᱝ, ᱵᱟᱹᱱᱩᱜᱼᱟ᱾ ᱱᱤᱭᱟᱹ ᱠᱚᱫᱚ ᱟᱨ ᱵᱟᱝ, ᱵᱟᱝ, ᱟᱨ ᱱᱚᱣᱟ ᱠᱚ ᱡᱮᱭᱥᱮ ᱤᱭᱟᱹ ᱮᱠᱮᱱ ᱫᱟᱜ ᱛᱟᱦᱮᱸ ᱠᱟᱱᱟ, ᱤᱭᱟᱹ ᱫᱷᱟᱹᱨᱛᱤ ᱫᱟᱜ ᱪᱮᱛᱟᱱ ᱨᱮ ᱠᱚ ᱨᱟᱠᱟᱵ ᱠᱮᱫᱟ, ᱱᱚᱣᱟ ᱠᱚ? ᱦᱮᱸ, ᱡᱩᱫᱤ ᱱᱤᱭᱟᱹ ᱠᱚ ᱠᱟᱛᱷᱟᱧ ᱠᱩᱞᱤ ᱢᱮᱠᱷᱟᱡ, ᱩᱱᱠᱩ ᱡᱤᱵᱤ ᱴᱷᱟᱹᱠᱩᱨ ᱠᱚ ᱥᱮ ᱩᱱᱠᱩ ᱴᱷᱟᱹᱠᱨᱟᱹᱱ ᱠᱚ, ᱦᱮᱸ, ᱡᱮ ᱩᱱᱠᱩᱣᱟᱜ ᱠᱟᱛᱷᱟ ᱡᱩᱫᱤ ᱠᱟᱹᱢᱤ ᱡᱩᱫᱤᱧ ᱠᱩᱞᱤᱭᱟᱢ ᱠᱷᱟᱡ, ᱦᱮᱸ, ᱱᱩᱠᱩ ᱠᱚᱣᱟᱜ ᱥᱚᱴᱷᱤᱠ ᱠᱟᱛᱷᱟ ᱦᱚᱸ ᱵᱟᱹᱧ ᱧᱟᱢ ᱟᱠᱟᱫᱟ᱾ ᱚᱱᱟ ᱤᱭᱟᱹᱛᱮ ᱤᱧ ᱫᱚ ᱱᱚᱣᱟ ᱠᱚᱫᱚ ᱥᱚᱴᱷᱤᱠ ᱠᱟᱛᱷᱟ ᱜᱮ ᱵᱟᱢ ᱠᱩᱞᱤ ᱴᱷᱤᱠᱟᱹᱱ ᱠᱟᱜ ᱠᱚᱣᱟ ᱫᱚ ᱪᱤᱠᱟ ᱵᱟᱰᱟᱭᱟᱢ ᱮᱱᱛᱮ? ᱵᱟᱝ, ᱟᱨ ᱪᱮᱫᱟᱜ ᱩᱱᱠᱩ ᱪᱮᱫ ᱞᱮᱠᱟ ᱥᱟᱹᱨᱤ ᱜᱷᱚᱴᱚᱱᱟ ᱢᱤᱞᱟᱹᱜ ᱠᱟᱱᱟ, ᱚᱱᱟ ᱥᱟᱛᱮ ᱵᱟᱠᱚ ᱞᱟᱹᱭ ᱫᱟᱲᱮᱭᱟᱜᱼᱟ᱾ ᱚᱱᱟ ᱤᱭᱟᱹᱛᱮ ᱠᱩᱞᱤ ᱠᱚ ᱢᱤᱫ ᱵᱟᱨ ᱦᱚᱲ ᱵᱟᱠᱚ ᱞᱟᱹᱭ ᱠᱟᱜ ᱵᱤᱱᱟᱹ ᱞᱟᱹᱭ ᱫᱟᱲᱮᱭᱟᱜ ᱵᱟᱞᱟᱢ ᱠᱩᱞᱤ ᱠᱚ ᱠᱷᱟᱡ ᱫᱚ ᱪᱤᱠᱟ ᱞᱟᱹᱭ ᱟᱢᱟ ᱠᱚ? ᱞᱟᱹᱭ ᱫᱟᱲᱮᱭᱟᱜ ᱵᱟᱞᱟᱢ ᱠᱩᱞᱤ ᱠᱚᱣᱟ ᱛᱚ ᱵᱟᱝ ᱠᱚ ᱞᱟᱹᱭ ᱟᱢᱟ᱾ ᱦᱮᱸ, ᱟᱫᱚ ᱤᱧ ᱫᱚ ᱪᱮᱫ ᱞᱮᱠᱟ ᱡᱩᱫᱟᱹ ᱜᱤᱧ ᱟᱸᱡᱚᱢ ᱠᱟᱫᱟ, ᱟᱫᱚ ᱵᱟᱹᱧ ᱯᱟᱹᱛᱭᱟᱹᱜ ᱠᱟᱱᱟ᱾ ᱦᱮᱸ, ᱟᱫᱚ ᱪᱮᱫ ᱞᱮᱠᱟ ᱱᱤᱭᱟᱹ ᱫᱚ ᱥᱚᱴᱷᱤᱠ ᱠᱟᱛᱷᱟ ᱡᱮ ᱟᱢᱟᱜ ᱦᱚᱲᱢᱚ ᱥᱟᱛᱮ ᱥᱮ ᱟᱢᱟᱜ ᱠᱟᱹᱢᱤ ᱥᱟᱛᱮ ᱢᱤᱞᱟᱹᱜ ᱠᱟᱱᱟ, ᱚᱱᱟ ᱠᱚᱫᱚ ᱵᱟᱝ ᱦᱩᱭᱩᱜ ᱠᱟᱱᱟ᱾ ᱛᱚᱵᱮ ᱛᱷᱚᱲᱟ ᱟᱢ ᱦᱚᱸᱢ ᱵᱟᱲᱟᱭ ᱫᱟᱲᱮᱭᱟᱜᱼᱟ ᱡᱮ ᱤᱧ ᱫᱚ ᱱᱚᱝᱠᱟ ᱠᱟᱛᱮ ᱤᱧ ᱵᱮᱱᱟᱣ ᱠᱟᱱᱟ ᱥᱮ ᱱᱚᱝᱠᱟ ᱠᱟᱛᱮ ᱤᱧ ᱦᱩᱭ ᱠᱟᱱᱟ᱾ ᱫᱷᱟᱹᱨᱛᱤ ᱠᱚ ᱵᱟᱠᱷᱟᱡ ᱚᱱᱟ ᱠᱚᱫᱚ ᱵᱟᱝ ᱢᱤᱞᱟᱹᱣ ᱠᱟᱱᱟ᱾ ᱫᱷᱟᱹᱨᱛᱤ ᱠᱚ ᱨᱟᱠᱟᱵ ᱞᱮᱫᱟ, ᱫᱟᱜ ᱞᱟᱛᱟᱨ ᱨᱮ ᱛᱟᱦᱮᱸ ᱠᱟᱱᱟ ᱫᱷᱟᱹᱨᱛᱤ, ᱟᱨ ᱫᱷᱟᱹᱨᱛᱤ ᱠᱚ ᱨᱟᱠᱟᱵ ᱠᱮᱫᱟ᱾ ᱦᱮᱸ, ᱵᱚᱞᱮ ᱱᱚᱜᱼᱚᱭ ᱠᱚ ᱯᱨᱚᱥᱱᱚ ᱠᱚ ᱠᱷᱟᱡ ᱜᱮ ᱚᱠᱚᱭ ᱠᱚ ᱥᱚᱴᱷᱤᱠ ᱛᱮ ᱵᱟᱠᱚ ᱞᱟᱹᱭ ᱫᱟᱲᱮᱭᱟᱜᱼᱟ ᱠᱚ, ᱦᱮᱸ᱾ ᱮᱱᱛᱮ ᱡᱚᱛᱚ ᱦᱚᱲ ᱫᱚ ᱛᱷᱚᱲᱟ ᱥᱚᱴᱷᱤᱠ ᱛᱮᱠᱚ ᱞᱟᱹᱭ ᱫᱟᱲᱮᱭᱟᱜᱼᱟ, ᱮᱱᱛᱮ ᱡᱚᱛᱚ ᱦᱚᱲ ᱫᱚ ᱵᱟᱠᱚ ᱞᱟᱹᱭ ᱫᱟᱲᱮᱭᱟᱜᱼᱟ᱾ ᱡᱩᱫᱤ ᱥᱚᱴᱷᱤᱠ ᱠᱟᱛᱷᱟ ᱵᱟᱝ ᱠᱟᱱ ᱠᱷᱟᱡ, ᱚᱱᱟ ᱠᱚ ᱠᱟᱛᱷᱟ ᱤᱧ ᱫᱚ ᱵᱟᱹᱧ ᱥᱮᱱᱟ ᱤᱧ᱾ ᱥᱚᱴᱷᱤᱠ ᱠᱟᱛᱷᱟ ᱫᱚ ᱮᱱᱛᱮ, ᱥᱚᱴᱷᱤᱠ ᱠᱟᱛᱷᱟᱭ ᱵᱟᱲᱟᱭ ᱵᱟᱞᱟᱢ ᱠᱩᱞᱤ ᱠᱚᱣᱟ ᱛᱚ ᱵᱟᱝ, ᱥᱚᱴᱷᱤᱠ ᱠᱟᱛᱷᱟ ᱫᱚᱭ ᱞᱟᱹᱭ ᱢᱟ, ᱵᱤᱱᱟᱹ ᱵᱟᱲᱟᱭ ᱮᱢ ᱠᱩᱞᱤᱭᱮᱭᱟ, ᱟᱫᱚ ᱪᱮᱫ ᱥᱚᱴᱷᱤᱠ ᱠᱟᱛᱷᱟᱭ ᱞᱟᱹᱭ ᱢᱟ? ᱵᱟᱝ, ᱩᱱᱠᱩ ᱡᱟᱦᱟᱸ ᱛᱤᱱᱟᱹᱜ ᱠᱚ ᱵᱟᱰᱟᱭ ᱨᱮᱦᱚᱸ ᱩᱱᱠᱩᱧ ᱠᱩᱞᱤ ᱟᱠᱟᱫ ᱠᱚᱣᱟ᱾ ᱡᱟᱦᱟᱸ ᱛᱤᱱᱟᱹᱜ ᱵᱟᱲᱟᱭ ᱫᱚ ᱮᱱᱛᱮ, ᱪᱤᱠᱟᱹᱛᱮ ᱛᱚᱵᱮ ᱥᱚᱴᱷᱤᱠ ᱠᱟᱛᱷᱟ ᱵᱟᱠᱚ ᱞᱟᱹᱭᱟᱫ ᱢᱮᱭᱟ? ᱵᱟᱠᱚ ᱵᱟᱲᱟᱭ ᱨᱮᱜᱮ ᱛᱷᱚᱨ ᱠᱚ ᱞᱟᱹᱭᱟᱫ ᱢᱮᱭᱟ ᱥᱚᱴᱷᱤᱠ ᱠᱟᱛᱷᱟ ᱫᱚ, ᱥᱚᱴᱷᱤᱠ ᱠᱟᱛᱷᱟ ᱫᱚ ᱵᱟᱠᱚ ᱞᱟᱹᱭ ᱫᱟᱲᱮᱭᱟᱜ ᱢᱮᱭᱟ᱾ ᱵᱟᱲᱟᱭ ᱠᱷᱟᱡ ᱠᱚ ᱥᱚᱴᱷᱤᱠ ᱠᱟᱛᱷᱟ ᱠᱚ ᱞᱟᱹᱭᱟᱢ ᱠᱮᱭᱟ᱾ ᱟᱫᱚ ᱵᱤᱱᱟᱹ ᱵᱟᱲᱟᱭ ᱵᱟᱞᱟᱢ ᱠᱩᱞᱤ ᱠᱚᱣᱟ, ᱟᱫᱚ ᱪᱤᱠᱟ ᱞᱟᱹᱭ ᱟᱢᱟᱠᱚ ᱥᱚᱴᱷᱤᱠ ᱠᱟᱛᱷᱟ ᱫᱚ? ᱵᱟᱲᱟᱭ ᱵᱟᱞᱟ ᱠᱩᱞᱤ ᱠᱚ᱾ ᱦᱮᱸ? ᱚᱱᱟ ᱠᱚ ᱢᱤᱛᱟᱹᱧ ᱠᱟᱱᱟ ᱠᱚ ᱞᱮᱸᱰᱮᱫ ᱱᱤᱭᱟᱹ ᱫᱷᱟᱹᱨᱛᱤ ᱜᱮᱞᱮᱡ ᱨᱟᱠᱟᱵ ᱟᱠᱟᱫᱟᱭ᱾ ᱦᱮᱸ, ᱤᱱᱟᱹ ᱞᱟᱦᱟᱨᱮ ᱵᱳᱣᱟᱲ ᱦᱚᱸᱠᱚ ᱛᱟᱦᱮᱸ ᱠᱟᱱᱟ, ᱤᱱᱟᱹ ᱞᱟᱦᱟᱨᱮ ᱤᱪᱟᱹᱜ ᱮ ᱛᱟᱦᱮᱸ ᱠᱟᱱᱟ᱾ ᱦᱮᱸ᱾ ᱛᱟᱨᱯᱚᱨᱮ ᱱᱤᱭᱟᱹ ᱟᱫᱚ ᱦᱳᱭ, ᱦᱳᱭ, ᱟᱫᱚ ᱚᱱᱠᱟ ᱠᱟᱱ ᱜᱮᱪᱚ, ᱚᱱᱠᱟ ᱜᱮᱪᱚ᱾ ᱟᱫᱚ ᱱᱚᱝᱠᱟ ᱠᱟᱱᱟ ᱛᱚ, ᱟᱫᱚ ᱱᱤᱭᱟᱹ ᱠᱚ ᱠᱟᱛᱷᱟ ᱫᱚ ᱤᱧ ᱫᱚ ᱵᱟᱹᱧ ᱯᱟᱹᱛᱭᱟᱹᱜ ᱠᱟᱱᱟ᱾ ᱪᱮᱠᱟ ᱵᱟᱢ ᱯᱟᱹᱛᱭᱟᱹᱜᱼᱟ? ᱵᱟᱝ, ᱪᱮᱫᱟᱜ? ᱱᱤᱭᱟᱹ ᱫᱷᱟᱹᱨᱛᱤ ᱨᱮᱱᱟᱜ, ᱱᱤᱭᱟᱹ ᱫᱷᱟᱹᱨᱛᱤ ᱨᱮ, ᱱᱤᱭᱟᱹ ᱫᱷᱟᱹᱨᱛᱤ ᱚᱠᱟᱨᱮ ᱫᱚᱦᱚ ᱠᱟᱱᱟ, ᱚᱱᱟ ᱨᱮᱱᱟᱜ ᱠᱳᱱᱳ ᱤᱭᱟᱹ ᱵᱟᱹᱱᱩᱜᱼᱟ, ᱟᱠᱟᱨ ᱵᱟᱹᱱᱩᱜᱼᱟ᱾ ᱱᱤᱭᱟᱹ ᱫᱷᱟᱹᱨᱛᱤ ᱩᱰᱟᱹᱣ ᱵᱟᱲᱟᱭ ᱠᱟᱱᱟ᱾ ᱟᱪᱪᱷᱟ, ᱚᱱᱟ ᱵᱚᱪᱚᱝ᱾ ᱟᱫᱚ ᱪᱤᱠᱟ ᱵᱟᱢ ᱯᱟᱹᱛᱭᱟᱹᱜᱼᱟ? ᱟᱪᱪᱷᱟ, ᱞᱮᱸᱰᱮᱫ ᱮᱢ ᱧᱮᱞ ᱟᱠᱟᱫ ᱠᱚᱣᱟ ᱥᱮ ᱵᱟᱝ, ᱞᱮᱸᱰᱮᱫ? ᱦᱮᱸ, ᱧᱮᱞ ᱜᱮ, ᱦᱟᱹᱠᱩᱧ ᱵᱟᱹᱭᱥᱟᱹᱣ ᱵᱟᱲᱟ ᱟᱠᱟᱫ ᱠᱚᱣᱟ᱾ ᱦᱳᱭ, ᱦᱳᱭ, ᱟᱫᱚ ᱞᱮᱸᱰᱮᱫ ᱪᱮᱫ ᱠᱚ ᱡᱚᱢ ᱮᱫᱟ? ᱪᱮᱫ ᱠᱚ ᱡᱚᱢᱟ? ᱦᱟᱥᱟ ᱠᱚ ᱡᱚᱢᱟ᱾ ᱟᱨ ᱤᱡ ᱫᱟᱠᱚ ᱪᱮᱫ? ᱦᱟᱥᱟ ᱜᱮᱠᱚ ᱤᱡ ᱫᱟᱠᱚ᱾ ᱟᱫᱚ ᱦᱳᱭ, ᱦᱳᱭ, ᱟᱫᱚ ᱪᱤᱠᱟᱹᱛᱮ ᱵᱟᱢ ᱯᱟᱹᱛᱭᱟᱹᱜ ᱠᱟᱱᱟ ᱛᱚᱵᱮ? ᱯᱨᱚᱢᱟᱱᱮᱢ ᱧᱮᱞᱮᱫ ᱛᱩᱞᱩᱡ ᱵᱟᱢ ᱯᱟᱹᱛᱭᱟᱹᱜᱼᱟ? ᱟᱪᱪᱷᱟ, ᱴᱷᱤᱠ ᱜᱮᱭᱟ᱾ ᱩᱱᱤ ᱛᱤᱱ ᱢᱟᱨᱟᱝ ᱞᱮᱸᱰᱮᱫ ᱮ ᱛᱟᱦᱮᱸ ᱠᱟᱱᱟ ᱟᱨ ᱩᱱᱤ ᱞᱮᱸᱰᱮᱫ ᱛᱤᱱᱟᱹᱜ ᱢᱟᱹᱱᱦᱟᱹ ᱞᱟᱜᱟᱣ ᱫᱮ ᱛᱟᱦᱮᱸᱫ ᱱᱤᱭᱟᱹ ᱫᱷᱟᱹᱨᱛᱤ ᱵᱮᱱᱟᱣ ᱠᱟᱛᱮ? ᱩᱱᱤ ᱞᱮᱸᱰᱮᱫ ᱛᱤᱱ ᱢᱟᱨᱟᱝ ᱮ ᱛᱟᱦᱮᱸ ᱠᱟᱱᱟ? ᱛᱟᱨᱯᱚᱨᱮ ᱩᱱᱤ ᱫᱷᱟᱹᱨᱛᱤ ᱡᱚᱠᱷᱚᱱᱮ ᱟᱨ ᱪᱚᱴ ᱛᱮ ᱨᱩᱡ ᱨᱟᱠᱟᱵ ᱠᱮᱫᱟ ᱥᱮ ᱤᱡ ᱨᱟᱠᱟᱵ ᱠᱮᱫᱟ, ᱟᱨ ᱛᱤᱱᱟᱹᱜ ᱫᱤᱱ ᱞᱟᱜᱟᱣ ᱫᱮᱭᱟ, ᱩᱱᱤ ᱱᱤᱭᱟᱹ ᱠᱚᱨᱮᱱᱟᱜ ᱥᱚᱴᱷᱤᱠ ᱵᱟᱠᱚ ᱤᱢᱟᱹᱧ ᱠᱟᱱᱟ᱾ ᱛᱤᱱᱟᱹᱜ ᱮᱱᱛᱮ ᱞᱮᱸᱰᱮᱫ ᱫᱚ ᱮᱱᱛᱮ ᱞᱟᱹᱴᱩ ᱜᱮ ᱛᱟᱦᱮᱸ ᱠᱟᱱᱟ, ᱞᱮᱸᱰᱮᱫ ᱫᱚ ᱛᱷᱚᱲᱟ ᱱᱤᱛ ᱞᱮᱠᱟᱱ ᱞᱮᱸᱰᱮᱫ ᱫᱚᱭ ᱛᱟᱦᱮᱸ ᱠᱟᱱᱟ, ᱩᱱ ᱡᱚᱠᱷᱚᱱ ᱫᱚ ᱞᱟᱹᱴᱩ ᱞᱮᱸᱰᱮᱫ᱾ ᱦᱮᱸ, ᱱᱤᱭᱟᱹ ᱨᱮᱱᱟᱜ ᱯᱨᱚᱢᱟᱱ ᱚᱠᱚᱭ ᱥᱚᱴᱷᱤᱠ ᱛᱮ ᱵᱟᱠᱚ ᱮᱢ ᱫᱟᱲᱮᱭᱟᱜᱼᱟ᱾ ᱡᱩᱫᱤ ᱡᱟᱦᱟᱸᱭ ᱠᱩᱞᱤ ᱠᱚ ᱠᱷᱟᱡ ᱵᱟᱝ, ᱥᱚᱴᱷᱤᱠ ᱫᱚ ᱵᱟᱠᱚ ᱞᱟᱹᱭ ᱫᱟᱲᱮᱭᱟᱜ ᱠᱟᱱᱟ᱾ ᱟᱨ ᱵᱟᱭᱵᱮᱞ ᱨᱮ ᱵᱟᱝ, ᱯᱩᱨᱟᱹ ᱚᱱᱟ ᱯᱩᱨᱟᱹ ᱯᱨᱩᱯᱷ ᱥᱟᱭᱮᱱᱴᱤ ᱢᱮᱱᱟᱜᱼᱟ, ᱟᱨ ᱯᱩᱨᱟᱹ ᱚᱱᱟ ᱮᱠᱫᱚᱢ ᱯᱩᱨᱟᱹ ᱵᱤᱜᱽᱜᱟᱱ ᱞᱮᱠᱟ ᱯᱩᱨᱟᱹ ᱢᱮᱱᱟᱜᱼᱟ ᱡᱮ ᱱᱚᱝᱠᱟ ᱠᱟᱛᱮ ᱦᱩᱭ ᱠᱟᱱᱟ ᱱᱤᱭᱟᱹ ᱫᱚ᱾ ᱦᱮᱸ, ᱵᱤᱜᱽᱜᱟᱱ ᱨᱮᱭᱟᱜ ᱫᱚ ᱤᱠᱟᱹ ᱠᱟᱜ ᱢᱮ, ᱵᱤᱜᱽᱜᱟᱱ ᱫᱚ ᱤᱧ ᱵᱟᱹᱧ ᱯᱟᱹᱛᱭᱟᱹᱣᱟᱜ ᱠᱟᱱ᱾ ᱚ, ᱟᱢ ᱵᱟᱢ ᱯᱟᱹᱛᱭᱟᱹᱣᱟᱜ ᱠᱟᱱᱟ? ᱦᱮᱸ᱾ ᱟᱫᱚ ᱟᱪᱪᱷᱟ, ᱟᱨ ᱢᱩᱪᱟᱹᱫ ᱨᱮ ᱢᱤᱫ ᱠᱟᱛᱷᱟ, ᱟᱪᱪᱷᱟ, ᱟᱢᱟᱜ ᱧᱩᱛᱩᱢ ᱪᱮᱫ? ᱟᱸᱡᱚᱢ, ᱱᱚᱜᱼᱚᱭ ᱡᱮ ᱠᱚᱴᱟ ᱞᱟᱝ ᱜᱟᱞᱢᱟᱨᱟᱣ ᱠᱮᱫᱟ ᱵᱟᱝ, ᱥᱟᱹᱨᱤᱭᱟᱜ ᱠᱟᱛᱷᱟ ᱵᱟᱱᱟ ᱦᱚᱲ ᱞᱟᱝ ᱧᱟᱢ ᱮᱫᱟ ᱥᱮ ᱵᱟᱝ? ᱚᱠᱟᱴᱟᱜ ᱠᱟᱱᱟ ᱥᱟᱹᱨᱤᱭᱟᱜ, ᱚᱠᱟᱴᱟᱜ ᱠᱟᱱᱟ ᱮᱲᱮᱭᱟᱜ? ᱟᱪᱪᱷᱟ, ᱦᱳᱭ, ᱱᱚᱛᱮ ᱟᱸᱡᱚᱢ ᱢᱮ᱾ ᱟᱨᱦᱚᱸ ᱤᱧᱟᱹᱜ ᱵᱷᱤᱰᱤᱭᱳ ᱠᱚ ᱧᱮᱞ ᱵᱟᱲᱟᱭ ᱢᱮ ᱱᱟᱦᱟᱜ, ᱚᱱᱠᱟ ᱵᱷᱤᱰᱤᱭᱳ ᱤᱭᱟᱹ ᱨᱮᱜᱤᱧ ᱛᱟᱦᱮᱱᱟ ᱱᱟᱦᱟᱜ᱾ ᱚᱱᱟ ᱮᱱᱛᱮ ᱱᱟᱣᱟ ᱵᱷᱤᱰᱤᱭᱳ ᱠᱚ ᱱᱟᱦᱟᱜ ᱟᱯᱞᱳᱰ ᱨᱮᱜᱮ, ᱵᱷᱤᱰᱤᱭᱳ ᱰᱟᱞᱟᱣ ᱨᱮᱜᱤᱧ ᱛᱟᱦᱮᱱᱟ ᱦᱟᱸᱜ᱾ ᱱᱟᱣᱟ ᱱᱟᱣᱟ ᱚᱱᱟ ᱵᱷᱤᱰᱤᱭᱳ ᱱᱟᱦᱟᱜ ᱟᱹᱰᱤ ᱚᱱᱠᱟ ᱜᱮ ᱡᱟᱱᱠᱟᱨᱤ ᱵᱟᱞᱟ ᱵᱷᱤᱰᱤᱭᱳ ᱱᱟᱦᱟᱜ ᱤᱧ ᱵᱮᱱᱟᱣᱟ᱾ ᱵᱮᱱᱟᱣ ᱫᱟᱹᱧ ᱮᱱᱛᱮ ᱚᱱᱠᱟᱱ ᱡᱟᱱᱠᱟᱨᱤ ᱵᱟᱞᱟ ᱵᱷᱤᱰᱤᱭᱳ ᱜᱮ, ᱚᱱᱟ ᱧᱮᱞ ᱵᱟᱲᱟᱭ ᱛᱤᱧ ᱢᱮ ᱱᱟᱦᱟᱜ᱾ ᱦᱮᱸ, ᱟᱫᱚ ᱟᱢ ᱢᱟ ᱵᱮᱥᱤᱨ ᱵᱷᱟᱜᱽ ᱮᱢ ᱵᱷᱤᱰᱤᱭᱳᱢ ᱵᱮᱱᱟᱣ ᱠᱟᱜᱼᱟ ᱨᱩᱥᱤᱠᱟ, ᱵᱮᱥᱤᱨ ᱵᱷᱟᱜᱽ ᱮᱢ ᱵᱮᱱᱟᱣ ᱠᱟᱜᱼᱟ᱾ ᱚᱱᱟ ᱯᱚᱠᱠᱷᱮ ᱫᱚ ᱵᱟᱢ ᱵᱮᱱᱟᱣ ᱠᱟᱫᱟ ᱡᱮ ᱚᱠᱟᱴᱟᱜ ᱠᱟᱱᱟ ᱥᱟᱹᱨᱤᱭᱟᱜ ᱥᱮ ᱚᱠᱟᱴᱟᱜ ᱠᱟᱱᱟ ᱤᱭᱟᱹ, ᱚᱱᱟ ᱠᱚᱫᱚ ᱥᱮᱨᱚᱠᱚᱢ ᱵᱟᱢ ᱵᱮᱱᱟᱣ ᱠᱟᱫᱟ᱾ ᱟᱢ ᱫᱚᱢ ᱵᱮᱱᱟᱣ ᱠᱟᱫᱟ ᱨᱩᱥᱤᱠᱟ ᱫᱤᱭᱮ, ᱚᱱᱟ ᱵᱮᱥᱤᱨ ᱵᱷᱟᱜᱽ ᱮᱢ ᱵᱮᱱᱟᱣ ᱠᱟᱫᱟ ᱚᱱᱠᱟ᱾ ᱵᱟᱝ, ᱚᱱᱟ ᱡᱟᱱᱠᱟᱨᱤ ᱵᱟᱞᱟ ᱵᱷᱤᱰᱤᱭᱳ ᱦᱚᱸ᱾ ᱟᱫᱚ ᱤᱧ ᱫᱚ ᱡᱚᱛᱚ ᱯᱟᱦᱴᱟ ᱨᱮᱱ ᱠᱟᱹᱱᱟᱹᱧ ᱛᱷᱚᱨ, ᱨᱩᱥᱤᱠᱟ ᱫᱷᱟᱨᱟ ᱥᱮᱫ ᱦᱚᱸ ᱥᱮ ᱤᱭᱟᱹ ᱦᱚᱸ, ᱡᱚᱛᱚ ᱯᱟᱦᱴᱟ ᱨᱮ ᱥᱮᱫ ᱨᱮᱱ ᱠᱟᱹᱱᱟᱹᱧ ᱱᱚᱣᱟ ᱤᱭᱟᱹ ᱦᱚᱸ᱾ ᱟᱫᱚ ᱡᱟᱱᱠᱟᱨᱤ ᱵᱟᱞᱟ ᱦᱚᱸ ᱟᱹᱰᱤ ᱰᱷᱮᱨ ᱱᱟᱦᱟᱜ ᱟᱫᱷᱟᱱᱟᱜ ᱫᱚᱧ ᱵᱮᱱᱟᱣ ᱟᱠᱟᱫ ᱜᱮᱭᱟ ᱡᱟᱱᱠᱟᱨᱤ ᱵᱟᱞᱟ ᱦᱚᱸ, ᱟᱫᱚ ᱚᱱᱟ ᱫᱚ ᱯᱟᱥᱮᱡ ᱱᱟᱦᱟᱜ ᱵᱟᱢ ᱧᱟᱢ ᱠᱟᱫᱟ᱾ ᱟᱫᱚ ᱟᱨ ᱧᱮᱞ ᱠᱷᱟᱡ ᱫᱚ ᱦᱟᱢ ᱧᱟᱢ ᱜᱮᱭᱟ ᱱᱟᱦᱟᱜ, ᱚᱱᱟᱢ ᱯᱷᱚᱞᱳᱭ ᱠᱷᱟᱡ ᱱᱟᱦᱟᱜ ᱤᱧᱟᱹᱜ ᱪᱮᱱᱮᱞ ᱵᱟᱝ, ᱛᱚᱢ ᱧᱟᱢ᱾ ᱟᱪᱪᱷᱟ, ᱴᱷᱤᱠ ᱜᱮᱭᱟ᱾ ᱦᱮᱸ, ᱤᱧᱟᱹᱜ ᱨᱮᱦᱚᱸ ᱤᱭᱩᱴᱩᱵᱽ ᱢᱮᱱᱟᱜᱼᱟ᱾ ᱦᱮᱸ, ᱟᱫᱚ ᱤᱧ ᱫᱚ ᱞᱟᱦᱟᱛᱮ ᱟᱹᱰᱤ ᱢᱚᱡᱽ ᱟᱲᱟᱜ ᱞᱮᱫᱟ᱾ ᱦᱮᱸ, ᱚᱱᱟ ᱪᱤᱠᱟ ᱪᱟᱵᱟ ᱦᱚᱪᱚ ᱠᱮᱫ ᱪᱚᱧ, ᱢᱟ ᱰᱤᱞᱤᱴ ᱪᱟᱵᱟ ᱦᱚᱪᱚ ᱠᱮᱫ᱾ ᱪᱮᱫ ᱮᱢ ᱰᱤᱞᱤᱴ ᱦᱚᱪᱚ ᱠᱮᱫᱟ? ᱤᱧᱟᱹᱜ ᱤᱭᱩᱴᱩᱵᱽ᱾ ᱚ, ᱟᱢᱟᱜ ᱦᱚᱸ ᱤᱭᱩᱴᱩᱵᱽ, ᱟᱢᱟᱜ ᱦᱚᱸ ᱛᱟᱦᱮᱸ ᱠᱟᱱᱟ? ᱦᱮᱸ, ᱛᱟᱦᱮᱸ ᱠᱟᱱᱟ, ᱞᱟᱦᱟᱛᱮ ᱛᱟᱦᱮᱸ ᱠᱟᱱᱟ᱾ ᱟᱫᱚ ᱚᱱᱟ ᱨᱮᱦᱚᱸ ᱢᱚᱡᱽ ᱢᱚᱡᱽ ᱜᱤᱧ ᱟᱲᱟᱜ ᱠᱟᱫᱟ, ᱪᱮᱫ ᱞᱮᱠᱟ ᱠᱟᱛᱮ 12ᱴᱤ ᱦᱚᱲ ᱢᱮᱱᱟᱜ ᱵᱚᱱᱟ, ᱵᱚᱞᱮ 12ᱴᱤ ᱯᱟᱹᱨᱤᱥ ᱦᱚᱲ, ᱩᱱᱠᱩ 12ᱴᱤ ᱯᱟᱹᱨᱤᱥ ᱨᱮᱱ ᱦᱚᱲ ᱪᱮᱫ ᱪᱮᱫ ᱠᱟᱱ ᱛᱟᱠᱚᱣᱟ ᱜᱟᱲ, ᱪᱮᱫ ᱠᱟᱱ ᱛᱟᱠᱚᱣᱟ, ᱪᱮᱫ ᱞᱮᱠᱟ ᱵᱚᱱ ᱛᱟᱦᱮᱸ ᱠᱟᱱᱟ, ᱦᱮᱸ, ᱚᱱᱟ ᱠᱚ ᱡᱚᱛᱚᱧ ᱟᱲᱟᱜ ᱞᱮᱫᱟ, ᱢᱟ ᱪᱟᱵᱟ᱾ ᱦᱮᱸ, ᱟᱫᱚ ᱚᱱᱮ ᱪᱚ ᱢᱚᱡᱽ ᱢᱚᱡᱽ ᱠᱟᱛᱷᱟ ᱟᱢ ᱦᱚᱸᱢ ᱵᱟᱲᱟᱭ ᱠᱟᱱ, ᱟᱨ ᱪᱮᱫᱟᱜ ᱛᱚᱵᱮᱢ ᱮᱴᱟᱜ ᱥᱮᱫ ᱠᱟᱱᱟ? ᱦᱳᱭ᱾ ᱟᱫᱚ ᱧᱮᱞ ᱢᱮ᱾ ᱟᱨ ᱚᱱᱮ ᱟᱹᱰᱤ ᱢᱚᱡᱽ ᱢᱚᱡᱽ ᱠᱟᱛᱷᱟᱢ ᱞᱟᱹᱭᱫᱟ, ᱢᱚᱡᱽ ᱢᱚᱡᱽ ᱠᱟᱛᱷᱟᱢ ᱵᱟᱲᱟᱭ ᱠᱟᱱᱟ, ᱟᱨᱦᱚᱸᱢ ᱮᱴᱟᱜ ᱥᱮᱫ ᱠᱟᱱᱟ᱾ ᱪᱮᱫᱟᱜ ᱮᱢ ᱮᱴᱟᱜ ᱥᱮᱫ ᱮᱱᱟ? ᱟᱪᱪᱷᱟ, ᱴᱷᱤᱠ ᱜᱮᱭᱟ, ᱱᱤᱭᱟᱹ ᱠᱚ ᱩᱛᱛᱚᱨ ᱜᱟᱯᱟᱧ ᱮᱢᱟᱢᱟ᱾ ᱱᱤᱛᱚᱜ ᱫᱚᱞᱟᱝ ᱫᱚᱦᱚ ᱠᱟᱜ ᱞᱮᱜᱮ, ᱦᱮᱸ? ᱦᱮᱸ᱾ ᱱᱤᱛᱚᱜ ᱟᱭᱢᱟ ᱧᱤᱫᱟᱹᱭᱮᱱᱟ᱾ ᱱᱤᱛᱚᱜ ᱫᱚ ᱦᱮᱸ, ᱟᱭᱢᱟ ᱧᱤᱫᱟᱹᱭᱮᱱᱟ᱾ ᱱᱤᱛᱚᱜ ᱞᱟᱝ ᱤᱱᱠᱟᱹ ᱠᱟᱜᱼᱟ ᱵᱚᱞᱮ᱾ ᱟᱫᱚ ᱱᱚᱣᱟ ᱮᱱᱛᱮ ᱟᱢ ᱵᱚᱞᱮ ᱟᱨᱦᱚᱸ ᱨᱩᱣᱟᱹᱲᱚᱜ ᱢᱮ, ᱤᱧᱟᱹᱜ ᱢᱮᱱ ᱫᱚ ᱱᱚᱣᱟ ᱨᱮ ᱟᱞᱚᱢ ᱦᱟᱱᱛᱮ ᱫᱚ, ᱚᱱᱟ ᱫᱚ, ᱦᱟᱱᱟ ᱫᱚ ᱵᱟᱝ ᱴᱷᱤᱠᱟ, ᱤᱧ ᱞᱟᱹᱭᱟᱢ ᱠᱟᱱᱟ᱾ ᱱᱚᱣᱟ ᱨᱮᱜᱮ ᱟᱯᱱᱟᱨ, ᱱᱚᱣᱟ ᱨᱮᱜᱮ ᱛᱟᱦᱮᱸ ᱠᱟᱛᱮ ᱟᱢ ᱮᱱᱛᱮ ᱛᱤᱱᱟᱹᱜ ᱮᱢ ᱫᱷᱚᱨᱚᱢ ᱫᱟᱲᱮᱭᱟᱜᱼᱟ, ᱮᱱᱛᱮ ᱚᱱᱟ ᱫᱚ ᱮᱱᱛᱮ ᱟᱢ ᱠᱩᱨᱩᱢᱩᱴᱩᱭ ᱢᱮ ᱫᱷᱚᱨᱚᱢ ᱞᱟᱹᱜᱤᱫ, ᱢᱮᱱᱠᱷᱟᱱ ᱦᱟᱱᱛᱮ ᱮᱴᱟᱜ ᱥᱮᱫ ᱮᱢ ᱜᱷᱟᱸᱡᱮᱲ ᱟᱠᱟᱱ, ᱱᱚᱣᱟ ᱜᱮ ᱛᱷᱚᱨ ᱵᱟᱝ ᱴᱷᱤᱠ ᱫᱚ᱾ ᱟᱪᱪᱷᱟ, ᱴᱷᱤᱠ ᱜᱮᱭᱟ, ᱤᱧ ᱦᱟᱸᱜ ᱡᱮᱫᱤᱱ ᱟᱵᱟᱨ ᱱᱚᱜᱼᱚ ᱱᱚᱝᱠᱟ ᱴᱟᱭᱤᱢ ᱤᱧ ᱧᱟᱢᱟ, ᱥᱮᱫᱤᱱ ᱟᱵᱟᱨᱤᱧ ᱠᱚᱞ ᱟᱢᱟ, ᱡᱮ ᱛᱚᱠᱷᱚᱱ ᱫᱚ ᱥᱚᱴᱷᱤᱠ ᱠᱟᱛᱷᱟᱧ ᱮᱢ ᱩᱛᱟᱹᱨ ᱟᱢᱟ, ᱦᱮᱸ? ᱦᱮᱸ, ᱛᱚ ᱫᱷᱚᱨᱚᱢ ᱨᱮᱭᱟᱜ ᱯᱷᱚᱨᱢᱩᱞᱟ ᱦᱚᱸ ᱟᱹᱰᱤ ᱰᱷᱮᱨᱤᱧ ᱞᱟᱹᱭᱟᱫ ᱢᱮᱭᱟ, ᱟᱫᱚ ᱚᱱᱟ ᱦᱤᱥᱟᱹᱵ ᱛᱮ ᱟᱢᱮᱢ ᱫᱷᱚᱨᱚᱢ ᱫᱟᱲᱮᱭᱟᱜᱼᱟ᱾ ᱟᱫᱚ ᱮᱱᱦᱚᱸ ᱟᱪᱪᱷᱟ, ᱜᱟᱯᱟ, ᱟᱪᱪᱷᱟ, ᱥᱮ ᱡᱟᱦᱟᱸ ᱛᱤᱨᱮ ᱱᱟᱦᱟᱜ ᱟᱨᱦᱚᱸ ᱚᱱᱠᱟ ᱜᱮᱞᱟᱝ ᱜᱟᱞᱢᱟᱨᱟᱣᱟ᱾ ᱟᱫᱚ ᱮᱱᱦᱚᱸ ᱵᱚᱞᱮ ᱱᱚᱰᱮ ᱟᱢ ᱱᱚᱣᱟ ᱦᱚᱨᱟ ᱨᱮ ᱮᱱᱦᱚᱸ ᱣᱟᱯᱚᱥᱚᱜ ᱢᱮ, ᱨᱩᱣᱟᱹᱲᱚᱜ ᱢᱮ᱾ ᱟᱪᱪᱷᱟ, ᱴᱷᱤᱠ ᱜᱮᱭᱟ, ᱚᱱᱟ ᱨᱮᱱᱟᱜ ᱩᱛᱛᱚᱨ ᱜᱟᱯᱟ ᱵᱟᱠᱷᱟᱱ ᱢᱮᱭᱟᱝ ᱤᱧ ᱮᱢᱟᱢᱟ᱾ ᱤᱧ ᱡᱚᱠᱷᱚᱱ ᱵᱚᱞᱮ ᱵᱟᱱᱟ ᱦᱚᱲ ᱛᱚᱠᱷᱚᱱ ᱥᱚᱢᱚᱭ ᱞᱟᱝ ᱧᱟᱢᱟ ᱛᱚᱠᱷᱚᱱ, ᱦᱮᱸ᱾ ᱱᱤᱛᱚᱜ ᱧᱮᱞ ᱢᱮ, ᱱᱤᱛᱚᱜ ᱧᱮᱞ ᱢᱮ, ᱟᱢ ᱤᱧ ᱥᱟᱛᱮ ᱟᱹᱰᱤ ᱠᱟᱡᱟᱠ ᱮᱢ ᱜᱟᱞᱢᱟᱨᱟᱣ ᱠᱮᱫᱟ᱾ ᱧᱮᱞ ᱢᱮ, ᱵᱟᱢ ᱨᱟᱸᱜᱟᱜ ᱠᱟᱱᱟ᱾ ᱦᱮᱸ, ᱨᱟᱸᱜᱟᱣ ᱫᱚ ᱪᱮᱫ ᱮᱢ ᱨᱟᱸᱜᱟᱜᱼᱟ? ᱟᱹᱰᱤ ᱟᱹᱰᱤ ᱢᱚᱡᱽ ᱠᱟᱛᱷᱟ, ᱟᱹᱰᱤ ᱥᱟᱨᱦᱟᱣ ᱚᱱᱟᱢ ᱯᱷᱳᱱ ᱠᱮᱫ ᱨᱮᱭᱟᱜ, ᱵᱚᱞᱮ ᱟᱹᱰᱤ ᱟᱹᱰᱤᱧ ᱥᱟᱨᱦᱟᱣ ᱠᱮᱫ ᱢᱮᱭᱟ᱾ ᱵᱚᱞᱮ ᱟᱢ ᱥᱚᱸᱜᱮ ᱩᱱᱟᱹᱜ ᱦᱟᱱᱮ ᱵᱟᱝᱜᱟᱞ ᱫᱤᱥᱚᱢ ᱠᱷᱚᱡ ᱠᱚᱱᱴᱮᱠᱴ ᱦᱩᱭᱱᱟ, ᱡᱷᱟᱲᱠᱷᱚᱸᱰ ᱫᱤᱥᱚᱢ ᱮᱢ ᱠᱚᱱᱴᱮᱠᱴ ᱠᱮᱫᱟ, ᱟᱨ ᱟᱞᱟᱝ ᱞᱟᱝ ᱧᱟᱯᱟᱢ ᱮᱱᱟ, ᱜᱟᱞᱢᱟᱨᱟᱣ ᱠᱮᱫᱟ, ᱟᱹᱰᱤ ᱟᱹᱰᱤ ᱥᱟᱨᱦᱟᱣ, ᱟᱹᱰᱤᱧ ᱥᱟᱨᱦᱟᱣᱮᱫ ᱢᱮᱭᱟ᱾ ᱟᱪᱪᱷᱟ, ᱴᱷᱤᱠ ᱜᱮᱭᱟ, ᱟᱭᱢᱟ ᱥᱟᱨᱦᱟᱣ᱾ ᱟᱨ ᱠᱚᱱᱴᱮᱠᱴ ᱫᱚ ᱟᱹᱰᱤ ᱡᱷᱟᱹᱞ ᱡᱷᱟᱹᱞ ᱜᱤᱧ ᱠᱚᱱᱴᱮᱠᱴ ᱵᱟᱲᱟ ᱟᱠᱟᱫᱟᱹᱧ ᱛᱚ᱾ ᱦᱮᱸ, ᱦᱮᱸ᱾ ᱩᱱᱤ ᱞᱚᱵᱚ ᱢᱩᱨᱢᱩᱢ ᱵᱟᱲᱟᱭ ᱜᱮᱭᱟ? ᱞᱚᱵᱚ ᱦᱟᱸᱥᱫᱟᱢ ᱵᱟᱲᱟᱭ ᱜᱮᱭᱟ? ᱞᱚᱵᱚ ᱦᱟᱸᱥᱫᱟ? ᱦᱮᱸ, ᱦᱮᱸ, ᱵᱟᱲᱟᱭ, ᱵᱟᱲᱟᱭ᱾ ᱦᱮᱸ, ᱩᱱᱤ ᱥᱟᱛᱮᱧ ᱜᱟᱞᱢᱟᱨᱟᱣ ᱜᱮᱭᱟ᱾ ᱦᱮᱸ, ᱟᱪᱪᱷᱟ, ᱴᱷᱤᱠ, ᱴᱷᱤᱠ, ᱦᱮᱸ᱾ ᱦᱮᱸ, ᱩᱱᱤᱭᱟᱜ ᱠᱟᱛᱷᱟ ᱠᱚᱦᱚᱧ ᱞᱟᱹᱭ ᱟᱢᱟ ᱦᱟᱸᱜ ᱜᱟᱯᱟ, ᱦᱮᱸ᱾ ᱦᱮᱸ, ᱟᱪᱪᱷᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱤᱧᱟᱹᱜ ᱧᱩᱛᱩᱢ ᱫᱚ ᱥᱚᱢᱞᱟᱞ ᱴᱩᱰᱩ᱾ ᱥᱚᱢᱞᱟᱞ ᱴᱩᱰᱩ? ᱴᱩᱰᱩ ᱠᱚ ᱪᱤᱞᱤ ᱠᱟᱱᱟ ᱠᱚ, ᱞᱟᱹᱭ ᱟᱢᱟᱹᱧ᱾ ᱟᱢ ᱦᱚᱸᱢ ᱵᱟᱲᱟᱭ ᱜᱮᱭᱟ ᱴᱩᱰᱩ ᱡᱟᱹᱛ ᱫᱚ ᱪᱤᱞᱤ ᱡᱟᱹᱛ ᱠᱟᱱᱟ? ᱦᱮᱸ, ᱵᱟᱲᱟᱭ ᱜᱤᱭᱟᱹᱧ, ᱪᱮᱫᱟᱜ ᱵᱟᱹᱧ ᱵᱟᱲᱟᱭᱟ? ᱵᱟᱲᱟᱭ ᱜᱤᱭᱟᱹᱧ᱾ ᱦᱮᱸ᱾ ᱟᱪᱪᱷᱟ, ᱴᱷᱤᱠ ᱜᱮᱭᱟ᱾ ᱤᱧᱟᱹᱜ ᱧᱩᱛᱩᱢ ᱫᱤᱭᱮ ᱜᱤᱧ ᱠᱷᱩᱞᱟᱹᱣ ᱠᱟᱫᱟ ᱤᱭᱩᱴᱩᱵᱽ, ᱦᱮᱸ? ᱦᱮᱸ᱾ ᱢᱮᱱᱟᱜ ᱛᱤᱧᱟᱹ ᱤᱭᱩᱴᱩᱵᱽ᱾ ᱦᱮᱸ᱾ ᱥᱚᱢᱞᱟᱞ ᱴᱩᱰᱩ᱾ ᱥᱚᱢᱞᱟᱞ ᱴᱩᱰᱩ᱾ ᱥᱚᱢᱞᱟᱞ ᱴᱩᱰᱩ ᱧᱩᱛᱩᱢ ᱛᱮᱜᱮᱢ ᱠᱷᱩᱞᱟᱹᱣ ᱠᱟᱜᱼᱟ? ᱦᱮᱸ, ᱟᱨ ᱚᱱᱟ ᱤᱭᱟᱹ ᱫᱚ ᱢᱮᱱᱟᱜ ᱛᱤᱧᱟᱹ, ᱤᱭᱩᱴᱩᱵᱽ ᱨᱮᱭᱟᱜ ᱯᱟᱥᱣᱟᱨᱰ ᱫᱚ ᱢᱮᱱᱟᱜᱼᱟ 827᱾ ᱵᱚᱞᱮ ᱤᱭᱩᱴᱩᱵᱽ ᱨᱮᱭᱟᱜ ᱪᱮᱱᱮᱞ ᱨᱮᱭᱟᱜ ᱵᱚᱞᱮ ᱯᱟᱥᱣᱟᱨᱰ 827, ᱚᱱᱟᱢ ᱞᱟᱹᱭ ᱱᱟᱦᱟᱜ᱾ ᱦᱮᱸ, ᱟᱫᱚ ᱰᱷᱮᱨ ᱧᱤᱫᱟᱹᱭᱮᱱᱟ᱾